ᱵᱟᱝᱟ, ᱢᱟᱹᱡᱷᱤ ᱵᱟᱲᱜᱮ ᱨᱮ ᱵᱟᱦᱟ ᱯᱷᱩᱴᱟᱹᱣ ᱟᱠᱟᱱᱟ, ᱵᱟᱦᱟ ᱪᱤᱭᱟᱹ ᱜᱮᱞᱮ ᱦᱮᱡ ᱟᱠᱟᱱᱟ᱾ ᱠᱩᱲᱤ ᱫᱚ ᱢᱤᱫᱴᱟᱝ ᱮ ᱵᱟᱦᱟ ᱠᱟᱱᱟ᱾ ᱡᱟᱦᱟᱸ ᱵᱟᱦᱟ ᱥᱟᱡᱚ ᱛᱟᱦᱮᱱᱟ, ᱚᱱᱟ ᱵᱟᱦᱟ ᱜᱮ ᱫᱟᱹᱣᱲᱟᱹ ᱨᱮ ᱵᱟ ᱚᱱᱮ ᱡᱟᱦᱟᱸ ᱰᱟᱞᱟ ᱠᱚᱨᱮᱧ ᱢᱮᱛᱟᱫ ᱯᱮ ᱪᱷᱟᱹᱛᱤᱠ ᱠᱚ ᱤᱭᱟᱹ ᱫᱚ, ᱚᱛ ᱨᱮᱫᱚ ᱵᱟᱠᱚ ᱧᱩᱨ ᱦᱚᱪᱚᱣᱟᱜᱼᱟ, ᱪᱚᱴ ᱨᱮᱜᱮ ᱠᱚ ᱟᱛᱟᱝᱟ ᱟᱨ ᱚᱱᱟ ᱛᱮᱠᱚ ᱵᱟᱦᱟ᱾ ᱚᱱᱮ ᱮᱱᱟᱝ ᱨᱮᱜᱮᱧ ᱞᱟᱹᱭᱟᱫ ᱯᱮ ᱫᱚ, ᱥᱤᱸᱫᱩᱨ ᱢᱤᱫᱴᱮᱡ ᱵᱟᱦᱟ ᱠᱟᱱᱟ, ᱠᱩᱲᱤ ᱢᱤᱫᱴᱮᱡ ᱵᱟᱦᱟ ᱠᱟᱱᱟ, ᱟᱡ ᱥᱟᱶ ᱡᱮᱛᱮ ᱵᱮᱲᱮ ᱚᱱᱟᱭ ᱥᱟᱶᱚᱜ ᱠᱟᱱᱟ, ᱚᱱᱟ ᱛᱮᱠᱚ ᱢᱮᱛᱟᱜᱼᱟ ᱚᱱᱟ ᱫᱚ ᱵᱟᱦᱟ ᱥᱟᱶ᱾ ᱵᱟᱦᱟ ᱟᱨ ᱥᱚᱦᱨᱟᱭ, ᱚᱱᱟ ᱥᱟᱪᱟᱨᱦᱮᱫ ᱥᱟᱞᱟᱜ ᱟᱵᱚ ᱡᱤᱣᱤ ᱪᱮᱫ ᱞᱮᱠᱟ ᱡᱚᱲᱟᱣ ᱟᱠᱟᱱᱟ, ᱱᱚᱜᱼᱚ ᱱᱟ ᱵᱟᱲᱟᱭ ᱞᱟᱹᱠᱛᱤᱜᱼᱟ᱾ ᱛᱮᱦᱮᱧ ᱟᱵᱚ ᱱᱚᱣᱟ ᱵᱟᱵᱚ ᱵᱟᱲᱟᱭ ᱫᱟᱲᱮᱭᱟᱜ ᱠᱟᱱᱟ, ᱚᱱᱟ ᱥᱟᱪᱟᱨᱦᱮᱫ ᱥᱟᱞᱟᱜ ᱟᱵᱚ ᱡᱤᱣᱤ ᱡᱟᱹᱛᱤ ᱪᱮᱫ ᱞᱮᱠᱟ ᱡᱚᱲᱟᱣ ᱠᱟᱛᱮ ᱢᱮᱱᱟᱜᱼᱟ᱾ ᱨᱚᱛᱷᱚ ᱡᱟᱛᱨᱟ ᱨᱮᱦᱚᱸ ᱥᱟᱱᱛᱟᱲ ᱜᱮ, ᱫᱩᱨᱜᱟ ᱯᱩᱡᱟ ᱨᱮᱦᱚᱸ ᱥᱟᱱᱛᱟᱲ ᱜᱮ, ᱠᱟᱹᱞᱤ ᱯᱩᱡᱟ ᱨᱮᱦᱚᱸ ᱥᱟᱱᱛᱟᱲ ᱜᱮ, ᱵᱤᱥᱥᱚᱠᱚᱨᱢᱟ ᱦᱚᱸ ᱥᱟᱱᱛᱟᱲ ᱜᱮ᱾ ᱟᱢᱟᱜ ᱠᱟᱱᱟ ᱵᱤᱥᱥᱚᱠᱚᱨᱢᱟ? ᱫᱩ ᱵᱟᱝ ᱨᱮᱦᱚᱸ ᱵᱟᱵᱟ ᱦᱚᱲ ᱠᱚᱧ ᱠᱩᱞᱤ ᱠᱚᱣᱟ, ᱱᱚᱣᱟ ᱟᱹᱛᱩ ᱫᱤᱥᱚᱢ ᱨᱮ ᱵᱤᱥᱥᱚᱠᱚᱨᱢᱟ ᱫᱚ ᱵᱟᱠᱚ ᱵᱚᱸᱜᱟ ᱟᱠᱟᱜᱼᱟ᱾ ᱤᱠᱷᱟᱹᱱ ᱛᱮᱦᱮᱧ ᱚᱲᱟᱜ ᱚᱲᱟᱜ ᱵᱤᱥᱥᱚᱠᱚᱨᱢᱟ ᱠᱚ ᱵᱚᱸᱜᱟᱭᱮᱜᱼᱟ᱾ ᱪᱮᱫᱟᱜ? ᱜᱟᱹᱰᱤ ᱟᱠᱟᱫ ᱫᱚᱠᱚ ᱢᱚᱴᱚᱨ ᱥᱟᱭᱠᱮᱞ, ᱠᱚᱨᱚᱬᱤ ᱠᱚᱠᱚ ᱥᱟᱵ ᱧᱚᱜ ᱠᱮᱜᱼᱟ ᱛᱚ, ᱮᱱᱠᱷᱟᱱ ᱠᱚ ᱢᱮᱱᱟ, "ᱟᱹᱰᱤ ᱢᱟᱨᱟᱝ ᱢᱤᱥᱛᱨᱤ ᱠᱟᱹᱱᱟᱹᱧ, ᱟᱫᱚ ᱵᱤᱥᱥᱚᱠᱚᱨᱢᱟᱧ ᱵᱚᱸᱜᱟ ᱞᱮᱜᱮ᱾" ᱦᱤᱱᱫᱩ ᱠᱚᱫᱚ ᱢᱚᱱᱫᱤᱨ ᱨᱮᱠᱚ ᱵᱚᱸᱜᱟᱜᱼᱟ, ᱟᱨ ᱠᱷᱨᱤᱥᱴᱤᱭᱟᱱ ᱠᱚᱫᱚ ᱪᱚᱨᱪ ᱨᱮᱠᱚ ᱵᱚᱸᱜᱟᱜᱼᱟ, ᱟᱨ ᱢᱩᱥᱞᱟᱹ ᱠᱚᱫᱚ ᱢᱚᱥᱡᱤᱫ ᱨᱮᱠᱚ ᱵᱚᱸᱜᱟᱜᱼᱟ, ᱥᱤᱠᱷ ᱠᱚᱫᱚ ᱜᱩᱨᱩᱫᱩᱣᱟᱨ ᱠᱚᱨᱮ ᱠᱚ ᱵᱚᱸᱜᱟᱜᱼᱟ᱾ ᱟᱨ ᱩᱱᱠᱩᱣᱟᱜ ᱟᱠᱚᱣᱟᱜ ᱟᱹᱨᱤᱪᱟᱹᱞᱤ ᱞᱮᱠᱟᱛᱮ, ᱟᱠᱚᱣᱟᱜ ᱯᱟᱨᱟᱵᱽ ᱯᱩᱱᱟᱹᱭ ᱞᱮᱠᱟᱛᱮ ᱟᱠᱚ ᱠᱚ ᱢᱟᱱᱟᱣᱟ᱾ ᱟᱵᱚ ᱦᱚᱸ ᱚᱱᱠᱟᱜᱮ, ᱟᱵᱚ ᱫᱚ ᱯᱨᱚᱠᱨᱤᱛᱤ ᱵᱚᱸᱜᱟ ᱦᱚᱲ ᱠᱟᱱᱟ ᱵᱚ᱾ ᱱᱟᱥᱮᱱᱟᱜ ᱱᱟᱦᱟᱜ ᱟᱭᱳ ᱦᱚᱲ ᱠᱚ ᱵᱟᱲᱟᱭ ᱯᱮ ᱡᱮ ᱟᱵᱚ ᱫᱚ ᱢᱩᱨᱛᱤ ᱵᱚᱸᱜᱟ ᱦᱚᱲ ᱫᱚᱵᱚ ᱵᱟᱝ ᱠᱟᱱᱟ᱾ ᱟᱵᱚ ᱫᱚ ᱪᱤᱞᱤ ᱵᱚᱸᱜᱟ ᱦᱚᱲ ᱠᱟᱱᱟ ᱵᱚ? ᱯᱨᱚᱠᱨᱤᱛᱤ ᱵᱚᱸᱜᱟ ᱦᱚᱲ ᱠᱟᱱᱟ ᱵᱚ᱾ ᱟᱨ ᱯᱨᱚᱠᱨᱤᱛᱤ ᱢᱮᱱᱠᱷᱟᱱ ᱫᱚ ᱱᱟᱦᱟᱜ ᱩᱲᱤᱭᱟᱹ ᱛᱮ ᱢᱮᱱᱚᱜᱚᱜ ᱠᱟᱱᱟ, ᱡᱮᱦᱮᱛᱩ ᱡᱚᱛᱚ ᱦᱚᱲ ᱵᱚ ᱵᱩᱡᱷᱟᱹᱜᱼᱟ ᱢᱮᱱᱛᱮ, ᱟᱵᱚ ᱛᱮᱫᱚ ᱥᱟᱪᱟᱨᱦᱮᱫ ᱠᱚ ᱢᱮᱛᱟᱜᱼᱟ᱾ ᱥᱟᱪᱟᱨᱦᱮᱫ ᱫᱚ ᱚᱱᱟ ᱡᱟᱦᱟᱸ ᱟᱵᱚ ᱥᱟᱢᱟᱝ ᱨᱮᱵᱚ ᱧᱮᱞ ᱧᱟᱢᱮᱫ ᱫᱚ, ᱡᱟᱦᱟᱸ ᱵᱚ ᱟᱸᱜᱚᱪᱮᱫ ᱫᱚ, ᱚᱱᱟ ᱫᱚ ᱡᱚᱛᱚᱣᱟᱜ ᱜᱮ ᱥᱟᱪᱟᱨᱦᱮᱫ ᱠᱟᱱᱟ᱾ ᱢᱮᱱᱫᱚ ᱱᱚᱣᱟ ᱫᱷᱩᱲᱤ ᱫᱷᱟᱹᱨᱛᱤ ᱨᱮ ᱡᱟᱦᱟᱱᱟᱜ ᱵᱚ ᱧᱮᱞ ᱧᱟᱢᱮᱜᱼᱟ, ᱫᱷᱤᱨᱤ ᱦᱩᱭᱮᱱ, ᱫᱟᱨᱮ ᱦᱩᱭᱮᱱ, ᱦᱚᱭ ᱦᱩᱭᱮᱱ, ᱫᱟᱜ ᱦᱩᱭᱮᱱ, ᱥᱤᱛᱩᱝ ᱦᱩᱭᱮᱱ, ᱞᱚᱞᱚ ᱦᱩᱭᱮᱱ, ᱱᱚᱣᱟ ᱠᱚᱫᱚ ᱡᱚᱛᱚᱣᱟᱜ ᱜᱮ ᱥᱟᱪᱟᱨᱦᱮᱫ ᱠᱟᱱᱟ᱾ ᱟᱨ ᱟᱵᱚ ᱫᱚ ᱚᱱᱟ ᱥᱟᱪᱟᱨᱦᱮᱫ ᱜᱮᱵᱚ ᱵᱚᱸᱜᱟᱦᱟᱜᱼᱟ᱾ ᱟᱨ ᱱᱚᱣᱟ ᱥᱟᱪᱟᱨᱦᱮᱫ ᱨᱮᱭᱟᱜ ᱫᱚ ᱨᱩᱯ ᱟᱨ ᱨᱚᱝ ᱚᱱᱠᱟ ᱴᱷᱟᱹᱣᱠᱟᱹ ᱴᱷᱤᱠᱟᱹᱱᱟ ᱫᱚ ᱵᱟᱭ ᱛᱟᱦᱮᱱᱟ᱾ ᱢᱟᱱᱮ ᱡᱟᱦᱟᱸ ᱞᱮᱠᱟ ᱢᱤᱫᱴᱮᱡ ᱚᱲᱟᱜ ᱨᱮ ᱟᱠᱚ ᱫᱚ ᱢᱤᱫᱴᱮᱡ ᱢᱩᱨᱛᱤ ᱠᱚ ᱫᱚᱦᱚ ᱠᱟᱛᱮ ᱠᱚ ᱟᱠᱚᱴ ᱠᱟᱛᱮ ᱠᱚ ᱫᱚᱦᱚ ᱫᱟᱲᱮᱭᱟᱜᱼᱟ᱾ ᱟᱯᱱᱟᱨ ᱚᱱᱠᱟ ᱱᱚᱣᱟ ᱥᱟᱪᱟᱨᱦᱮᱫ ᱮᱢ ᱟᱠᱚᱴ ᱠᱟᱛᱮᱢ ᱫᱚᱦᱚ ᱫᱟᱲᱮᱭᱟᱜᱼᱟ? ᱵᱟᱵᱚ ᱫᱚᱦᱚ ᱫᱟᱲᱮᱭᱟᱜᱼᱟ᱾ ᱚᱱᱟᱛᱮ ᱟᱵᱚᱣᱟᱜ ᱡᱟᱦᱮᱨ ᱠᱚ ᱪᱮ ᱵᱟᱝᱠᱷᱟᱱ ᱵᱚᱸᱜᱟ ᱵᱩᱨᱩ ᱴᱷᱟᱶ ᱠᱚᱫᱚ ᱯᱷᱟᱭᱞᱟᱴ ᱜᱮᱭᱟ ᱵᱟ ᱵᱟᱭ ᱮᱥᱮᱫᱼᱟ᱾ ᱢᱟᱱᱮ ᱱᱚᱣᱟ ᱵᱟᱢ ᱴᱟᱨᱦᱟᱣ ᱫᱟᱲᱮᱭᱟᱜᱼᱟ, ᱦᱚᱭ ᱵᱟᱢ ᱴᱟᱨᱦᱟᱣ ᱫᱟᱲᱮᱭᱟᱜᱼᱟ, ᱫᱟᱜ ᱵᱟᱢ ᱴᱟᱨᱦᱟᱣ ᱫᱟᱲᱮᱭᱟᱜᱼᱟ, ᱥᱤᱛᱩᱝ ᱞᱚᱞᱚ ᱱᱚᱣᱟ ᱠᱚ ᱵᱟᱢ ᱴᱟᱨᱦᱟᱣ ᱫᱟᱲᱮᱭᱟᱜᱼᱟ᱾ ᱵᱩᱡᱷᱟᱹᱣᱮᱫᱼᱟ ᱯᱮ? ᱚᱱᱟᱛᱮ ᱟᱵᱚᱣᱟᱜ ᱫᱚ ᱯᱷᱟᱭᱞᱟᱴ ᱜᱮᱭᱟ᱾ ᱚᱱᱟᱛᱮ ᱟᱵᱚ ᱫᱚ ᱦᱩᱭᱩᱜ ᱠᱟᱱᱟ ᱵᱚ ᱥᱟᱪᱟᱨᱦᱮᱫ ᱵᱚᱸᱜᱟ ᱦᱚᱲ ᱵᱟ ᱯᱨᱚᱠᱨᱤᱛᱤ ᱵᱚᱸᱜᱟ ᱦᱚᱲ᱾ ᱱᱚᱜᱼᱚᱭ ᱡᱟᱦᱟᱸ ᱥᱟᱪᱟᱨᱦᱮᱫ ᱤᱧ ᱢᱮᱱᱮᱫ ᱫᱚ, ᱱᱚᱣᱟ ᱫᱚ ᱥᱮᱨᱢᱟ ᱡᱟᱠᱟᱛ ᱨᱮ ᱟᱵᱚ ᱞᱮᱠᱟ ᱛᱮᱦᱚᱸ 12 ᱪᱟᱸᱫᱚ ᱛᱮ ᱦᱟᱹᱴᱤᱧ ᱟᱠᱟᱱᱟ᱾ ᱟᱨ ᱚᱱᱟ 12 ᱪᱟᱸᱫᱚ ᱨᱮ ᱱᱚᱣᱟ ᱥᱟᱪᱟᱨᱦᱮᱫ ᱫᱚ ᱟᱹᱨᱩ ᱯᱷᱮᱨᱟᱜᱼᱟ, ᱵᱚᱫᱚᱞᱚᱜᱼᱟ, ᱟᱹᱨᱩ ᱯᱷᱮᱨᱟᱜᱼᱟ᱾ ᱵᱩᱡᱷᱟᱹᱣᱮᱫᱼᱟ ᱯᱮ ᱟᱭᱳ ᱠᱚ? ᱥᱤᱛᱩᱝ ᱫᱤᱱ ᱫᱚᱭ ᱥᱤᱛᱩᱝᱟ, ᱡᱟᱹᱯᱩᱫ ᱫᱤᱱ ᱫᱚᱭ ᱡᱟᱹᱯᱩᱫᱟ, ᱨᱟᱵᱟᱝ ᱫᱤᱱ ᱫᱚᱭ ᱨᱟᱵᱟᱝᱟ᱾ ᱢᱟᱜᱽ ᱵᱚᱸᱜᱟ ᱫᱚ ᱚᱱᱟ ᱫᱟᱨᱮ ᱠᱚ ᱡᱚᱛᱚ ᱧᱩᱨ ᱪᱟᱵᱟ ᱠᱚᱜᱼᱟ᱾ ᱵᱟᱦᱟ ᱵᱚᱸᱜᱟ ᱮᱱᱠᱷᱟᱱ ᱫᱚ ᱵᱟᱦᱟᱜᱼᱟ, ᱫᱟᱨᱮ ᱱᱟᱹᱲᱤ ᱠᱚᱨᱮ ᱥᱟᱜᱮᱱᱚᱜᱼᱟ᱾ ᱱᱚᱜᱼᱚᱭ ᱡᱟᱦᱟᱸ ᱟᱹᱨᱩ ᱯᱷᱮᱨᱟᱣ ᱫᱚ, ᱱᱚᱜᱼᱚ ᱱᱚᱣᱟ ᱜᱮ ᱟᱵᱚ ᱫᱚ ᱵᱚ ᱵᱚᱸᱜᱟᱦᱟᱜᱼᱟ᱾ ᱚᱱᱟ ᱟᱹᱨᱩ ᱯᱷᱮᱨᱟᱣ ᱚᱠᱛᱚ ᱨᱮᱜᱮ ᱟᱵᱚ ᱫᱚᱵᱚ ᱵᱚᱸᱜᱟᱜᱼᱟ᱾ ᱟᱨ ᱪᱮᱫᱟᱜ ᱵᱚ ᱵᱚᱸᱜᱟᱜᱼᱟ ᱢᱮᱱᱠᱷᱟᱱ ᱫᱚ ᱱᱚᱜᱼᱚ ᱱᱚᱰᱮ ᱜᱮ ᱱᱟᱦᱟᱜ ᱵᱩᱡᱷᱟᱹᱜ ᱯᱮ᱾ ᱪᱟᱸᱫᱚ ᱯᱤᱪᱷᱤ ᱡᱚᱠᱷᱚᱱ ᱱᱚᱣᱟ ᱥᱟᱪᱟᱨᱦᱮᱫ ᱟᱹᱨᱩ ᱯᱷᱮᱨᱟᱜᱼᱟ, ᱟᱨ ᱚᱱᱟ ᱥᱟᱪᱟᱨᱦᱮᱫ ᱟᱵᱚ ᱵᱚ ᱡᱚᱢᱟᱵᱚ, ᱧᱩᱭᱟᱵᱚ, ᱦᱟᱵᱟᱵᱚ ᱵᱟ ᱥᱟᱦᱮᱫᱟᱵᱚ, ᱚᱱᱟ ᱢᱟᱲᱟᱝ ᱨᱮ ᱵᱚᱸᱜᱟ ᱠᱚ ᱢᱟᱲᱟᱝ ᱵᱚ ᱯᱮᱨᱮᱡ ᱩᱢᱟᱹᱲ ᱠᱚᱣᱟ᱾ ᱱᱚᱝᱠᱟ ᱢᱮᱱ ᱜᱟᱱᱚᱜᱼᱟ, ᱟᱵᱚ ᱚᱱᱟ ᱢᱟᱲᱟᱝ ᱨᱮ ᱩᱱᱠᱩ ᱵᱚᱸᱜᱟ ᱪᱟᱞ ᱠᱟᱛᱮ ᱜᱚᱜ ᱠᱮᱴᱮᱡ ᱠᱟᱜᱼᱟ ᱵᱚ᱾ ᱚᱱᱟᱛᱮ ᱱᱩᱠᱩ ᱵᱟᱵᱟ ᱦᱚᱲ ᱛᱮᱠᱚ ᱫᱚᱠᱚ ᱵᱟᱲᱟᱭᱟ, ᱚᱱᱟ ᱵᱟᱠᱷᱮᱬ ᱨᱮᱠᱚ ᱢᱮᱱᱟ, "ᱱᱚᱜᱼᱚᱭ ᱞᱮ ᱮᱢᱟ ᱯᱮ ᱠᱟᱱ, ᱪᱟᱞ ᱟᱯᱮ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱯᱮ, ᱤᱱᱟᱹ ᱛᱟᱭᱚᱢ ᱟᱞᱮ ᱦᱚᱸᱞᱮ ᱡᱚᱢᱟᱞᱮ ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚ ᱯᱮ ᱥᱤᱨᱡᱟᱹᱣ ᱦᱚᱪᱚ ᱜᱟᱲᱦᱟ ᱦᱚᱪᱚᱭ᱾" ᱱᱚᱜᱼᱚ ᱱᱚᱣᱟ ᱠᱷᱟᱹᱛᱤᱨ ᱛᱮᱵᱚ ᱵᱚᱸᱜᱟᱜᱼᱟ᱾ ᱟᱨ ᱢᱩᱪᱟᱹᱫ ᱨᱮᱫᱚ ᱠᱚ ᱩᱱᱠᱩ ᱠᱚ ᱢᱮᱱᱟ, "ᱟᱹᱛᱩ ᱨᱮ ᱢᱟᱲᱦᱟ ᱨᱮ ᱨᱳᱜᱟᱜ ᱵᱤᱜᱤᱱᱟ ᱟᱞᱚᱢ ᱵᱚᱞᱚ ᱦᱚᱪᱚ ᱥᱚᱲᱚ ᱦᱚᱪᱚᱭᱟ᱾" ᱱᱚᱣᱟ ᱫᱚ ᱵᱟᱵᱟ ᱦᱚᱲ ᱛᱮᱠᱚ ᱠᱚ ᱵᱟᱲᱟᱭᱟ, ᱩᱱ ᱡᱚᱦᱚᱜ ᱠᱚ ᱵᱟᱠᱷᱮᱬᱟ᱾ ᱟᱫᱚ ᱛᱮᱦᱮᱧ ᱫᱚ ᱟᱵᱚ ᱫᱚ ᱵᱤᱜᱽᱜᱟᱱ ᱪᱮᱫ ᱮ ᱢᱮᱛᱟᱵᱚᱱ ᱠᱟᱱᱟ? ᱥᱤᱡᱤᱱ ᱪᱮᱧᱡᱽ ᱮᱱᱟ, ᱵᱷᱟᱭᱨᱟᱞ ᱰᱤᱡᱤᱡᱽ ᱧᱟᱧᱟᱢ ᱠᱟᱱᱟ, ᱨᱟᱱᱮᱢ ᱡᱚᱢ ᱞᱮᱠᱷᱟᱱ ᱵᱮᱥᱚᱜ ᱟᱢ᱾ ᱠᱤᱱᱛᱩ ᱟᱵᱚᱭᱤᱡ ᱦᱟᱯᱲᱟᱢ ᱫᱚᱭ ᱵᱟᱰᱟᱭ ᱞᱮᱫ ᱛᱟᱦᱮᱸᱫ, ᱱᱚᱜᱼᱚᱭ ᱡᱮ ᱪᱟᱸᱫᱚ ᱯᱤᱪᱷᱤ ᱥᱟᱪᱟᱨᱦᱮᱫ ᱵᱚᱫᱚᱞᱚᱜ ᱫᱚ, ᱚᱱᱟ ᱵᱚᱫᱚᱞᱚᱜ ᱚᱠᱛᱚ ᱨᱮᱜᱮ ᱟᱢ ᱫᱚ ᱵᱚᱸᱜᱟ ᱵᱩᱨᱩ ᱜᱚᱜ ᱠᱮᱴᱮᱡ ᱠᱟᱠᱚ ᱢᱮ, ᱟᱹᱛᱩ ᱨᱮ ᱨᱳᱜᱟᱜ ᱵᱤᱜᱤᱱᱟ ᱟᱞᱚᱢ ᱵᱚᱞᱚ ᱦᱚᱪᱚ ᱥᱚᱲᱚ ᱦᱚᱪᱚ᱾ ᱱᱚᱜᱼᱚ ᱱᱚᱣᱟ ᱠᱷᱟᱹᱛᱤᱨ ᱛᱮ ᱟᱵᱚ ᱫᱚᱵᱚ ᱵᱚᱸᱜᱟᱜᱼᱟ᱾ ᱵᱩᱡᱷᱟᱹᱣ ᱠᱮᱜᱼᱟ ᱯᱮ ᱪᱮᱫᱟᱜ ᱵᱚ ᱵᱚᱸᱜᱟᱜᱼᱟ? ᱦᱮᱸ? ᱫᱚᱥᱟᱨ ᱦᱩᱭᱱᱟ, 12 ᱪᱟᱸᱫᱚ ᱨᱮ 12 ᱫᱷᱟᱣ ᱵᱚ ᱵᱚᱸᱜᱟᱜᱼᱟ᱾ ᱛᱚ ᱚᱱᱟ ᱵᱚᱸᱜᱟ ᱵᱩᱨᱩ ᱠᱟᱛᱷᱟ ᱱᱤᱛᱚᱜ ᱞᱟᱹᱭ ᱠᱷᱟᱱ ᱵᱟᱭ ᱪᱟᱵᱟᱜᱼᱟ᱾ ᱟᱵᱚ ᱞᱮᱠᱟ ᱛᱮᱫᱚ ᱯᱟᱨᱟᱵᱽ ᱫᱚ ᱵᱟᱨᱭᱟᱜᱼᱟ, ᱚᱱᱟ ᱫᱚ ᱦᱩᱭᱩᱜ ᱠᱟᱱᱟ ᱵᱟᱦᱟ ᱟᱨ ᱥᱚᱦᱨᱟᱭ᱾ ᱟᱨ ᱡᱟᱦᱟᱸ ᱵᱚᱸᱜᱟ ᱵᱩᱨᱩ ᱛᱟᱦᱮᱸᱭᱮᱱ ᱫᱚ, ᱚᱱᱟ ᱫᱚ ᱱᱩᱠᱩ ᱱᱟᱭᱠᱮ ᱠᱚ ᱢᱟᱹᱡᱷᱤ ᱢᱚᱬᱮ ᱦᱚᱲ ᱟᱱ ᱛᱮᱜᱮ ᱵᱚᱸᱜᱟ ᱠᱚᱜᱮ ᱠᱚ ᱯᱮᱨᱮᱡ ᱩᱢᱟᱹᱲ ᱠᱚᱣᱟ᱾ ᱢᱟᱜᱽ ᱨᱮᱫᱚ ᱢᱟᱜᱽ ᱵᱚ ᱵᱚᱸᱜᱟᱜᱼᱟ, ᱵᱟᱦᱟ ᱨᱮᱫᱚ ᱵᱟᱦᱟ ᱵᱚ ᱵᱚᱸᱜᱟᱜᱼᱟ, ᱟᱥᱟᱲ ᱵᱚᱸᱜᱟ ᱫᱚ ᱟᱹᱥᱟᱹᱲᱤᱭᱟᱹ ᱵᱚ ᱵᱚᱸᱜᱟᱜᱼᱟ, ᱚᱱᱠᱟ ᱮᱨᱚᱜ ᱠᱚ ᱤᱨᱚᱜ ᱠᱚᱵᱚ ᱵᱚᱸᱜᱟᱜᱼᱟ᱾ ᱯᱟᱨᱟᱵᱽ ᱫᱚ ᱵᱟᱨᱭᱟᱜᱼᱟ᱾ ᱡᱚᱠᱷᱚᱱ ᱵᱟᱨᱭᱟᱜᱼᱟ, ᱚᱱᱟ ᱯᱟᱨᱟᱵᱽ ᱜᱮ ᱠᱷᱟᱴᱚ ᱫᱷᱟᱨᱟ ᱛᱤᱧ ᱞᱟᱹᱭᱟ, ᱚᱠᱛᱚ ᱠᱚᱢ ᱜᱮᱭᱟ᱾ ᱵᱟᱦᱟ ᱟᱨ ᱥᱚᱦᱨᱟᱭ, ᱚᱱᱟ ᱥᱟᱪᱟᱨᱦᱮᱫ ᱥᱟᱞᱟᱜ ᱟᱵᱚ ᱡᱤᱣᱤ ᱪᱮᱫ ᱞᱮᱠᱟ ᱡᱚᱲᱟᱣ ᱟᱠᱟᱱᱟ, ᱱᱚᱜᱼᱚ ᱱᱟ ᱵᱟᱲᱟᱭ ᱞᱟᱹᱠᱛᱤᱜᱼᱟ᱾ ᱛᱮᱦᱮᱧ ᱟᱵᱚ ᱱᱚᱣᱟ ᱵᱟᱵᱚ ᱵᱟᱲᱟᱭ ᱫᱟᱲᱮᱭᱟᱜ ᱠᱟᱱᱟ, ᱚᱱᱟ ᱥᱟᱪᱟᱨᱦᱮᱫ ᱥᱟᱞᱟᱜ ᱟᱵᱚ ᱡᱤᱣᱤ ᱡᱟᱹᱛᱤ ᱪᱮᱫ ᱞᱮᱠᱟ ᱡᱚᱲᱟᱣ ᱠᱟᱛᱮ ᱢᱮᱱᱟᱜᱼᱟ᱾ ᱟᱫᱚ ᱡᱚᱠᱷᱚᱱ ᱱᱚᱰᱮ ᱵᱚ ᱫᱩᱲᱩᱵ ᱟᱠᱟᱱᱟ, ᱤᱧ ᱠᱷᱚᱱ ᱦᱟᱸᱜ ᱵᱟᱹᱲᱛᱤ ᱯᱮ ᱵᱟᱲᱟᱭᱟ ᱵᱚᱸᱜᱟ ᱵᱩᱨᱩ ᱯᱟᱨᱟᱵᱽ ᱯᱩᱱᱟᱹᱭ ᱠᱟᱛᱷᱟ ᱠᱚᱢᱟ, ᱟᱯᱮ ᱴᱷᱮᱱ ᱢᱟᱱᱮ ᱤᱧ ᱞᱟᱹᱭ ᱦᱚᱸ ᱠᱟᱹᱴᱤᱡ ᱤᱭᱟᱹ ᱜᱤᱧ, ᱦᱩᱪᱞᱩ ᱜᱤᱧ ᱵᱩᱡᱷᱟᱹᱣᱮᱫᱼᱟ᱾ ᱤᱧ ᱫᱚ ᱱᱩᱠᱩ ᱴᱷᱮᱱ ᱞᱟᱹᱭ ᱥᱟᱱᱟᱧᱟ, ᱠᱟᱹᱴᱤᱡ ᱠᱟᱹᱴᱤᱡ ᱜᱤᱫᱽᱨᱟᱹ ᱠᱚ ᱛᱟᱦᱮᱱ ᱠᱷᱟᱱ, ᱠᱚᱲᱟ ᱜᱤᱫᱽᱨᱟᱹ ᱠᱩᱲᱤ ᱜᱤᱫᱽᱨᱟᱹ ᱠᱚ, ᱱᱩᱠᱩ ᱫᱚᱠᱚ ᱟᱸᱡᱚᱢ ᱠᱟᱛᱮ ᱠᱚ ᱪᱮᱫᱚᱜᱼᱟ᱾ ᱟᱫᱚ ᱟᱭᱳ ᱠᱚ ᱵᱟᱵᱟ ᱠᱚᱢᱟ ᱱᱩᱠᱩ ᱢᱟ ᱤᱧ ᱠᱷᱚᱱ ᱵᱤᱥᱛᱤ ᱜᱮᱠᱚ ᱵᱟᱲᱟᱭᱟ, ᱮᱱᱠᱷᱟᱱ ᱚᱱᱟ ᱛᱟᱞᱟᱨᱮ ᱞᱟᱹᱭ ᱠᱟᱹᱴᱤᱡ ᱦᱩᱪᱞᱩ ᱜᱮ ᱵᱩᱡᱷᱟᱹᱜᱼᱟ, ᱮᱱᱛᱮ ᱨᱮᱦᱚᱸ ᱦᱮᱡ ᱟᱠᱟᱱᱟᱹᱧ, ᱢᱟᱱᱮ ᱞᱟᱹᱭ ᱛᱮᱜᱮ ᱦᱩᱭᱩᱜᱼᱟ᱾ ᱵᱟᱦᱟ ᱢᱮᱱᱠᱷᱟᱱ ᱟᱯᱮ ᱪᱮᱫ ᱠᱚᱯᱮ ᱵᱩᱡᱷᱟᱹᱜᱼᱟ? ᱟᱵᱚ ᱫᱚ ᱱᱚᱣᱟ ᱜᱮᱵᱚ ᱵᱩᱡᱷᱟᱹᱜᱼᱟ, ᱡᱟᱦᱟᱸ ᱫᱟᱨᱮ ᱱᱟᱹᱲᱤ ᱠᱚᱨᱮ ᱵᱟᱦᱟ ᱠᱚᱜᱼᱟ, ᱚᱱᱟ ᱜᱮᱵᱚ ᱵᱩᱡᱷᱟᱹᱜᱼᱟ᱾ ᱦᱮᱸ, ᱚᱱᱟ ᱜᱮᱵᱚ ᱵᱩᱡᱷᱟᱹᱜᱼᱟ᱾ ᱠᱤᱱᱛᱩ ᱟᱵᱚ ᱡᱤᱣᱤ ᱡᱟᱹᱛᱤ ᱥᱟᱞᱟᱜ ᱪᱮᱫ ᱞᱮᱠᱟ ᱚᱱᱟ ᱡᱚᱲᱟᱣ ᱢᱮᱱᱟᱜᱼᱟ, ᱚᱱᱮ ᱚᱱᱟ ᱜᱮ ᱱᱟᱦᱟᱜ ᱠᱟᱹᱴᱤᱡ ᱠᱟᱹᱴᱤᱡ ᱤᱧ ᱞᱟᱹᱭ ᱟᱯᱮᱭᱟ᱾ ᱟᱵᱚ ᱫᱚ ᱠᱩᱲᱤ ᱜᱤᱫᱽᱨᱟᱹ ᱦᱚᱸ ᱢᱤᱫᱴᱮᱡ ᱵᱟᱦᱟ ᱠᱚ ᱧᱩᱛᱩᱢ ᱟᱠᱚᱣᱟ, ᱵᱟᱦᱟ ᱢᱟᱹᱭ ᱠᱚ ᱢᱮᱛᱟᱭᱟ ᱪᱮ? ᱢᱤᱢᱤᱫ ᱦᱚᱲ ᱠᱚ ᱧᱩᱛᱩᱢ ᱠᱟᱠᱚᱣᱟ, ᱵᱟᱦᱟ ᱠᱚ ᱢᱮᱛᱟ ᱠᱚᱣᱟ᱾ ᱦᱮᱸ, ᱟᱨ ᱪᱮᱫ ᱞᱮᱠᱟ ᱩᱱᱤ ᱵᱟᱦᱟ ᱢᱮᱱᱛᱮ ᱵᱚ ᱯᱩᱥᱴᱟᱹᱣᱮᱭᱟ? ᱧᱩᱛᱩᱢ ᱛᱮᱢᱟ ᱱᱟᱦᱟᱜ ᱚᱱᱟ ᱢᱤᱫ ᱦᱚᱲᱟᱜ ᱜᱮᱥᱮ, ᱡᱚᱛᱚ ᱜᱮᱠᱚ ᱵᱟᱦᱟ ᱠᱟᱱᱟ ᱢᱮᱱᱛᱮ ᱪᱮᱫ ᱞᱮᱠᱟ ᱨᱮᱵᱚ ᱯᱩᱥᱴᱟᱹᱣ ᱠᱚᱣᱟ? ᱡᱟᱦᱟᱸ ᱛᱤᱱ ᱨᱮ ᱢᱤᱫᱴᱟᱝ ᱟᱹᱛᱩ ᱵᱟᱹᱦᱩ ᱧᱮᱞ ᱠᱚ ᱪᱟᱞᱟᱜᱼᱟ, ᱟᱫᱚ ᱩᱱ ᱡᱚᱦᱚᱜ ᱠᱚ ᱠᱩᱞᱤ ᱠᱚᱣᱟ, ᱚᱠᱟ ᱟᱹᱛᱩ ᱠᱷᱚᱱ ᱯᱮ ᱦᱮᱡ ᱟᱠᱟᱱᱟ ᱟᱨ ᱚᱠᱟ ᱟᱹᱛᱩ ᱫᱷᱟᱹᱨᱤᱡ ᱯᱟᱣ ᱯᱮ ᱵᱟᱲᱦᱟᱣ ᱟᱠᱟᱜᱼᱟ ᱟᱨ ᱚᱠᱟ ᱱᱟᱹᱢᱤ ᱛᱮᱯᱮ ᱦᱮᱡ ᱟᱠᱟᱱᱟ? ᱟᱫᱚ ᱩᱱ ᱡᱚᱦᱚᱜ ᱩᱱᱠᱩ ᱢᱟᱹᱡᱷᱤ ᱠᱚᱠᱚ ᱞᱟᱹᱭᱟ, ᱵᱟᱝᱟ, ᱢᱟᱹᱡᱷᱤ ᱵᱟᱲᱜᱮ ᱨᱮ ᱵᱟᱦᱟ ᱯᱷᱩᱴᱟᱹᱣ ᱟᱠᱟᱱᱟ, ᱵᱟᱦᱟ ᱪᱤᱭᱟᱹ ᱜᱮᱞᱮ ᱦᱮᱡ ᱟᱠᱟᱱᱟ᱾ ᱚᱨ ᱠᱩᱲᱤ ᱫᱚ ᱢᱤᱫᱴᱟᱝ ᱮ ᱵᱟᱦᱟ ᱠᱟᱱᱟ᱾ ᱵᱩᱡᱷᱟᱹᱣ ᱠᱮᱜᱼᱟ ᱯᱮ? ᱦᱮᱸ? ᱩᱱᱤ ᱡᱟᱦᱟᱸᱭ ᱦᱚᱨᱚᱜ ᱟᱠᱟᱫ ᱫᱚ ᱢᱚᱞᱚᱝ ᱨᱮ, ᱚᱱᱟ ᱦᱚᱸ ᱵᱟᱦᱟ ᱠᱟᱱᱟ᱾ ᱚᱱᱟ ᱫᱚ ᱵᱚᱸᱜᱟ ᱟᱲᱟᱝ ᱛᱮᱠᱚ ᱢᱮᱛᱟᱜᱼᱟ᱾ ᱡᱟᱦᱟᱸ ᱡᱟᱦᱮᱨ ᱠᱚᱨᱮ ᱠᱚ ᱵᱚᱸᱜᱟᱜᱼᱟ, ᱩᱱ ᱡᱚᱦᱚᱜ ᱫᱚ ᱟᱫᱚ ᱥᱤᱸᱫᱩᱨ ᱫᱚ ᱵᱟᱠᱚ ᱢᱮᱱᱟ, ᱢᱟ ᱵᱚᱸᱜᱟ ᱠᱚ ᱵᱟᱦᱟ ᱠᱚ ᱮᱢ ᱧᱚᱜ ᱠᱚᱯᱮ᱾ ᱵᱩᱡᱷᱟᱹᱣ ᱠᱮᱜᱼᱟ ᱯᱮ? ᱵᱟᱨᱭᱟ ᱵᱟᱦᱟ᱾ ᱦᱮᱸ? ᱟᱨ ᱟᱡᱟᱜ ᱦᱚᱲᱢᱚ ᱵᱷᱤᱛᱨᱤ ᱨᱮ ᱡᱟᱦᱟᱸ ᱢᱮᱱᱟᱜ ᱫᱚ, ᱚᱱᱟ ᱢᱤᱫᱴᱟᱝ ᱵᱟᱦᱟ᱾ ᱠᱩᱲᱤ ᱠᱚᱣᱟᱜ ᱦᱚᱲᱢᱚ ᱵᱷᱤᱛᱨᱤ ᱨᱮ ᱢᱤᱫᱴᱟᱝ ᱢᱮᱱᱟᱜᱼᱟ, ᱚᱱᱟ ᱢᱤᱫᱴᱟᱝ ᱵᱟᱦᱟ᱾ ᱛᱤᱱᱟᱹᱜ ᱯᱮ ᱵᱟᱲᱟᱭ ᱠᱮᱜᱼᱟ? ᱯᱮᱭᱟ᱾ ᱟᱨ ᱱᱚᱜᱼᱚᱭ ᱡᱟᱦᱟᱸ ᱫᱟᱨᱮ ᱠᱚᱨᱮ ᱵᱟᱦᱟ ᱟᱠᱟᱱ ᱫᱚ, ᱛᱤᱱᱟᱹᱜ ᱯᱮ ᱵᱟᱲᱟᱭ ᱠᱮᱜᱼᱟ? ᱯᱩᱱᱭᱟᱹ᱾ ᱟᱨ ᱢᱤᱫᱴᱟᱹᱜ ᱫᱚ ᱛᱚᱣᱟ ᱵᱟᱦᱟ, ᱚᱱᱟ ᱫᱚ ᱜᱚᱡ ᱜᱩᱨ ᱞᱮᱱᱠᱷᱟᱱ ᱫᱚ ᱚᱱᱟ ᱫᱚ ᱡᱟᱝ ᱵᱟᱦᱟ ᱠᱚ ᱢᱮᱛᱟᱜᱼᱟ᱾ ᱟᱨ ᱡᱟᱦᱟᱸ ᱱᱟᱹᱭ ᱛᱮᱵᱚ ᱤᱫᱤ ᱫᱚ, ᱦᱳᱭ, ᱪᱮᱫ ᱵᱚ ᱤᱫᱤᱭᱟ? ᱡᱟᱝ ᱵᱟᱦᱟ ᱵᱚ ᱤᱫᱤᱭᱟ᱾ ᱟᱫᱚ ᱱᱚᱜᱼᱚ ᱱᱚᱝᱠᱟᱱᱟᱜ ᱵᱟᱦᱟ ᱠᱚ ᱢᱮᱱᱟᱜᱼᱟ᱾ ᱟᱨ ᱚᱠᱚᱭ ᱠᱚᱯᱮ ᱵᱟᱲᱟᱭ ᱠᱷᱟᱱ ᱚᱱᱟ ᱢᱟ ᱵᱮᱥ ᱠᱟᱛᱷᱟ ᱜᱮ, ᱤᱧ ᱫᱚ ᱤᱱᱟᱹᱜ ᱜᱟᱱ ᱜᱮ ᱦᱟᱸᱜ ᱤᱧ ᱞᱟᱹᱭ ᱟᱯᱮ ᱠᱟᱱᱟ᱾ ᱟᱨ ᱚᱱᱟ ᱪᱮᱫ ᱞᱮᱠᱟ ᱡᱚᱲᱟᱣ ᱢᱮᱱᱟᱜᱼᱟ? ᱟᱵᱚ ᱫᱚ ᱦᱟᱱᱮ ᱛᱤᱥ ᱵᱚ ᱵᱟᱦᱟ ᱫᱚᱵᱚ ᱵᱚᱸᱜᱟᱜᱼᱟ? ᱯᱷᱟᱹᱜᱩᱱ ᱵᱚᱸᱜᱟ᱾ ᱪᱮᱫᱟᱜ ᱯᱷᱟᱹᱜᱩᱱ ᱵᱚᱸᱜᱟ ᱵᱚᱸᱜᱟᱜᱼᱟ? ᱡᱟᱦᱟᱸ ᱞᱮᱠᱟ ᱢᱟᱜᱽ ᱵᱚᱸᱜᱟ ᱨᱮ ᱠᱷᱟᱱ ᱫᱚ ᱪᱮᱫ ᱵᱚ ᱢᱮᱱ ᱠᱮᱭᱟ? ᱢᱟᱜᱽ᱾ ᱟᱥᱟᱲ ᱵᱚᱸᱜᱟ ᱠᱷᱟᱱ ᱪᱮᱫ ᱵᱚ ᱢᱮᱱ ᱠᱮᱭᱟ? ᱟᱹᱥᱟᱹᱲᱤᱭᱟᱹ᱾ ᱟᱨ ᱥᱚᱦᱨᱟᱭ ᱵᱚᱸᱜᱟ ᱠᱷᱟᱱ ᱪᱮᱫ ᱵᱚ ᱢᱮᱱ ᱠᱮᱭᱟ? ᱥᱚᱦᱨᱟᱭ᱾ ᱟᱫᱚ ᱱᱚᱣᱟ ᱫᱚ ᱪᱮᱫᱟᱜ, ᱚᱠᱟ ᱵᱚᱸᱜᱟ ᱵᱚ ᱵᱚᱸᱜᱟᱜ ᱠᱟᱱᱟ? ᱯᱷᱟᱹᱜᱩᱱ ᱵᱚᱸᱜᱟ᱾ ᱮᱱᱠᱷᱟᱱ ᱱᱚᱣᱟ ᱫᱚ ᱪᱮᱫ ᱦᱩᱱᱟᱹ ᱵᱚ ᱢᱮᱱᱟ? ᱯᱷᱟᱹᱜᱩᱱ ᱦᱩᱱᱟᱹ ᱵᱚ ᱢᱮᱱᱟ᱾ ᱯᱷᱟᱹᱜᱩᱱ ᱦᱩᱱᱟᱹ ᱵᱚ ᱢᱮᱱᱟ᱾ ᱮᱱᱠᱷᱟᱱ ᱪᱮᱫᱟᱜ ᱵᱟᱦᱟ ᱵᱚ ᱢᱮᱱᱮᱜᱼᱟ? ᱵᱟᱦᱟ ᱵᱚ ᱵᱚᱸᱜᱟᱜᱼᱟ, ᱚᱨᱛᱷᱟᱛ ᱥᱟᱪᱟᱨᱦᱮᱫ ᱵᱚ ᱵᱚᱸᱜᱟᱜᱼᱟ᱾ ᱱᱚᱜᱼᱚᱭ ᱡᱟᱦᱟᱸ ᱢᱮᱛᱟᱫ ᱵᱚᱱ ᱫᱷᱤᱨᱤ ᱫᱟᱨᱮ ᱦᱚᱭ ᱥᱤᱛᱩᱝ, ᱱᱚᱜᱼᱚ ᱱᱚᱰᱮ ᱜᱮ ᱱᱟᱦᱟᱜ ᱴᱷᱤᱠᱟᱹᱭ ᱯᱮ, ᱟᱵᱚ ᱫᱚ ᱥᱟᱪᱟᱨᱦᱮᱫ ᱵᱚ ᱵᱚᱸᱜᱟᱜᱼᱟ᱾ ᱦᱮᱸ ᱪᱮ? ᱵᱟᱦᱟ ᱵᱚᱸᱜᱟ ᱫᱚ ᱱᱟᱦᱟᱜ ᱥᱟᱪᱟᱨᱦᱮᱫ᱾ ᱥᱟᱪᱟᱨᱦᱮᱫ ᱵᱚ ᱵᱚᱸᱜᱟᱜ ᱠᱟᱱᱟ᱾ ᱟᱫᱚ ᱚᱱᱮ ᱡᱟᱦᱟᱸ ᱵᱟᱦᱟ, ᱛᱮᱦᱮᱧ ᱦᱚᱸ ᱟᱹᱰᱤ ᱟᱭᱢᱟ ᱵᱟᱦᱟ ᱟᱠᱟᱱᱟ᱾ ᱱᱚᱜᱼᱚᱭ ᱡᱚᱡᱚ ᱫᱟᱨᱮ ᱨᱮ ᱡᱚᱡᱚ ᱵᱟᱦᱟ ᱟᱠᱟᱱᱟ, ᱦᱟᱱᱮ ᱢᱤᱫᱴᱮᱱ ᱯᱩᱸᱰ ᱜᱮ ᱪᱮᱫ ᱛᱚᱣᱟ ᱵᱟᱦᱟ ᱠᱚ ᱪᱮᱫ ᱠᱚ ᱵᱟᱦᱟ ᱟᱠᱟᱱᱟ, ᱦᱮᱸ ᱪᱮ? ᱚᱱᱟ ᱵᱟᱦᱟ ᱫᱚ ᱵᱟᱵᱚ ᱵᱚᱸᱜᱟᱜᱼᱟ᱾ ᱪᱮᱫ ᱵᱟᱦᱟ ᱵᱚ ᱵᱚᱸᱜᱟᱜᱼᱟ? ᱡᱟᱦᱟᱸ ᱫᱷᱚᱨᱚᱢ ᱨᱮᱭᱟᱜ ᱫᱟᱨᱮ᱾ ᱥᱟᱨᱡᱚᱢ ᱵᱟᱦᱟ ᱜᱮ᱾ ᱫᱷᱚᱨᱚᱢ ᱨᱮᱭᱟᱜ ᱫᱟᱨᱮ ᱫᱚ ᱦᱩᱭᱩᱜ ᱠᱟᱱᱟ ᱥᱟᱨᱡᱚᱢ ᱫᱟᱨᱮ᱾ ᱟᱨ ᱚᱱᱟ ᱡᱟᱦᱟᱸ ᱛᱤᱥ ᱵᱟᱦᱟᱜᱼᱟ, ᱚᱱᱟ ᱫᱚ ᱛᱤᱥ ᱵᱟᱦᱟᱜᱼᱟ? ᱯᱷᱟᱹᱜᱩᱱ ᱵᱚᱸᱜᱟ ᱨᱮ ᱵᱟᱦᱟᱜᱼᱟ᱾ ᱟᱫᱚ ᱚᱱᱟ ᱵᱚ ᱵᱟᱦᱟ ᱵᱚ ᱵᱚᱸᱜᱟᱜ ᱠᱷᱟᱹᱛᱤᱨ ᱛᱮ ᱟᱫᱚ ᱚᱱᱟ ᱪᱟᱸᱫᱚ ᱜᱮ ᱱᱟᱦᱟᱜ ᱵᱟᱦᱟ ᱵᱚᱸᱜᱟ ᱵᱚ ᱢᱮᱛᱟᱜᱼᱟ᱾ ᱯᱷᱟᱹᱜᱩᱱ ᱵᱟᱝ ᱢᱮᱱ ᱠᱟᱛᱮ ᱦᱚᱸ ᱵᱟᱦᱟ ᱵᱚ ᱢᱮᱛᱟᱜᱼᱟ᱾ ᱟᱵᱚ ᱡᱟᱦᱟᱸ ᱵᱟᱦᱟ ᱠᱚᱠᱚ ᱵᱚᱸᱜᱟᱭ ᱫᱚ, ᱚᱱᱟ ᱫᱚ ᱪᱮᱫ ᱨᱮᱠᱚ ᱟᱛᱟᱝᱟ ᱢᱟᱥᱮ ᱞᱟᱹᱭ ᱯᱮ? ᱢᱤᱫᱴᱮᱡ ᱚᱱᱟ ᱪᱷᱟᱹᱛᱤᱠ ᱠᱚ ᱚᱱᱟ ᱢᱚᱱᱫᱤᱨ ᱠᱚᱠᱚ ᱪᱟᱞᱟᱜ ᱠᱷᱟᱱ ᱪᱮᱫ ᱨᱮᱠᱚ ᱟᱛᱟᱝ ᱠᱟᱜᱼᱟ? ᱢᱤᱫᱴᱮᱡ ᱛᱷᱟᱹᱨᱤ ᱠᱚ ᱰᱟᱞᱟ ᱠᱚᱨᱮ, ᱰᱟᱞᱟ ᱠᱚᱨᱮ ᱠᱚ ᱟᱛᱟᱝ ᱠᱟᱜᱼᱟ ᱪᱮ? ᱚᱱᱟ ᱧᱩᱨᱟᱜ ᱵᱟᱦᱟ ᱫᱚ ᱵᱟᱠᱚ ᱵᱚᱸᱜᱟᱭᱟ, ᱜᱚᱫ ᱠᱟᱛᱮ ᱠᱚ ᱵᱚᱸᱜᱟᱭᱟ᱾ ᱴᱷᱤᱠ ᱚᱱᱠᱟ ᱜᱮ ᱟᱵᱚᱭᱤᱡ ᱱᱩᱭ ᱵᱟᱦᱟ ᱫᱚ, ᱟᱨ ᱚᱱᱟ ᱡᱮ ᱵᱟᱦᱟ ᱨᱮ ᱪᱮᱫ ᱟᱵᱚ ᱵᱚ ᱤᱫᱤᱭᱟ ᱢᱟᱥᱮ? ᱱᱟᱭᱠᱮ ᱥᱟᱶᱛᱮ ᱦᱟᱴᱟᱜ ᱠᱚ ᱠᱟᱹᱯᱤ ᱠᱚ, ᱫᱟᱹᱣᱲᱟᱹ ᱢᱤᱫᱴᱮᱡ ᱵᱚ ᱤᱫᱤ ᱛᱟᱨᱟᱭᱟ ᱪᱮ ᱡᱟᱦᱮᱨ ᱟᱭᱳᱣᱟᱜ? ᱦᱮᱸ? ᱟᱫᱚ ᱴᱷᱤᱠ ᱱᱩᱭ ᱵᱟᱦᱟ ᱦᱚᱸ ᱡᱟᱦᱟᱸ ᱛᱤᱱ ᱨᱮ ᱠᱚ ᱵᱟᱦᱟ ᱥᱟᱶᱟᱭᱟ, ᱩᱱ ᱡᱚᱦᱚᱜ ᱫᱚ ᱚᱱᱟ ᱫᱟᱹᱣᱲᱟᱹ ᱨᱮᱜᱮ ᱠᱚ ᱫᱮᱡᱮᱭᱟ᱾ ᱚᱠᱚᱭᱮ ᱫᱮᱡᱚᱜᱼᱟ ᱚᱱᱟ ᱫᱟᱹᱣᱲᱟᱹ ᱨᱮᱫᱚ? ᱰᱟᱺᱜᱩᱣᱟᱹ ᱠᱩᱲᱤ ᱜᱮ ᱫᱮᱡᱚᱜᱼᱟᱭ᱾ ᱚᱨᱛᱷᱟᱛ ᱧᱩᱨ ᱵᱟᱦᱟ ᱫᱚ ᱵᱚᱸᱜᱟ ᱨᱮ ᱵᱟᱭ ᱜᱟᱱᱚᱜᱼᱟ᱾ ᱵᱩᱡᱷᱟᱹᱣ ᱠᱮᱜᱼᱟ ᱯᱮ? ᱡᱟᱦᱟᱸ ᱵᱟᱦᱟ ᱥᱟᱡᱚ ᱛᱟᱦᱮᱱᱟ, ᱚᱱᱟ ᱵᱟᱦᱟ ᱜᱮ ᱫᱟᱹᱣᱲᱟᱹ ᱨᱮ ᱵᱟ ᱚᱱᱮ ᱡᱟᱦᱟᱸ ᱰᱟᱞᱟ ᱠᱚᱨᱮᱧ ᱢᱮᱛᱟᱫ ᱯᱮ ᱪᱷᱟᱹᱛᱤᱠ ᱠᱚ ᱤᱭᱟᱹ ᱫᱚ, ᱚᱛ ᱨᱮᱫᱚ ᱵᱟᱠᱚ ᱧᱩᱨ ᱦᱚᱪᱚᱣᱟᱜᱼᱟ, ᱪᱚᱴ ᱨᱮᱜᱮ ᱠᱚ ᱟᱛᱟᱝᱟ ᱟᱨ ᱚᱱᱟ ᱛᱮᱠᱚ ᱵᱟᱦᱟ᱾ ᱚᱱᱮ ᱮᱱᱟᱝ ᱨᱮᱜᱮᱧ ᱞᱟᱹᱭᱮᱫ ᱯᱮ ᱫᱚ, ᱥᱤᱸᱫᱩᱨ ᱢᱤᱫᱴᱮᱡ ᱵᱟᱦᱟ ᱠᱟᱱᱟ, ᱠᱩᱲᱤ ᱢᱤᱫᱴᱮᱡ ᱵᱟᱦᱟ ᱠᱟᱱᱟ, ᱟᱡ ᱥᱟᱶ ᱡᱮᱛᱮ ᱵᱮᱲᱮ ᱚᱱᱟᱭ ᱥᱟᱶᱜ ᱠᱟᱱᱟ, ᱚᱱᱟ ᱛᱮᱠᱚ ᱢᱮᱛᱟᱜᱼᱟ, ᱚᱱᱟ ᱫᱚ ᱵᱟᱦᱟ ᱥᱟᱶᱟᱜ ᱠᱟᱱᱟ᱾ ᱵᱩᱡᱷᱟᱹᱣ ᱠᱮᱜᱼᱟ ᱯᱮ? ᱦᱮᱸ? ᱚᱱᱮ ᱡᱮ ᱵᱟᱦᱟ ᱥᱟᱶᱮᱱᱟ, ᱚᱠᱟᱨᱮ ᱵᱟᱦᱟ ᱥᱟᱶᱮᱱᱟ? ᱢᱚᱞᱚᱝ ᱨᱮ᱾ ᱢᱚᱞᱚᱝ ᱨᱮ ᱪᱮᱫ? ᱦᱮᱸ? ᱢᱟᱱᱮ ᱡᱤᱣᱤ ᱥᱟᱞᱟᱜ ᱱᱟᱦᱟᱜ ᱪᱮᱫ ᱞᱮᱠᱟ ᱡᱚᱲᱟᱣ ᱢᱮᱱᱟᱜᱼᱟ ᱯᱨᱚᱠᱨᱤᱛᱤ, ᱚᱱᱟ ᱱᱟᱦᱟᱜ ᱤᱧ ᱞᱟᱹᱭ ᱟᱯᱮ ᱠᱟᱱᱟ᱾ ᱵᱟᱦᱟ ᱵᱚᱸᱜᱟ ᱦᱩᱭᱮᱱᱟ᱾ ᱵᱟᱦᱟ ᱛᱤᱥ ᱵᱚ ᱵᱚᱸᱜᱟᱜᱼᱟ? ᱢᱟᱱᱮ ᱯᱷᱟᱹᱜᱩᱱ ᱵᱚᱸᱜᱟ᱾ ᱛᱤᱥ ᱵᱚ ᱵᱚᱸᱜᱟᱭᱟ? ᱢᱟᱱᱮ ᱱᱮᱰᱟ ᱜᱚᱸᱰᱟ ᱠᱚᱯᱮ ᱵᱟᱲᱟᱭ ᱟᱠᱟᱫ ᱜᱮᱭᱟ ᱛᱟᱵᱚ? ᱪᱮᱫ ᱞᱮᱠᱟ? ᱞᱟᱹᱭ ᱯᱮ ᱟᱭᱳ ᱦᱚᱲ ᱠᱚᱦᱚᱸ᱾ ᱢᱩᱞᱩᱜ 5 ᱢᱟᱦᱟ ᱜᱮ᱾ ᱱᱚᱣᱟ ᱫᱚ ᱱᱟᱦᱟᱜ ᱡᱚᱛᱚ ᱦᱚᱲ ᱟᱯᱮᱭᱟᱜ ᱢᱚᱪᱟ ᱨᱮᱯᱮ ᱢᱮᱱᱮᱜᱼᱟ᱾ ᱤᱠᱷᱟᱹᱱ ᱤᱧ ᱡᱚᱠᱷᱚᱱ ᱫᱤᱥᱚᱢᱤᱧ ᱫᱟᱬᱟᱱᱟ, ᱤᱧ ᱡᱟᱦᱟᱸᱧ ᱧᱮᱞ ᱟᱠᱟᱫ ᱚᱱᱟᱧ ᱞᱟᱹᱭ ᱛᱟᱨᱟ ᱟᱯᱮᱭᱟ᱾ ᱢᱚᱪᱟ ᱨᱮᱫᱚ ᱢᱩᱞᱩᱜ 5 ᱢᱟᱦᱟ ᱜᱮᱠᱚ ᱢᱮᱱᱟ᱾ ᱤᱠᱷᱟᱹᱱ ᱚᱠᱚᱭ ᱫᱚ 6 ᱢᱟᱦᱟ, ᱚᱠᱚᱭ ᱫᱚ 3 ᱢᱟᱦᱟ, ᱚᱠᱚᱭ ᱫᱚ 7 ᱢᱟᱦᱟ, ᱚᱠᱚᱭ ᱫᱚ 15 ᱫᱤᱱ, ᱚᱠᱚᱭ ᱫᱚ ᱟᱨᱦᱚᱸ ᱟᱢᱵᱟᱵᱟᱹᱥᱭᱟᱹ ᱫᱷᱟᱹᱨᱤᱡ ᱠᱚ ᱵᱟᱦᱟᱜᱼᱟ᱾ ᱦᱮᱸ? ᱱᱚᱝᱠᱟ ᱠᱚ ᱵᱟᱦᱟᱜᱼᱟ ᱪᱮ? ᱵᱟᱝᱜᱮ, ᱟᱵᱚ ᱫᱚ ᱮᱱᱦᱚᱸ ᱢᱚᱪᱟ ᱨᱮᱫᱚ ᱵᱚ ᱢᱮᱱ ᱠᱮᱜᱼᱟ ᱪᱮᱫ? ᱵᱟᱝᱜᱮ, ᱢᱚᱪᱟ ᱨᱮᱫᱚ ᱵᱚ ᱢᱮᱱ ᱠᱮᱜᱼᱟ ᱢᱩᱞᱩᱜ 5 ᱢᱟᱦᱟ᱾ ᱢᱩᱞᱩᱜ 5 ᱢᱟᱦᱟ ᱵᱚ ᱵᱟᱦᱟᱜ ᱠᱟᱱᱟ ᱛᱚ ᱱᱚᱣᱟ ᱴᱚᱞᱟ ᱨᱮ᱾ ᱴᱷᱤᱠ, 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 ᱴᱷᱤᱠ᱾ ᱢᱟᱱᱮ ᱚᱱᱟ ᱠᱷᱟᱹᱛᱤᱨ ᱛᱤᱧ ᱢᱮᱱᱮᱜᱼᱟ ᱡᱮ ᱢᱤᱢᱤᱫᱴᱟᱹ ᱟᱹᱛᱩ ᱨᱮ ᱢᱩᱞᱩᱜ 5 ᱢᱟᱦᱟ ᱡᱩᱫᱤ ᱜᱩᱨᱩᱵᱟᱨ ᱯᱟᱲᱟᱣᱮᱱᱟ, ᱢᱩᱞᱩᱜ 5 ᱢᱟᱦᱟ ᱡᱩᱫᱤ ᱥᱩᱱᱵᱟᱨ ᱯᱟᱲᱟᱣᱮᱱᱟ, ᱟᱫᱚ ᱚᱸᱰᱮ ᱠᱚ ᱪᱮᱫ ᱠᱚ ᱢᱮᱱᱟ? ᱦᱳᱭ, ᱵᱟᱝᱜᱮ, ᱚᱸᱰᱮ ᱛᱟᱭᱚᱢ ᱪᱮᱫ ᱠᱚ ᱢᱮᱱᱟ? ᱵᱟᱝᱟ, ᱠᱷᱚᱨᱚᱵᱟᱨ ᱯᱟᱲᱟᱣ ᱠᱟᱱᱟ, ᱦᱮᱸ, ᱵᱟᱵᱚ ᱵᱚᱸᱜᱟᱜᱼᱟ᱾ ᱱᱚᱜᱼᱚ ᱱᱚᱣᱟ ᱠᱷᱟᱹᱛᱤᱨ ᱛᱮ ᱜᱚᱴᱟ ᱫᱤᱥᱚᱢ ᱨᱮ ᱪᱮᱫᱟᱜ ᱱᱚᱣᱟᱧ ᱢᱮᱱᱮᱜᱼᱟ, ᱢᱤᱫ ᱛᱮ ᱵᱟᱠᱚ ᱯᱟᱨᱟᱵᱽ ᱫᱟᱲᱮᱭᱟᱜ ᱠᱟᱱᱟ᱾ ᱤᱱᱟᱹᱜ ᱠᱷᱟᱱ ᱜᱮ ᱪᱮᱫ ᱮ ᱪᱤᱠᱟᱹᱭᱮᱱᱟ? ᱡᱩᱫᱤ ᱜᱩᱨᱩᱵᱟᱨ ᱢᱤᱫ ᱦᱚᱲ ᱢᱟᱱᱮ ᱵᱟᱹᱫ ᱠᱮᱜᱼᱟ, ᱢᱤᱫ ᱦᱚᱲ ᱵᱩᱫᱷᱵᱟᱨ ᱮ ᱵᱟᱦᱟᱭᱮᱱᱟ, ᱟᱨ ᱢᱤᱫ ᱦᱚᱲ ᱫᱚ ᱥᱩᱠᱩᱞᱵᱟᱨ ᱮ ᱵᱟᱦᱟᱭᱮᱱᱟ, ᱢᱤᱫ ᱞᱮᱱ ᱛᱮᱠᱤᱱ ᱵᱟᱹᱠᱤᱱ ᱢᱤᱫ ᱞᱮᱱᱟ, ᱵᱟᱹᱠᱤᱱ ᱢᱤᱫ ᱞᱮᱱᱟ᱾ ᱱᱚᱣᱟ ᱜᱟᱞᱢᱟᱨᱟᱣ ᱨᱮᱭᱟᱜ ᱛᱟᱛᱯᱚᱨᱡᱚ ᱫᱚ ᱪᱮᱫ? ᱟᱯᱮ ᱵᱟᱲᱟᱭ ᱯᱮ, ᱥᱟᱱᱛᱟᱲ ᱪᱮᱫ ᱠᱷᱟᱹᱛᱤᱨ ᱢᱤᱫ ᱛᱮ ᱵᱟᱠᱚ ᱵᱟᱦᱟ ᱫᱟᱲᱮᱭᱟᱜ ᱠᱟᱱᱟ᱾ ᱚᱱᱮ ᱦᱳᱭ, ᱜᱟᱞᱢᱟᱨᱟᱣ ᱨᱮᱭᱟᱜ ᱢᱚᱛᱞᱚᱵ ᱫᱚ ᱟᱵᱚ ᱢᱤᱫ ᱛᱮ ᱵᱚ ᱡᱩᱢᱤᱫᱚᱜ ᱢᱟ, ᱵᱚ ᱢᱤᱫ ᱛᱮᱵᱚ ᱵᱚᱸᱜᱟ ᱵᱩᱨᱩᱜ ᱢᱟ᱾ ᱡᱚᱠᱷᱚᱱ ᱵᱚ ᱢᱮᱱᱮᱜᱼᱟ ᱢᱩᱞᱩᱜ 5 ᱢᱟᱦᱟ, ᱟᱵᱚ ᱱᱚᱣᱟ ᱴᱚᱞᱟ ᱨᱮ ᱡᱟᱦᱟᱸ ᱞᱮᱠᱟ ᱢᱩᱞᱩᱜ 5 ᱢᱟᱦᱟ ᱯᱮ ᱵᱟᱦᱟᱜ ᱠᱟᱱᱟ, ᱮᱴᱟᱜ ᱴᱚᱞᱟ ᱨᱮᱦᱚᱸ ᱚᱱᱠᱟ ᱜᱮᱠᱚ ᱵᱟᱦᱟᱜ ᱢᱟ, ᱱᱚᱜᱼᱚ ᱱᱚᱣᱟ ᱵᱚ ᱢᱮᱱᱮᱜᱼᱟ᱾ ᱡᱮᱢᱚᱱ ᱮᱴᱟᱜ ᱡᱟᱹᱛ ᱠᱚᱵᱚ ᱧᱮᱞ ᱠᱚᱣᱟ, ᱦᱤᱱᱫᱩ ᱠᱚ ᱪᱮ ᱵᱟᱠᱷᱟᱱ ᱢᱩᱥᱞᱤᱢ ᱠᱚ, ᱠᱷᱨᱤᱥᱴᱟᱱ ᱠᱚ, ᱱᱩᱠᱩᱣᱟᱜ ᱡᱟᱦᱟᱸ ᱯᱟᱨᱟᱵᱽ ᱯᱩᱱᱟᱹᱭ ᱫᱚ ᱟᱠᱚ ᱫᱚ ᱢᱤᱫ ᱛᱮᱜᱮ ᱠᱚ ᱯᱟᱨᱟᱵᱚᱜᱼᱟ᱾ ᱢᱤᱫ ᱛᱮ ᱪᱮ ᱵᱟᱝᱟ? ᱨᱚᱛᱷᱚ ᱡᱟᱛᱨᱟ ᱜᱚᱴᱟ ᱫᱷᱟᱹᱨᱛᱤ ᱨᱮᱱ ᱢᱤᱫ ᱛᱮᱜᱮ, ᱫᱩᱨᱜᱟ ᱯᱩᱡᱟ ᱢᱤᱫ ᱛᱮᱜᱮ, ᱦᱮᱸ? ᱢᱩᱥᱞᱟᱹ ᱠᱚᱣᱟᱜ ᱦᱚᱸ ᱚᱱᱠᱟ ᱜᱮ, ᱚᱱᱟ ᱠᱷᱨᱤᱥᱴᱤᱭᱟᱱ ᱠᱚᱣᱟᱜ ᱦᱚᱸ ᱰᱤᱥᱮᱢᱵᱚᱨ 25 ᱢᱤᱫ ᱛᱮᱜᱮ᱾ ᱮᱱᱠᱷᱟᱱ ᱟᱵᱚ ᱪᱮᱫᱟᱜ ᱵᱚ ᱦᱤᱴᱟᱹᱝ ᱡᱟᱲᱟᱝᱚᱜᱼᱟ? ᱛᱮᱦᱮᱧ ᱜᱟᱞᱢᱟᱨᱟᱜ ᱠᱟᱱᱟ ᱵᱚ ᱪᱮᱫᱟᱜ? ᱟᱵᱚᱣᱟᱜ ᱦᱚᱸ ᱚᱱᱟ ᱜᱟᱞᱢᱟᱨᱟᱜ ᱨᱮᱭᱟᱜ ᱞᱟᱹᱠᱛᱤ ᱫᱚ ᱱᱚᱣᱟ ᱠᱷᱟᱹᱛᱤᱨ ᱟᱵᱚ ᱦᱚᱸ ᱢᱤᱫ ᱛᱮᱵᱚ ᱵᱟᱦᱟ, ᱵᱟᱠᱷᱟᱱ ᱡᱟᱦᱟᱸ ᱛᱤᱱᱟᱹᱜ ᱯᱟᱨᱟᱵᱽ ᱯᱩᱱᱟᱹᱭ ᱛᱟᱵᱚ ᱛᱟᱦᱮᱸ ᱠᱟᱱᱟ, ᱢᱤᱫ ᱛᱮᱵᱚ ᱯᱟᱨᱟᱵᱽ ᱯᱩᱱᱟᱹᱭᱚᱜᱼᱟ᱾ ᱟᱫᱚ ᱱᱚᱜᱼᱚ ᱱᱚᱝᱠᱟᱱᱟᱜ ᱡᱟᱦᱟᱸ ᱟᱹᱛᱩ ᱠᱚᱨᱮ ᱵᱷᱮᱣᱱᱟ ᱩᱭᱦᱟᱹᱨ ᱛᱟᱠᱚ ᱢᱮᱱᱟᱜ ᱫᱚ, ᱩᱱᱠᱩ ᱠᱚ ᱱᱚᱣᱟ ᱠᱚᱵᱚ ᱠᱞᱤᱭᱚᱨ ᱛᱟᱨᱟ ᱠᱟᱠᱚ ᱠᱟᱱᱟ᱾ ᱱᱚᱜᱼᱚᱭ ᱡᱟᱦᱟᱸ ᱜᱩᱨᱩᱵᱟᱨ ᱥᱩᱱᱵᱟᱨ ᱢᱮᱱ ᱠᱟᱛᱮ ᱵᱚ ᱮᱸᱰᱟ ᱮᱲᱟᱜᱮᱫ ᱫᱚ, ᱱᱮᱰᱟ ᱛᱟᱵᱚ ᱢᱩᱞᱩᱜ ᱢᱚᱬᱮ ᱢᱟᱦᱟ, ᱚᱱᱟ ᱫᱚ ᱵᱟᱝ ᱠᱟᱱᱟ᱾ ᱪᱮᱫᱟᱜ? ᱮᱴᱟᱜ ᱡᱟᱦᱟᱸᱭ ᱡᱟᱹᱛᱤ ᱠᱚᱣᱟᱜ ᱨᱚᱲ ᱠᱟᱱ ᱫᱚ, ᱩᱱᱠᱩ ᱡᱟᱹᱛᱤ ᱧᱮᱞ ᱠᱚᱢᱟ, ᱩᱱᱠᱩ ᱩᱲᱤᱭᱟᱹ ᱠᱚᱣᱟᱜ ᱨᱚᱲ ᱠᱟᱱᱟ ᱱᱚᱣᱟ ᱢᱟ᱾ ᱩᱲᱤᱭᱟᱹ ᱫᱚ ᱪᱮᱫ ᱠᱚ ᱪᱮᱠᱟ ᱟᱠᱟᱜᱼᱟ? ᱩᱱᱠᱩ ᱫᱚ ᱫᱤᱱ ᱜᱮᱠᱚ ᱵᱚᱸᱜᱟᱜᱼᱟ᱾ ᱯᱩᱨᱤ ᱨᱮ, ᱦᱟᱱᱟ, ᱟᱵᱚ ᱛᱟᱨᱤᱬᱤ ᱠᱚᱨᱮ, ᱮᱢᱟᱱ ᱠᱚᱨᱮ᱾ ᱪᱮ ᱜᱩᱨᱩᱵᱟᱨ ᱫᱚᱠᱚ ᱵᱚᱱᱫ ᱛᱮ? ᱵᱟᱠᱚ ᱵᱚᱱᱫᱟ᱾ ᱮᱱᱠᱷᱟᱱ ᱡᱩᱫᱤ ᱩᱱᱠᱩ ᱫᱤᱱ ᱜᱮᱠᱚ ᱵᱚᱸᱜᱟᱜ ᱠᱟᱱᱟ, ᱟᱵᱚᱨᱮᱱ ᱦᱚᱲ ᱪᱮᱫ ᱞᱮᱠᱟ ᱨᱮ ᱱᱚᱣᱟ ᱫᱚᱠᱚ ᱵᱷᱮᱣᱱᱟ ᱟᱠᱟᱱᱟ? ᱵᱚᱸᱜᱟ ᱫᱚ ᱫᱤᱱ ᱜᱮ ᱜᱟᱱᱚᱜᱼᱟ᱾ ᱵᱩᱡᱷᱟᱹᱣ ᱟᱯᱮ? ᱫᱤᱱ ᱜᱮ ᱜᱟᱱᱚᱜᱼᱟ᱾ ᱤᱠᱷᱟᱹᱱ ᱟᱵᱚ ᱡᱮᱦᱮᱛᱩ ᱢᱤᱫ ᱛᱮ ᱯᱟᱨᱟᱵᱚᱜ ᱥᱟᱱᱟᱭᱮᱫ ᱵᱚᱱᱟ, ᱚᱱᱟᱛᱮ ᱢᱩᱞᱩᱜ ᱢᱚᱬᱮ ᱢᱟᱦᱟ ᱢᱟᱱᱟᱣ ᱫᱚᱨᱠᱟᱨ ᱠᱟᱱᱟ᱾ ᱟᱪᱪᱷᱟ, ᱢᱩᱞᱩᱜ ᱢᱚᱬᱮ ᱢᱟᱦᱟ ᱠᱟᱛᱷᱟᱧ ᱤᱭᱟᱹ ᱠᱮᱜᱼᱟ, ᱠᱷᱟᱴᱚ ᱠᱷᱟᱴᱚ ᱤᱫᱤᱭᱟ ᱱᱟᱦᱟᱜ ᱤᱧ᱾ ᱵᱟᱦᱟ ᱛᱟᱵᱚ ᱪᱟᱞᱟᱣᱮᱱᱟ, ᱵᱟᱦᱟ ᱛᱟᱭᱚᱢ ᱪᱮᱫ ᱵᱚ ᱮᱨᱟ? ᱵᱟᱦᱟ ᱛᱟᱭᱚᱢ ᱮᱨᱚᱜ᱾ ᱦᱮᱸ? ᱯᱷᱟᱹᱜᱩᱱ ᱛᱟᱭᱚᱢ ᱪᱟᱹᱛ ᱵᱚᱸᱜᱟ᱾ ᱪᱟᱹᱛ ᱵᱚᱸᱜᱟ ᱢᱩᱞᱩᱜ ᱢᱚᱬᱮ ᱢᱟᱦᱟ ᱨᱮᱦᱚᱸ ᱠᱚ ᱮᱨᱚᱜᱼᱟ᱾ ᱚᱱᱟ ᱦᱚᱸ ᱢᱩᱞᱩᱜ ᱢᱚᱬᱮ ᱢᱟᱦᱟ ᱜᱮ᱾ ᱦᱮᱸ ᱪᱮ? ᱮᱱᱠᱷᱟᱱ ᱱᱚᱜᱼᱚᱭ ᱡᱟᱦᱟᱸ ᱪᱮᱫ ᱵᱚ ᱮᱨ ᱠᱮᱜᱼᱟ? ᱦᱩᱲᱩ ᱵᱚ ᱮᱨᱟ, ᱵᱟ ᱤᱛᱟᱹ ᱵᱚ ᱮᱨᱟ᱾ ᱟᱨ ᱚᱱᱟ ᱤᱛᱟᱹ ᱜᱮ ᱱᱟᱦᱟᱜ, ᱱᱚᱜᱼᱚᱭ ᱱᱟᱦᱟᱜ ᱯᱨᱚᱠᱨᱤᱛᱤ ᱱᱟᱦᱟᱜ ᱪᱮᱫ ᱵᱚ ᱢᱮᱱᱮᱜᱼᱟ, ᱚᱱᱟ ᱤᱛᱟᱹ ᱜᱮ ᱛᱤᱥ ᱵᱚ ᱥᱚᱦᱨᱟᱭᱚᱜ ᱠᱟᱱᱟ? ᱚᱱᱮ ᱩᱱ ᱡᱚᱦᱚᱜ ᱵᱚ ᱥᱚᱦᱨᱟᱭᱚᱜ ᱠᱟᱱᱟ ᱱᱟᱦᱟᱜ᱾ ᱟᱫᱚ ᱱᱚᱜᱼᱚᱭ ᱟᱭᱳ ᱦᱚᱲ ᱠᱚ ᱟᱞᱚᱯᱮ ᱜᱟᱞᱢᱟᱨᱟᱜᱼᱟ, ᱟᱸᱡᱚᱢ ᱯᱮ, ᱛᱟᱭᱚᱢ ᱛᱮᱯᱮ ᱜᱟᱞᱢᱟᱨᱟᱜᱼᱟ᱾ ᱢᱟᱱᱮ ᱜᱟᱞᱢᱟᱨᱟᱣ ᱨᱮᱭᱟᱜ ᱚᱠᱛᱚ ᱢᱮᱱᱟᱜ ᱜᱮᱭᱟ, ᱤᱧ ᱥᱟᱞᱟᱜ ᱱᱟᱜ ᱜᱟᱞᱢᱟᱨᱟᱣ ᱯᱮ, ᱟᱯᱮ ᱫᱚ ᱟᱞᱚᱯᱮ ᱜᱟᱞᱢᱟᱨᱟᱜᱼᱟ᱾ ᱚᱠᱟ ᱵᱟᱯᱮ ᱵᱩᱡᱷᱟᱹᱣᱟ ᱤᱧ ᱥᱟᱞᱟᱜ ᱜᱟᱞᱢᱟᱨᱟᱜ ᱯᱮ ᱱᱟᱦᱟᱜ᱾ ᱥᱚᱦᱨᱟᱭ ᱠᱟᱛᱷᱟ ᱱᱤᱛᱚᱜ ᱵᱚ ᱦᱤᱡᱩᱜᱼᱟ᱾ ᱥᱚᱦᱨᱟᱭ ᱫᱚ ᱛᱤᱥ, ᱢᱟᱱᱮ, ᱪᱮᱫ ᱯᱮ ᱵᱩᱡᱷᱟᱹᱣᱟ ᱟᱯᱮ ᱫᱚ? ᱥᱚᱦᱨᱟᱭ ᱢᱟ ᱱᱟᱦᱟᱜ ᱥᱚᱦᱨᱟᱭ ᱜᱮᱵᱚᱱ ᱵᱩᱡᱷᱟᱹᱜ ᱠᱟᱱᱟ᱾ ᱢᱟᱱᱮ ᱮᱱᱟᱝ ᱡᱟᱦᱟᱸ ᱞᱮᱠᱟᱧ ᱢᱮᱛᱟᱫ ᱯᱮᱭᱟ, ᱵᱟᱦᱟ ᱫᱚ ᱪᱮᱫ ᱯᱮ ᱵᱩᱡᱷᱟᱹᱣᱟ ᱚᱱᱟᱧ ᱞᱟᱹᱭᱟᱫ ᱯᱮᱭᱟ᱾ ᱮᱱᱠᱷᱟᱱ ᱱᱤᱛᱚᱜ ᱥᱚᱦᱨᱟᱭ ᱪᱮᱫ ᱯᱮ ᱵᱩᱡᱷᱟᱹᱣᱟ ᱚᱱᱟ ᱟᱨᱦᱚᱸ ᱵᱚ ᱵᱟᱲᱟᱭᱟ᱾ ᱨᱮᱱᱟᱜ ᱫᱚ ᱱᱟᱦᱟᱜ ᱟᱵᱚ ᱫᱚ ᱩᱱᱟᱹᱜ ᱫᱚ ᱵᱟᱵᱚ ᱵᱩᱡᱷᱟᱹᱣ ᱠᱚᱣᱟ, ᱥᱚᱦᱨᱟᱭ ᱜᱮᱵᱚ ᱵᱟᱲᱟᱭᱟ᱾ ᱥᱚᱦᱨᱟᱭ ᱜᱮ ᱵᱟᱲᱟᱭ᱾ ᱱᱤᱝᱠᱟᱹ ᱵᱩᱡᱷᱟᱹᱜ ᱯᱮ, ᱥᱚᱦᱨᱟᱭ ᱫᱚ ᱢᱤᱫᱴᱮᱱ ᱪᱟᱸᱫᱚ ᱠᱟᱱᱟᱭ᱾ ᱪᱮᱫ ᱞᱮᱠᱟᱱ ᱪᱟᱸᱫᱚ ᱠᱟᱱᱟᱭ? ᱫᱟᱸᱥᱟᱭ ᱛᱟᱭᱚᱢ ᱡᱟᱦᱟᱸᱭ ᱦᱤᱡᱩᱜᱼᱟ, ᱦᱳᱭ, ᱦᱳᱭ᱾ ᱩᱱᱤ ᱫᱚ ᱦᱩᱭᱩᱜ ᱠᱟᱱᱟ ᱥᱚᱦᱨᱟᱭ ᱪᱟᱸᱫᱚ᱾ ᱵᱩᱡᱷᱟᱹᱣ ᱠᱮᱜᱼᱟ ᱯᱮ? ᱢᱤᱫᱴᱮᱡ ᱪᱟᱸᱫᱚ ᱠᱟᱱᱟᱭ᱾ ᱚᱱᱟ ᱪᱟᱸᱫᱚ ᱨᱮᱵᱚ ᱵᱚᱸᱜᱟᱜ ᱫᱚ ᱵᱟ ᱯᱟᱨᱟᱵᱚᱜ ᱫᱚ, ᱚᱱᱟᱛᱮ ᱚᱱᱟ ᱧᱩᱛᱩᱢ ᱫᱚ ᱥᱚᱦᱨᱟᱭ ᱯᱟᱨᱟᱵᱽ ᱵᱚ ᱢᱮᱛᱟᱜ ᱠᱟᱱᱟ᱾ ᱵᱟᱨᱭᱟ ᱯᱮ ᱵᱩᱡᱷᱟᱹᱣ ᱮᱱᱟ? ᱢᱤᱫᱴᱮᱡ ᱫᱚ ᱪᱟᱸᱫᱚ ᱠᱟᱱᱟ ᱟᱨ ᱢᱤᱫᱴᱮᱡ ᱫᱚ ᱯᱟᱨᱟᱵᱽ ᱵᱟ ᱵᱚᱸᱜᱟ ᱠᱟᱱᱟ᱾ ᱦᱮᱸ, ᱵᱟᱨᱭᱟ ᱯᱮ ᱵᱩᱡᱷᱟᱹᱣ ᱮᱱᱟ? ᱟᱨ ᱢᱤᱫᱴᱮᱡ ᱫᱚ ᱱᱩᱱᱟᱹᱜ ᱦᱚᱲ ᱠᱚ ᱫᱩᱲᱩᱵ ᱟᱠᱟᱱᱟ, ᱱᱚᱰᱮ ᱟᱞᱚᱢ ᱥᱚᱦᱨᱟᱭᱚᱜᱼᱟ, ᱚᱱᱠᱟ ᱠᱚ ᱢᱮᱱᱟ ᱪᱮ ᱵᱟᱝ? ᱪᱮᱫ ᱯᱮ ᱵᱩᱡᱷᱟᱹᱣ ᱮᱱᱟ ᱚᱱᱟ ᱫᱚ? ᱢᱟᱱᱮ ᱵᱟᱛᱚᱲ ᱠᱟᱛᱷᱟ ᱢᱮᱱ ᱫᱚ ᱥᱚᱦᱨᱟᱭ ᱦᱚᱸᱠᱚ ᱢᱮᱛᱟᱜᱼᱟ᱾ ᱵᱩᱡᱷᱟᱹᱣ ᱠᱮᱜᱼᱟ ᱛᱚ ᱯᱮ? ᱦᱮᱸ? ᱢᱟᱱᱮ ᱱᱚᱜᱼᱚ ᱱᱚᱝᱠᱟ ᱢᱤᱢᱤᱫᱴᱮᱡ ᱟᱹᱲᱟᱹ ᱢᱟᱱᱮ ᱵᱩᱡᱷᱟᱹᱣ ᱟᱯᱮ ᱛᱮ ᱦᱩᱭᱩᱜᱼᱟ ᱪᱮᱫ ᱠᱟᱱᱟ ᱢᱮᱱᱛᱮ ᱥᱚᱦᱨᱟᱭ᱾ ᱟᱫᱚ ᱚᱱᱟ ᱥᱚᱦᱨᱟᱭ ᱥᱮᱨᱮᱧ ᱛᱟᱞᱟ ᱛᱮᱜᱮ ᱱᱟᱥᱮᱱᱟᱜ ᱤᱧ, ᱢᱟᱱᱮ ᱱᱚᱰᱮ ᱢᱟ ᱵᱟᱭ ᱜᱟᱱᱚᱜᱼᱟ, ᱨᱚᱲ ᱛᱮᱜᱮ ᱦᱟᱸᱜ ᱤᱧ ᱯᱟᱨᱚᱢᱮᱜᱼᱟ᱾ ᱢᱤᱫᱴᱮᱡ ᱢᱮᱢᱮᱱ ᱥᱟᱱᱟᱧ ᱠᱟᱱᱟ, ᱥᱚᱦᱨᱟᱭ ᱚᱱᱟ ᱱᱟᱦᱟᱜ ᱤᱧ ᱨᱟᱹᱯᱩᱫᱟ ᱛᱚ, ᱵᱟᱝᱠᱷᱟᱱ ᱵᱟᱭ ᱜᱟᱱᱚᱜ ᱠᱟᱱᱟ᱾ ᱚᱸᱰᱮᱢ ᱵᱟᱦᱟ ᱥᱚᱦᱨᱟᱭᱮᱫ ᱞᱮᱭᱟ, ᱡᱟᱦᱟᱱᱟᱜ ᱨᱚᱯᱚᱲ ᱞᱮᱠᱟ ᱛᱮᱜᱮ᱾ ᱵᱟᱝᱜᱮ, ᱚᱱᱟ ᱫᱚ ᱦᱟᱯᱮ ᱟᱸᱡᱚᱢ ᱯᱮ᱾ ᱱᱚᱝᱠᱟ ᱥᱮᱨᱮᱧ ᱛᱟᱞᱟᱛᱤᱧ ᱞᱟᱹᱭ ᱟᱯᱮᱭᱟ᱾ ᱩᱢᱤᱱ ᱫᱤᱱ ᱫᱚ ᱥᱚᱦᱨᱟᱭ ᱫᱚ ᱛᱚᱠᱟ ᱨᱮᱪᱚᱢ ᱛᱟᱦᱮᱸ ᱠᱟᱱ, ᱛᱚᱠᱟ ᱨᱮᱪᱚᱢ ᱟᱸᱜᱟ ᱟᱹᱭᱩᱵ ᱞᱮᱱ᱾ ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱨ ᱚᱲᱟᱜ ᱰᱷᱩᱞᱟᱹ ᱨᱮ, ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ᱾ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ᱾ ᱚᱠᱚᱭ ᱠᱟᱱᱟᱭ ᱩᱱᱤ ᱫᱚ? ᱥᱚᱦᱨᱟᱭ ᱠᱟᱱᱟᱭ ᱩᱱᱤ᱾ ᱴᱷᱤᱠᱟᱹ ᱫᱟᱲᱮᱭᱟᱜ ᱛᱟᱭᱟ ᱪᱮ ᱯᱮ ᱵᱟᱝᱟ ᱟᱭᱳ ᱦᱚᱲ ᱠᱚ? ᱵᱟᱯᱮ ᱴᱷᱤᱠᱟᱹ ᱞᱮᱫᱮ ᱠᱷᱟᱱ ᱟᱨ ᱠᱟᱹᱴᱤᱡ ᱤᱧ ᱞᱟᱹᱭ ᱟᱯᱮᱭᱟ᱾ ᱢᱟᱜᱽ ᱯᱷᱟᱹᱜᱩᱱ ᱵᱚᱸᱜᱟ ᱫᱚ ᱵᱷᱤᱛᱟᱹᱨ ᱚᱲᱟᱜ ᱰᱷᱩᱞᱟᱹ ᱨᱮ ᱛᱟᱦᱮᱱᱟᱭ᱾ ᱪᱟᱹᱛ ᱵᱟᱹᱭᱥᱟᱹᱠᱷ ᱡᱷᱮᱸᱴ ᱫᱚ ᱰᱷᱮᱞᱟᱠ ᱞᱟᱛᱟᱨ ᱨᱮ ᱛᱟᱦᱮᱱᱟᱭ, ᱥᱤ ᱠᱟᱛᱮ ᱠᱚ ᱮᱨ ᱠᱟᱭᱟ᱾ ᱟᱥᱟᱲ ᱥᱟᱱ ᱵᱚᱸᱜᱟ ᱫᱚ ᱵᱟᱹᱫᱽ ᱦᱩᱲᱩ ᱜᱟᱹᱪᱷᱤ ᱨᱮ, ᱵᱷᱟᱫᱚᱨ ᱫᱟᱸᱥᱟᱭ ᱥᱚᱦᱨᱟᱭ ᱫᱚ ᱛᱟᱞᱟ ᱴᱟᱺᱰᱤ ᱨᱮ, ᱢᱮᱱᱫᱚ ᱠᱷᱟᱹᱨᱟᱹᱭ ᱨᱮ᱾ ᱚᱠᱚᱭ ᱛᱟᱦᱮᱱᱟ? ᱦᱩᱲᱩᱭ ᱛᱟᱦᱮᱱᱟ᱾ ᱱᱚᱰᱮ ᱫᱚ ᱴᱷᱟᱹᱣᱠᱟᱹ ᱯᱩᱥᱴᱟᱹᱜ ᱯᱮ, ᱥᱚᱦᱨᱟᱭ ᱫᱚ ᱚᱠᱚᱭ ᱠᱟᱱᱟ ᱢᱮᱱᱛᱮ᱾ ᱥᱚᱦᱨᱟᱭ ᱫᱚ ᱦᱩᱲᱩ ᱠᱟᱱᱟ᱾ ᱤᱠᱷᱟᱹᱱ ᱡᱟᱦᱟᱸ ᱦᱟᱯᱲᱟᱢ ᱠᱚᱠᱚ ᱞᱟᱹᱭ ᱟᱹᱜᱩ ᱟᱠᱟᱫ ᱵᱚᱱᱟ, ᱟᱵᱚ ᱦᱟᱯᱲᱟᱢ ᱠᱚ ᱡᱟᱦᱟᱸ ᱠᱚ ᱞᱟᱹᱭ ᱟᱹᱜᱩ ᱟᱠᱟᱫ ᱵᱚᱱᱟ, ᱥᱚᱦᱨᱟᱭ ᱫᱚ ᱜᱟᱹᱭ ᱠᱟᱰᱟ ᱠᱚᱣᱟᱜ ᱯᱟᱨᱟᱵᱽ ᱠᱟᱱᱟ᱾ ᱠᱟᱛᱷᱟ ᱯᱮ ᱵᱩᱡᱷᱟᱹᱣᱮᱫᱼᱟ ᱪᱮ? ᱢᱟᱱᱮ ᱤᱧ ᱱᱟᱥᱮᱱᱟᱜ ᱩᱞᱴᱟᱹ ᱩᱞᱴᱟᱹᱧ ᱞᱟᱹᱭᱟ, ᱟᱯᱮ ᱵᱩᱡᱷᱟᱹᱣ ᱞᱟᱹᱜᱤᱫ ᱪᱮᱥᱴᱟᱭ ᱯᱮ᱾ ᱦᱮᱸ, ᱟᱫᱚ ᱤᱧ ᱱᱚᱣᱟᱧ ᱩᱭᱦᱟᱹᱨᱟ, ᱡᱩᱫᱤ ᱜᱟᱹᱭ ᱠᱟᱰᱟ ᱯᱟᱨᱟᱵᱽ ᱠᱟᱱᱟ, ᱮᱱᱠᱷᱟᱱ ᱜᱟᱹᱭ ᱠᱟᱰᱟ ᱦᱩᱱᱟᱹᱝ ᱠᱚ ᱯᱟᱨᱟᱵᱚᱜᱼᱟ᱾ ᱟᱵᱚ ᱦᱚᱲ ᱫᱚ ᱪᱮᱫᱟᱜ ᱵᱚ ᱯᱟᱨᱟᱵᱚᱜ ᱠᱟᱱᱟ ᱢᱚᱬᱮ ᱢᱟᱦᱟ ᱫᱚ? ᱚᱱᱟ ᱫᱚ ᱟᱵᱚ ᱥᱟᱞᱟᱜ ᱛᱮᱜᱮ ᱱᱟᱦᱟᱜ ᱟᱠᱚ ᱢᱟᱵᱚ ᱯᱟᱨᱟᱵᱽ᱾ ᱦᱳᱭ, ᱠᱟᱛᱷᱟ ᱫᱚ ᱱᱚᱜᱼᱚ ᱱᱚᱰᱮ ᱦᱤᱡᱩᱜ ᱠᱟᱱᱟ᱾ ᱮᱱᱠᱷᱟᱱ ᱫᱚ ᱟᱵᱚᱣᱟᱜ ᱯᱟᱨᱟᱵᱽ ᱠᱟᱱᱟ, ᱟᱵᱚ ᱵᱚ ᱯᱟᱨᱟᱵᱽ ᱥᱟᱞᱟᱭᱮᱫ ᱠᱚᱣᱟ᱾ ᱟᱠᱚᱣᱟᱜ ᱯᱟᱨᱟᱵᱽ ᱫᱚ ᱵᱟᱝ ᱠᱟᱱᱟ, ᱟᱵᱚᱣᱟᱜ ᱯᱟᱨᱟᱵᱽ ᱠᱟᱱᱟ᱾ ᱟᱵᱚ ᱥᱟᱶᱛᱮ ᱵᱚ ᱯᱟᱨᱟᱵᱽ ᱛᱟᱨᱟᱭᱮᱫ ᱠᱚᱣᱟ᱾ ᱪᱮᱫᱟᱜ ᱵᱚ ᱯᱟᱨᱟᱵᱮᱫ ᱠᱚᱣᱟ, ᱚᱱᱟ ᱫᱚ ᱦᱟᱸᱜ ᱢᱮᱱᱟᱜᱼᱟ, ᱛᱟᱭᱚᱢ ᱛᱤᱧ ᱞᱟᱹᱭᱟ ᱠᱟᱹᱦᱱᱤ᱾ ᱦᱮᱞᱟ? ᱵᱟ, ᱟᱵᱚ ᱠᱚ ᱪᱟᱥ ᱛᱮᱠᱚ ᱟᱹᱥᱩᱞᱮᱫ ᱵᱚᱱᱟ, ᱮᱱᱠᱷᱟᱱ ᱟᱵᱚ ᱵᱚ ᱥᱟᱨᱦᱟᱣ ᱛᱟᱨᱟᱭᱮᱫ ᱠᱚᱣᱟ, ᱚᱱᱟ ᱠᱷᱟᱴᱚ ᱛᱤᱧ ᱞᱟᱹᱭᱮᱫᱼᱟ ᱱᱟᱦᱟᱜ᱾ ᱦᱮᱸ ᱪᱮ? ᱚᱱᱟ ᱡᱚᱛᱚ ᱦᱚᱲ ᱯᱮ ᱵᱟᱲᱟᱭᱟ, ᱡᱮᱦᱮᱛᱩ ᱫᱟᱜ ᱠᱚ ᱜᱷᱟᱲᱜᱷᱩᱲᱤᱜᱼᱟ, ᱠᱷᱟᱴᱚ ᱠᱷᱟᱴᱚ ᱞᱟᱹᱭ ᱛᱮ ᱦᱩᱭᱩᱜ ᱠᱟᱱᱟ᱾ ᱥᱚᱦᱨᱟᱭ ᱯᱮ ᱧᱟᱢ ᱠᱮᱜᱼᱟ? ᱧᱟᱢ ᱠᱮᱜᱼᱟ ᱪᱮ ᱯᱮ ᱵᱟᱝ? ᱦᱮᱸ? ᱟᱫᱚ ᱚᱠᱚᱭ ᱵᱚ ᱵᱟᱦᱟ ᱛᱟᱭᱚᱢ ᱫᱚ ᱪᱮᱫ ᱵᱚ ᱮᱨ ᱠᱮᱜᱼᱟ? ᱮᱨᱚᱜ ᱵᱚ ᱮᱨ ᱠᱮᱜᱼᱟ᱾ ᱪᱮᱫ ᱵᱚ ᱮᱨ ᱠᱮᱜᱼᱟ? ᱤᱛᱟᱹ ᱵᱚ ᱮᱨ ᱠᱮᱜᱼᱟ, ᱵᱟ ᱦᱩᱲᱩ ᱵᱚ ᱮᱨ ᱠᱮᱜᱼᱟ᱾ ᱦᱳᱭ᱾ ᱟᱨ ᱩᱱᱤ ᱦᱩᱲᱩ ᱜᱮ ᱱᱟᱦᱟᱜ ᱚᱠᱟᱨᱮ ᱱᱟᱦᱟᱸᱰᱮ ᱚᱱᱟ ᱟᱹᱲᱟᱹ ᱠᱟᱹᱴᱤᱡ ᱤᱧ ᱨᱟᱹᱯᱩᱫᱟ᱾ ᱥᱚᱦᱚᱨ ᱡᱩᱠᱛᱚ ᱨᱟᱭ᱾ ᱥᱚᱦᱚᱨᱟᱭ? ᱥᱚᱦᱚᱨ ᱢᱤᱫᱴᱟᱹᱝ ᱟᱹᱲᱟᱹ ᱢᱮᱱᱟᱜᱼᱟ, ᱯᱮ ᱵᱟᱲᱟᱭᱟ? ᱢᱟᱱᱮ ᱣᱟᱨᱰ ᱢᱮᱱᱟᱜᱼᱟ᱾ ᱵᱟᱲᱟᱭ ᱟᱠᱟᱫ ᱪᱮ ᱯᱮ ᱵᱟᱝ? ᱥᱚᱦᱚᱨ᱾ ᱱᱚᱜᱼᱚᱭ ᱧᱮᱞ ᱯᱮ, ᱱᱚᱜᱼᱚᱭ ᱥᱚᱦᱚᱨ ᱜᱚᱫ ᱠᱟᱜᱼᱟ᱾ ᱚᱱᱟ ᱫᱚ ᱪᱮᱫ ᱠᱚ ᱢᱮᱛᱟᱜᱼᱟ? ᱥᱚᱦᱚᱨ᱾ ᱟᱨᱦᱚᱸ ᱱᱚᱝᱠᱟ ᱯᱮ, ᱟᱯᱮ ᱫᱚ ᱵᱩᱡᱷᱟᱹᱣ ᱞᱟᱹᱜᱤᱫ ᱛᱮᱠᱷᱟᱱ, ᱩᱱᱤ ᱚᱲᱟᱜ ᱫᱟᱞᱚᱵᱤᱡ ᱪᱮᱛᱟᱱ ᱨᱮ ᱛᱟᱦᱮᱱᱟ, ᱢᱟᱭᱟ ᱚᱱᱟ ᱵᱟᱛᱟ ᱛᱟᱞᱟᱝ ᱥᱚᱦᱚᱨ ᱜᱚᱫ ᱠᱟᱜ ᱢᱮ, ᱢᱮᱱᱟᱭ᱾ ᱢᱮᱱᱟ ᱪᱮ ᱠᱚ? ᱚᱱᱟ ᱠᱚ ᱢᱮᱱ ᱜᱮᱭᱟ᱾ ᱚᱱᱟ ᱡᱟᱦᱟᱸ ᱞᱟᱛᱟᱨ ᱠᱷᱚᱱ ᱪᱮᱛᱟᱱ ᱥᱮᱫ ᱮ ᱥᱚᱦᱚᱨᱮᱫ ᱫᱚ, ᱚᱱᱟ ᱫᱚᱠᱚ ᱢᱮᱛᱟᱜᱼᱟ ᱥᱚᱦᱚᱨ᱾ ᱟᱨ ᱩᱱᱤᱭᱟᱜ ᱚᱱᱟ ᱵᱟᱛᱟ ᱜᱮ ᱡᱩᱫᱤ ᱪᱮᱛᱟᱱ ᱠᱷᱚᱱᱟᱜ ᱞᱟᱛᱟᱨ ᱥᱮᱫ ᱮ ᱟᱬᱜᱚᱭᱟ, ᱮᱱᱠᱷᱟᱱ ᱢᱟᱭᱟ ᱦᱚᱥᱚᱨ ᱜᱚᱫ ᱠᱟᱜ ᱢᱮ᱾ ᱚᱱᱠᱟ ᱠᱚ ᱢᱮᱱᱟ ᱪᱮ? ᱥᱚᱦᱚᱨ ᱟᱨ ᱦᱚᱥᱚᱨ ᱯᱮ ᱵᱩᱡᱷᱟᱹᱣ ᱮᱱᱟ ᱛᱚ? ᱮᱱᱠᱷᱟᱱ ᱚᱱᱮ ᱡᱚ ᱥᱚᱦᱚᱨᱟᱭ, ᱱᱚᱰᱮ ᱜᱮᱥᱮ ᱤᱧ ᱠᱚᱞᱚᱢᱤᱧ ᱥᱚᱦᱚᱨ ᱠᱮᱜᱼᱟ, ᱩᱱᱤ ᱚᱲᱟᱜ ᱫᱟᱞᱚᱵᱤᱡ ᱜᱮᱛᱮ ᱵᱟᱥᱟᱭ ᱥᱚᱦᱚᱨ ᱠᱮᱜᱼᱟ, ᱱᱚᱰᱮ ᱯᱨᱚᱠᱨᱤᱛᱤ ᱫᱚ ᱚᱠᱚᱭ ᱥᱚᱦᱚᱨ ᱠᱮᱜᱼᱟ? ᱚᱱᱮ ᱚᱱᱟ ᱦᱩᱲᱩ ᱜᱮ ᱚᱱᱟ ᱪᱟᱸᱫᱚ ᱨᱮᱫᱚ ᱡᱚᱛᱚ ᱥᱚᱦᱚᱨ ᱨᱟᱠᱟᱵ ᱪᱟᱵᱟ ᱠᱚᱜᱼᱟ᱾ ᱵᱩᱡᱷᱟᱹᱣ ᱠᱮᱜᱼᱟ ᱯᱮ? ᱪᱟᱸᱫᱚ ᱯᱮ ᱧᱟᱢ ᱠᱮᱜᱼᱟ, ᱚᱱᱟ ᱪᱟᱸᱫᱚ ᱨᱮᱵᱚ ᱵᱚᱸᱜᱟᱜ ᱠᱷᱟᱹᱛᱤᱨ ᱛᱮ ᱥᱚᱦᱨᱟᱭ ᱵᱚᱸᱜᱟ ᱵᱟ ᱥᱚᱦᱨᱟᱭ ᱪᱟᱸᱫᱚ ᱵᱚ ᱢᱮᱛᱟᱜ ᱠᱟᱱᱟ᱾ ᱟᱵᱚᱣᱟᱜ ᱯᱟᱨᱟᱵᱽ ᱠᱟᱱᱟ᱾ ᱚᱱᱮ ᱱᱟᱦᱟᱜ ᱟᱠᱚ ᱚᱸᱰᱮ ᱫᱚᱵᱚ ᱯᱟᱨᱟᱵᱽ ᱛᱟᱨᱟ ᱠᱮᱫ ᱠᱚᱣᱟ᱾ ᱦᱳᱭ, ᱢᱤᱦᱩ ᱠᱚ ᱛᱟᱵᱚ᱾ ᱢᱤᱦᱩ ᱠᱚ ᱮᱢᱟᱱ ᱠᱚ ᱡᱟᱦᱟᱸ ᱜᱮ ᱱᱟᱦᱟᱜ᱾ ᱟᱫᱚ ᱱᱚᱰᱮ ᱦᱤᱡᱩᱜ ᱯᱮ, ᱪᱮᱫ ᱞᱮᱠᱟ ᱚᱱᱟ ᱯᱨᱚᱠᱨᱤᱛᱤ ᱚᱱᱟ ᱢᱟᱧ ᱞᱟᱹᱭᱟᱫ ᱯᱮᱭᱟ, ᱵᱟᱦᱟ ᱛᱟᱭᱚᱢ ᱮᱨᱚᱜ, ᱮᱨᱚᱜ ᱛᱟᱭᱚᱢ ᱱᱟᱦᱟᱜ ᱥᱚᱦᱨᱟᱭ᱾ ᱟᱵᱚᱣᱟᱜ ᱡᱤᱣᱤ ᱡᱟᱹᱛᱤ ᱨᱮ ᱪᱮᱫ ᱞᱮᱠᱟ ᱚᱱᱟ ᱦᱩᱭᱩᱜ ᱠᱟᱱᱟ ᱧᱮᱞ ᱯᱮ᱾ ᱠᱩᱲᱤ ᱢᱤᱫᱴᱟᱝ ᱮ ᱵᱟᱦᱟ ᱠᱟᱱᱟ, ᱟᱡᱟᱜ ᱦᱚᱲᱢᱚ ᱨᱮᱦᱚᱸ ᱵᱟᱦᱟ ᱯᱷᱩᱴᱟᱹᱜᱼᱟ᱾ ᱚᱱᱟ ᱵᱟᱦᱟ ᱛᱟᱭᱚᱢ ᱤᱛᱟᱹᱢ ᱮᱨ ᱠᱷᱟᱱ ᱫᱚ ᱚᱸᱰᱮ ᱚᱢᱚᱱᱚᱜᱼᱟ᱾ ᱚᱢᱚᱱᱚᱜᱼᱟ ᱪᱮ ᱵᱟᱝᱟ? ᱵᱩᱡᱷᱟᱹᱣ ᱠᱮᱜᱼᱟ ᱯᱮ? ᱟᱫᱚ ᱵᱟᱦᱟ ᱡᱩᱫᱤ ᱢᱩᱞᱩᱜ 5 ᱢᱟᱦᱟ ᱨᱮᱢ ᱵᱟᱦᱟ ᱟᱠᱟᱱᱟ, ᱮᱨᱚᱜ ᱡᱩᱫᱤ ᱢᱩᱞᱩᱜ 5 ᱢᱟᱦᱟ ᱨᱮᱢ ᱮᱨ ᱟᱠᱟᱜᱼᱟ, ᱮᱱᱠᱷᱟᱱ ᱥᱚᱦᱨᱟᱭ ᱫᱚ ᱦᱩᱭᱩᱜᱼᱟ ᱠᱩᱱᱟᱹᱢᱤ ᱨᱮ᱾ ᱱᱚᱣᱟ ᱵᱟᱰᱟᱭ ᱠᱟᱜ ᱯᱮ᱾ ᱛᱤᱥ ᱦᱩᱭᱩᱜᱼᱟ? ᱠᱩᱱᱟᱹᱢᱤ ᱨᱮ ᱦᱩᱭᱩᱜᱼᱟ᱾ ᱮᱨᱚᱜ, ᱢᱟᱱᱮ ᱵᱟᱦᱟ ᱡᱩᱫᱤ ᱢᱩᱞᱩᱜ 5 ᱢᱟᱦᱟ ᱨᱮ ᱵᱟᱦᱟ ᱟᱠᱟᱱᱟ, ᱮᱨᱚᱜ ᱡᱩᱫᱤ ᱢᱩᱞᱩᱜ 5 ᱢᱟᱦᱟ ᱨᱮᱢ ᱮᱨ ᱟᱠᱟᱜᱼᱟ, ᱮᱱᱠᱷᱟᱱ ᱥᱚᱦᱨᱟᱭ ᱫᱚ ᱛᱤᱥ ᱦᱩᱭᱩᱜᱼᱟ? ᱠᱩᱱᱟᱹᱢᱤ ᱨᱮ ᱦᱩᱭᱩᱜᱼᱟ᱾ ᱱᱚᱣᱟ ᱵᱟᱲᱟᱭ ᱠᱟᱜ ᱯᱮ, ᱚᱠᱚᱭ ᱠᱚ ᱡᱩᱫᱤ ᱵᱤᱜᱽᱜᱟᱱ ᱪᱷᱟᱛᱨᱚ ᱠᱚ ᱢᱮᱱᱟᱜ ᱯᱮᱭᱟ ᱵᱟ ᱚᱞᱚᱜ ᱦᱚᱲ ᱠᱚ ᱢᱮᱱᱟᱜ ᱯᱮᱭᱟ, ᱚᱝᱜᱚᱱᱵᱟᱲᱤ ᱫᱤᱫᱤ ᱠᱚ ᱢᱮᱱᱟᱜ ᱯᱮᱭᱟ, ᱩᱱᱠᱩ ᱫᱚᱠᱚ ᱵᱟᱲᱟᱭ ᱟᱠᱟᱫᱼᱟ ᱢᱤᱫᱴᱮᱱ ᱜᱤᱫᱽᱨᱟᱹ ᱦᱩᱭᱩᱜ ᱞᱟᱹᱜᱤᱫ ᱛᱮᱠᱷᱟᱱ ᱫᱚ 280 ᱰᱮᱡᱽ ᱫᱚᱨᱠᱟᱨ᱾ ᱟᱨ 280 ᱰᱮᱡᱽ ᱫᱚ ᱢᱟᱱᱮ 280 ᱫᱤᱱ᱾ 280 ᱫᱤᱱ ᱡᱩᱫᱤ 30 ᱫᱤᱱ ᱛᱮᱢ ᱦᱚᱨᱚᱱᱟ, ᱮᱱᱠᱷᱟᱱ 9 ᱢᱟᱥ ᱯᱟᱲᱟᱜᱼᱟ ᱟᱨ 10 ᱫᱤᱱ ᱥᱟᱨᱮᱡᱚᱜᱼᱟ᱾ 9 ᱛᱤᱨᱤ 27, ᱟᱨ 10 ᱫᱤᱱ ᱥᱟᱨᱮᱡᱚᱜᱼᱟ᱾ ᱟᱨ ᱱᱚᱜᱼᱚᱭ ᱡᱟᱦᱟᱸ ᱢᱩᱞᱩᱜ 5 ᱢᱟᱦᱟ ᱱᱟᱦᱟᱜ ᱮᱢ ᱮᱨ ᱟᱠᱟᱫ ᱫᱚ ᱤᱛᱟᱹ, 15 ᱫᱤᱱ ᱦᱩᱭᱱᱟ ᱪᱮ ᱵᱟᱝᱟ, ᱮᱱᱠᱷᱟᱱ ᱩᱱᱤ ᱫᱚ ᱠᱩᱱᱟᱹᱢᱤ ᱨᱮ ᱦᱩᱭᱩᱜᱼᱟ᱾ ᱚᱱᱟ ᱫᱚ ᱡᱤᱣᱤ ᱥᱟᱞᱟᱜ ᱡᱚᱲᱟᱣ ᱢᱮᱱᱟᱜᱼᱟ᱾ ᱟᱫᱚ ᱟᱵᱚᱨᱮᱱ ᱦᱚᱲ ᱚᱱᱟ ᱵᱟᱠᱚ ᱵᱩᱡᱷᱟᱹᱜᱼᱟ, ᱪᱮᱫᱟᱜ ᱚᱱᱟ ᱠᱩᱱᱟᱹᱢᱤ ᱠᱚ ᱱᱮᱰᱟ ᱟᱠᱟᱫᱼᱟ ᱢᱮᱱᱛᱮ ᱦᱚᱸ᱾ ᱟᱵᱚ ᱯᱨᱚᱠᱨᱤᱛᱤ ᱵᱚᱸᱜᱟ ᱦᱚᱲ ᱠᱟᱱᱟ ᱪᱮ ᱵᱚ? ᱟᱨ ᱡᱟᱦᱟᱸᱭ ᱜᱤᱫᱽᱨᱟᱹ ᱠᱩᱱᱟᱹᱢᱤ ᱨᱮ ᱦᱩᱭᱩᱜᱼᱟᱭ, ᱩᱱᱤ ᱫᱚ ᱫᱷᱤᱭᱟᱱᱤᱡ, ᱫᱟᱲᱮᱭᱟᱱᱤᱡ ᱟᱨ ᱜᱮᱭᱟᱱᱟᱱᱤᱡ ᱜᱮ ᱦᱩᱭᱩᱜᱼᱟᱭ, ᱱᱚᱣᱟ ᱵᱟᱲᱟᱭ ᱠᱟᱜ ᱯᱮ᱾ ᱟᱫᱚ ᱟᱵᱚᱣᱟᱜ ᱵᱟᱲᱟᱭ ᱵᱟᱝᱟ, ᱟᱵᱚ ᱫᱚ ᱪᱮᱫ ᱵᱚ ᱪᱮᱠᱟᱭᱟ? ᱚᱱᱟ ᱯᱟᱨᱟᱵᱽ ᱠᱚ ᱧᱩ ᱤᱭᱟᱹ ᱵᱟᱲᱟ ᱧᱚᱜ ᱠᱟᱛᱮ ᱛᱟᱭᱚᱢ ᱫᱚ ᱱᱟᱣᱟ ᱯᱮᱲᱟ ᱠᱚᱵᱚ ᱟᱹᱜᱩ ᱠᱚᱣᱟ᱾ ᱮᱱᱠᱷᱟᱱ ᱩᱱᱤ ᱪᱤᱞᱤ ᱦᱩᱭᱩᱜᱼᱟᱭ? ᱩᱱᱤ ᱫᱚ ᱚᱞ ᱯᱟᱲᱦᱟᱜ ᱨᱮᱦᱚᱸ, ᱪᱟᱹᱠᱨᱤ ᱨᱮᱦᱚᱸ ᱩᱱᱤ ᱫᱚ ᱵᱩᱞ ᱵᱷᱩᱛᱟᱹᱲ ᱜᱮ ᱦᱩᱭᱩᱜᱼᱟᱭ᱾ ᱵᱩᱡᱷᱟᱹᱣ ᱠᱮᱜᱼᱟ ᱛᱚᱯᱮ? ᱛᱮᱬᱩ ᱚᱸᱰᱮ ᱡᱟᱦᱟᱸ ᱞᱮᱠᱟ ᱱᱟᱦᱟᱜ ᱮᱢ ᱤᱭᱟᱹᱜ ᱠᱟᱱᱟ, ᱵᱟᱦᱟ ᱞᱟᱹᱜᱤᱫ ᱮᱢ ᱥᱟᱯᱲᱟᱜ ᱠᱟᱱᱟ, ᱥᱚᱦᱨᱟᱭ ᱞᱟᱹᱜᱤᱫ ᱡᱟᱦᱟᱸ ᱞᱟᱹᱜᱤᱫ ᱮᱢ ᱥᱟᱯᱲᱟᱜ ᱠᱟᱱᱟ, ᱚᱱᱮ ᱡᱟᱦᱟᱸ ᱢᱩᱞᱩᱜ 5 ᱢᱟᱦᱟ ᱵᱚ ᱢᱮᱱᱮᱫ ᱫᱚ, ᱢᱤᱫ ᱫᱤᱱ ᱫᱚᱠᱚ ᱜᱮᱡ ᱜᱩᱨᱤᱡᱚᱜᱼᱟ, ᱢᱤᱫ ᱫᱤᱱ ᱫᱚᱠᱚ ᱛᱤᱠᱤ ᱥᱚᱵᱚᱫᱚᱜᱼᱟ᱾ ᱛᱤᱠᱤ ᱥᱚᱵᱚᱫ ᱠᱟᱛᱮ ᱚᱱᱟ ᱦᱟᱺᱰᱤ ᱡᱟᱦᱟᱸ ᱠᱚ ᱦᱟᱹᱨᱟ, ᱚᱱᱟ ᱫᱚ 3 ᱢᱟᱦᱟ ᱛᱮ ᱤᱥᱤᱱᱚᱜᱼᱟ᱾ ᱚᱱᱟ ᱠᱷᱟᱹᱛᱤᱨ ᱛᱮ ᱚᱱᱟ ᱫᱚ 5 ᱢᱟᱦᱟ ᱠᱚ ᱱᱮᱰᱟ ᱟᱠᱟᱜᱼᱟ᱾ ᱟᱨ ᱠᱚᱲᱟ ᱠᱚ ᱞᱟᱹᱜᱤᱫ ᱫᱚ ᱪᱮᱫ, ᱚᱠᱟ ᱦᱤᱞᱳᱜ ᱮ ᱢᱩᱞᱩᱜ ᱮᱱᱟ, ᱤᱱᱟᱹ ᱦᱤᱞᱳᱜ ᱫᱚ ᱟᱠᱷᱲᱟ ᱨᱮᱠᱚ ᱫᱩᱲᱩᱵᱼᱟ, ᱱᱮᱰᱟᱭᱟᱠᱚ᱾ ᱫᱚᱥᱟᱨ ᱦᱤᱞᱳᱜ ᱫᱚ ᱜᱚᱰᱮᱛ ᱪᱩᱨᱩᱡ ᱪᱟᱣᱞᱮ ᱩᱴᱷᱟᱹᱣᱟᱭ, ᱵᱟᱨᱥᱤᱧ ᱦᱩᱭᱮᱱᱟ᱾ ᱟᱨ ᱚᱱᱟ ᱦᱟᱺᱰᱤ ᱦᱟᱹᱨ ᱞᱮᱠᱷᱟᱱ 3 ᱢᱟᱦᱟ ᱛᱮ ᱤᱥᱤᱱᱚᱜᱼᱟ᱾ ᱛᱤᱱᱟᱹᱜ ᱦᱩᱭᱱᱟ? 5 ᱢᱟᱦᱟ᱾ ᱚᱱᱮ ᱡᱟᱦᱟᱸᱭ ᱥᱟᱯᱲᱟᱣᱮᱱ ᱫᱚ, ᱪᱮᱫ ᱮ ᱥᱟᱯᱲᱟᱣᱮᱱᱟ? ᱜᱮᱡ ᱜᱩᱨᱤᱡ ᱠᱮᱜᱼᱟ, ᱛᱤᱠᱤ ᱥᱚᱵᱚᱫ ᱮᱱᱟ, ᱛᱚᱵᱮ ᱮᱱᱟᱝ ᱩᱱᱤ ᱫᱚ ᱦᱟᱺᱰᱤ ᱦᱟᱹᱨᱮᱜᱼᱟᱭ ᱵᱚᱸᱜᱟᱭ ᱞᱟᱹᱜᱤᱫ ᱫᱚ᱾ ᱴᱷᱤᱠ ᱚᱱᱠᱟ ᱜᱮ, ᱡᱩᱫᱤ ᱟᱢ ᱦᱚᱸ ᱱᱟᱣᱟ ᱯᱮᱲᱟ ᱟᱹᱜᱩᱭ ᱥᱟᱱᱟᱭᱮᱫ ᱢᱮᱭᱟ, ᱮᱱᱠᱷᱟᱱ ᱫᱚ ᱚᱱᱮ ᱡᱟᱦᱟᱸ ᱛᱤᱠᱤ ᱥᱚᱵᱚᱫ ᱠᱟᱛᱮ, ᱜᱮᱡ ᱜᱩᱨᱤᱡ ᱠᱟᱛᱮ ᱱᱟᱣᱟ ᱯᱮᱲᱟ ᱡᱩᱫᱤᱢ ᱟᱹᱜᱩᱭᱟ, ᱩᱱᱤ ᱫᱚ ᱠᱩᱱᱟᱹᱢᱤ ᱨᱮᱜᱮ ᱦᱩᱭᱩᱜᱼᱟ ᱟᱨ ᱩᱱᱤ ᱫᱚ ᱵᱚᱸᱜᱟ ᱞᱮᱠᱟᱱᱤᱡ ᱜᱮ ᱦᱩᱭᱩᱜᱼᱟ᱾ ᱟᱫᱚ ᱱᱚᱣᱟ ᱠᱚ ᱠᱟᱛᱷᱟ ᱟᱯᱮ ᱠᱚ ᱛᱟᱞᱟᱨᱮ ᱪᱟᱨᱪᱟ ᱨᱮᱭᱟᱜ ᱢᱮᱱᱮᱛ ᱫᱚ ᱪᱮᱫ? ᱚᱠᱚᱭᱮ ᱞᱟᱹᱭᱟ ᱱᱚᱣᱟ ᱠᱟᱛᱷᱟ? ᱚᱠᱟᱨᱮ ᱞᱟᱹᱭᱟ? ᱚᱠᱚᱭ ᱞᱟᱹᱭᱟᱢᱟ? ᱡᱚᱠᱷᱚᱱ ᱞᱮ ᱦᱤᱡᱩᱜ ᱠᱟᱱᱟ, ᱮᱱᱠᱷᱟᱱ ᱢᱟ ᱪᱟᱨᱪᱟ ᱛᱮᱜᱮ ᱦᱩᱭᱩᱜᱼᱟ᱾ ᱡᱤᱣᱤ ᱥᱟᱞᱟᱜ ᱪᱮᱫ ᱞᱮᱠᱟ ᱱᱚᱣᱟ ᱵᱟᱦᱟ ᱨᱮᱭᱟᱜ ᱡᱚᱲᱟᱣ ᱢᱮᱱᱟᱜᱼᱟ᱾ ᱟᱨ ᱚᱱᱮ ᱡᱟᱦᱟᱸ ᱵᱟᱦᱟ, ᱚᱱᱮ ᱤᱛᱩᱫ ᱥᱤᱸᱫᱩᱨ ᱡᱚᱦᱚᱜ ᱜᱮᱥᱮ ᱱᱚᱰᱮ ᱥᱟᱶᱟᱫ ᱫᱮᱭᱟᱭ᱾ ᱦᱮᱸ? ᱟᱵᱚ ᱟᱹᱰᱤᱜᱟᱱ ᱟᱹᱛᱩ ᱞᱮ ᱫᱟᱬᱟᱱᱟ, ᱞᱮ ᱵᱟᱲᱟᱭ ᱟᱠᱟᱫ ᱠᱚᱣᱟ, ᱮᱱᱟᱝ ᱦᱚᱸᱞᱮ ᱠᱩᱞᱤᱭᱮᱫ ᱠᱚ ᱛᱟᱦᱮᱸᱫ ᱜᱮ, "ᱟᱯᱮ ᱵᱟᱦᱟ ᱨᱮ ᱠᱩᱲᱤ ᱯᱮ ᱤᱫᱤᱭᱮᱫ ᱠᱚᱣᱟ?" "ᱵᱟᱝᱟ, ᱡᱟᱦᱮᱨ ᱛᱮ ᱵᱟᱞᱮ ᱤᱫᱤᱭᱮᱫ ᱠᱚᱣᱟ" ᱠᱚ ᱢᱮᱱᱮᱫᱼᱟ᱾ ᱚᱱᱟ ᱡᱟᱦᱟᱸ ᱵᱟᱠᱚ ᱤᱫᱤᱭᱮᱫ ᱠᱚᱫᱚ, ᱚᱱᱟ ᱢᱤᱫᱴᱟᱝ ᱦᱩᱲᱟᱹᱜ ᱠᱟᱱᱟ᱾ ᱛᱤᱥ ᱡᱩᱜᱽ ᱨᱮᱪᱚ ᱪᱮᱫ ᱠᱷᱟᱹᱛᱤᱨ ᱪᱚ ᱪᱮᱫ ᱞᱮᱠᱟ ᱵᱟᱠᱚ ᱤᱫᱤ ᱟᱠᱟᱫ ᱠᱚᱣᱟ, ᱚᱱᱟ ᱢᱟ ᱱᱟᱦᱟᱜ ᱟᱞᱟᱫᱟ ᱠᱟᱛᱷᱟ ᱠᱟᱱᱟ᱾ ᱛᱮᱦᱮᱧ ᱡᱚᱠᱷᱚᱱ ᱵᱚ ᱜᱟᱞᱢᱟᱨᱟᱜ ᱠᱟᱱᱟ, ᱠᱚᱢ ᱥᱮ ᱠᱚᱢ ᱟᱡ ᱧᱩᱛᱩᱢ ᱛᱮ ᱢᱤᱫᱴᱟᱝ ᱯᱟᱨᱟᱵᱽ ᱦᱩᱭᱩᱜ ᱠᱟᱱᱟ᱾ ᱠᱩᱲᱤ ᱢᱟᱛᱚ ᱵᱟᱦᱟ ᱵᱚ ᱢᱮᱱ ᱠᱮᱜᱼᱟ ᱪᱮ? ᱦᱮᱸ? ᱤᱱᱟᱹ ᱦᱤᱞᱳᱜ ᱫᱚ ᱤᱫᱤ ᱠᱚ ᱨᱮᱭᱟᱜ ᱠᱟᱛᱷᱟ᱾ ᱮᱱᱮᱡ ᱥᱮᱨᱮᱧ ᱛᱟᱞᱟᱛᱮ ᱱᱟᱭᱠᱮ ᱤᱫᱤᱭᱮᱭᱟ ᱠᱚ, ᱮᱱᱮᱡ ᱥᱮᱨᱮᱧ ᱛᱟᱞᱟᱛᱮ ᱱᱟᱭᱠᱮ ᱠᱚ ᱟᱹᱜᱩᱭᱟ᱾ ᱡᱟᱦᱟᱸ ᱛᱤᱱ ᱨᱮ ᱚᱱᱮ ᱡᱟᱦᱟᱸ ᱵᱟᱦᱟ ᱠᱚ ᱟᱛᱟᱝ ᱫᱚ, ᱠᱚᱲᱟ ᱫᱚ ᱪᱮᱫ ᱞᱮᱠᱟ ᱠᱚ ᱟᱛᱟᱝᱟ ᱢᱟᱥᱮ ᱞᱟᱹᱭ ᱯᱮ? ᱛᱤ ᱨᱮᱠᱚ ᱟᱛᱟᱝᱟ᱾ ᱠᱩᱲᱤᱭᱟᱜ ᱫᱚ ᱛᱤ ᱫᱚ ᱵᱟᱹᱱᱩᱜ ᱟᱱᱛᱮ? ᱤᱠᱷᱟᱹᱱ ᱠᱩᱲᱤ ᱫᱚ ᱛᱤ ᱨᱮᱫᱚ ᱵᱟᱠᱚ ᱟᱛᱟᱝᱟ᱾ ᱟᱧᱪᱟᱨ ᱫᱚ ᱵᱟᱝᱟ, ᱜᱚᱪᱷᱟ ᱨᱮᱠᱚ ᱟᱛᱟᱝᱟ᱾ ᱜᱚᱪᱷᱟ ᱫᱚ ᱪᱮᱫ ᱠᱟᱱᱟ ᱯᱮ ᱵᱟᱲᱟᱭᱟ? ᱱᱚᱜᱼᱚᱭ ᱡᱟᱦᱟᱸ ᱚᱱᱛᱚᱨ ᱵᱷᱤᱛᱨᱤ ᱨᱮ ᱢᱤᱫᱴᱟᱝ ᱵᱟᱦᱟ ᱢᱮᱱᱟᱜ ᱫᱚ, ᱱᱚᱜᱼᱚᱭ ᱡᱟᱦᱟᱸ ᱢᱤᱫᱴᱟᱝ ᱵᱟᱦᱟᱭ ᱟᱛᱟᱝᱮᱫ ᱫᱚ, ᱟᱨ ᱚᱱᱮ ᱩᱱ ᱡᱚᱦᱚᱜ ᱜᱮ ᱱᱟᱭᱠᱮ ᱪᱮᱫ ᱮ ᱪᱮᱠᱟᱭᱟ? ᱟᱡᱟᱜ ᱡᱟᱦᱟᱸ ᱥᱟᱹᱜᱩᱱ ᱥᱩᱯᱟᱹᱲᱤ ᱨᱮ ᱫᱟᱜ ᱚᱠᱟᱨᱮ ᱡᱚᱨᱚᱭᱟᱭ ᱵᱟᱲᱟᱭᱟ ᱯᱮ? ᱵᱚᱦᱚᱜ ᱨᱮ᱾ ᱚᱱᱟ ᱨᱮᱭᱟᱜ ᱢᱮᱱᱮᱛ ᱫᱚ ᱦᱩᱭᱩᱜ ᱠᱟᱱᱟ, ᱚᱱᱟ ᱟᱥᱤᱨᱵᱟᱫᱮ ᱧᱟᱢᱮᱜᱼᱟ ᱠᱩᱲᱤ ᱜᱤᱫᱽᱨᱟᱹ ᱤᱱᱟᱹ ᱦᱤᱞᱳᱜ, ᱡᱟᱦᱟᱸ ᱠᱷᱟᱹᱛᱤᱨ ᱛᱮ ᱟᱡᱟᱜ ᱢᱚᱞᱚᱝ ᱦᱚᱨᱟᱥᱤ ᱥᱤᱫᱷᱚᱜᱼᱟ᱾ ᱟᱨ ᱚᱱᱟ ᱡᱟᱦᱟᱸ ᱟᱥᱤᱨᱵᱟᱫᱮ ᱧᱟᱢ ᱠᱮᱫ ᱫᱚ, ᱡᱤᱣᱤ ᱦᱚᱲᱢᱚ ᱛᱟᱭ ᱡᱤᱭᱟᱹᱲᱚᱜᱼᱟ, ᱵᱟᱦᱟᱜᱼᱟ, ᱜᱮᱞᱮᱜᱼᱟ, ᱡᱚᱜᱼᱟ᱾ ᱱᱚᱣᱟ ᱫᱚ ᱟᱹᱰᱤ ᱢᱟᱨᱟᱝ ᱥᱟᱹᱨᱭᱟᱹᱲ ᱠᱟᱱᱟ, ᱢᱟᱱᱮ ᱥᱟᱱᱛᱟᱲ ᱥᱟᱶᱛᱟ ᱨᱮᱭᱟᱜ ᱢᱤᱫᱴᱟᱝ ᱯᱷᱤᱞᱳᱥᱚᱯᱷᱤ ᱠᱟᱱᱟ, ᱤᱝᱞᱤᱥ ᱛᱮᱫᱚ ᱠᱚ ᱢᱮᱱᱟ᱾ ᱛᱚ ᱱᱚᱣᱟ ᱠᱟᱛᱷᱟ ᱠᱚ ᱡᱚᱠᱷᱚᱱ ᱟᱵᱚ ᱵᱟᱵᱚ ᱵᱟᱲᱟᱭᱮᱜᱼᱟ, ᱮᱱᱠᱷᱟᱱ ᱵᱟᱵᱚ ᱤᱫᱤᱭᱮᱫ ᱠᱚᱣᱟ, ᱢᱟᱱᱮ ᱠᱩᱲᱤ ᱠᱚ ᱵᱟᱵᱚ ᱤᱫᱤᱭᱮᱫ ᱠᱚᱣᱟ᱾ ᱵᱟᱠᱷᱟᱱ ᱩᱱᱠᱩ ᱦᱚᱸ ᱛᱤ ᱢᱮᱱᱟᱜᱼᱟ ᱦᱩᱱᱟᱹᱝ ᱠᱚ ᱟᱛᱟᱝ ᱜᱮᱭᱟ, ᱦᱮᱸ ᱪᱮ? ᱟᱫᱚ ᱟᱵᱚ ᱫᱚ ᱚᱱᱟ ᱫᱚ ᱵᱟᱝ ᱠᱟᱛᱮ ᱪᱮᱫ ᱵᱚ ᱪᱮᱠᱟ? ᱮᱴᱟᱜ ᱠᱚᱫᱚ ᱫᱟᱜ ᱠᱚ ᱫᱩᱯᱩᱞᱟ, ᱚᱱᱟ ᱫᱚ ᱜᱟᱱᱚᱜ ᱥᱟᱹᱜᱟᱹᱭ ᱠᱚ ᱫᱟᱜ ᱠᱚ ᱫᱩᱯᱩᱞᱟ, ᱚᱱᱟ ᱫᱚ ᱪᱮᱫ ᱵᱟᱠᱷᱨᱟ? ᱚᱱᱟ ᱫᱚ ᱥᱟᱶᱟᱭ ᱮᱢᱟᱭ ᱵᱟᱠᱷᱨᱟ᱾ ᱠᱤᱱᱛᱩ ᱱᱩᱠᱩ ᱡᱟᱦᱟᱸ ᱱᱟᱭᱠᱮ ᱫᱚ ᱤᱱᱟᱹ ᱦᱤᱞᱳᱜ ᱫᱚ ᱤᱭᱟᱹ ᱠᱟᱱᱟ, ᱢᱟᱱᱮ ᱵᱚᱸᱜᱟ ᱛᱩᱞᱩᱡ ᱦᱚᱲ ᱠᱟᱱᱟᱭ᱾ ᱟᱨ ᱚᱱᱟ ᱫᱚ ᱵᱟᱦᱟ ᱫᱚ ᱚᱠᱟ ᱵᱚᱸᱜᱟ ᱴᱷᱮᱱ ᱪᱟᱞ ᱟᱠᱟᱱᱟ, ᱡᱟᱦᱮᱨ ᱟᱭᱳ ᱴᱷᱮᱱ ᱪᱟᱞᱟᱜ ᱵᱚᱸᱜᱟ ᱜᱮ ᱱᱟᱦᱟᱜ ᱮ ᱮᱢᱟ ᱠᱚ ᱠᱟᱱᱟ᱾ ᱩᱱ ᱢᱟᱨᱟᱝ ᱢᱟᱱᱮ ᱟᱠᱚᱣᱟᱜ ᱦᱚᱠ ᱟᱨ ᱟᱹᱭᱫᱟᱹᱨ, ᱚᱱᱟ ᱟᱵᱚ ᱵᱚ ᱥᱟᱦᱟ ᱟᱠᱟᱫ ᱠᱚᱣᱟ, ᱵᱟᱵᱚ ᱮᱨᱮᱲ ᱟᱠᱟᱫ ᱠᱚᱣᱟ᱾ ᱦᱳᱭᱛᱳ ᱱᱚᱣᱟ ᱟᱹᱛᱩ ᱠᱚᱨᱮ ᱫᱚ ᱦᱩᱭᱩᱜ ᱠᱟᱱ ᱜᱮᱪᱚ, ᱟᱞᱮ ᱡᱟᱦᱟᱸ ᱟᱹᱛᱩ ᱠᱚᱞᱮ ᱫᱟᱬᱟᱱ ᱠᱟᱱᱟ, ᱟᱞᱮ ᱠᱩᱞᱤ ᱠᱚᱜᱮᱭᱟ᱾ ᱟᱫᱚ ᱫᱟᱲᱮᱭᱟᱜ ᱠᱟᱱ ᱠᱷᱟᱱ ᱫᱚᱯᱮ ᱚᱠᱟ ᱨᱮᱫᱚ ᱤᱫᱤ ᱠᱚᱯᱮ᱾ ᱵᱟᱝᱟ, ᱚᱸᱰᱮ ᱫᱚ ᱵᱟᱠᱚ ᱤᱫᱤᱭᱮᱫ ᱠᱚᱣᱟ ᱠᱚ ᱢᱮᱱᱮᱫᱼᱟ, ᱚᱠᱟ ᱯᱚᱛᱷᱚᱨ᱾ ᱦᱳᱭ, ᱵᱟᱝᱜᱮ, ᱵᱟᱝᱟ, ᱤᱱᱟᱹ ᱦᱤᱞᱳᱜ ᱫᱚ, ᱢᱟᱱᱮ ᱱᱚᱜᱼᱚ ᱱᱚᱣᱟ ᱠᱷᱟᱹᱛᱤᱨ ᱛᱮ ᱧᱮᱞ ᱯᱮ, ᱚᱱᱟ ᱵᱟᱦᱟ ᱨᱮᱭᱟᱜ ᱪᱮᱫ ᱞᱮᱠᱟ ᱥᱟᱹᱜᱟᱹᱭ ᱢᱮᱱᱟᱜᱼᱟ᱾ ᱦᱮᱸ, ᱢᱟᱱᱮ ᱡᱟᱦᱟᱸ ᱛᱤᱱ ᱨᱮ ᱚᱱᱟ ᱢᱚᱞᱚᱝ ᱜᱮ ᱛᱟᱭ ᱜᱩᱡᱩᱜ ᱟᱭ, ᱚᱱᱟ ᱜᱮ ᱱᱟᱦᱟᱜ ᱡᱟᱝ ᱵᱟᱦᱟ ᱫᱚ ᱚᱠᱟᱨᱮ ᱪᱟᱞᱟᱜ ᱠᱟᱱᱟ? ᱢᱟᱱᱮ ᱯᱩᱨᱟᱹ ᱱᱚᱣᱟ ᱦᱚᱲᱢᱚ ᱥᱟᱞᱟᱜ ᱱᱚᱣᱟ ᱡᱤᱣᱤ ᱯᱩᱨᱟᱹ ᱡᱚᱲᱟᱣ ᱠᱟᱛᱮ ᱢᱮᱱᱟᱜᱼᱟ, ᱦᱟᱱᱟ ᱯᱨᱚᱠᱨᱤᱛᱤ ᱥᱟᱞᱟᱜ ᱱᱟᱣᱟ ᱵᱟᱦᱟ ᱟᱨ ᱯᱩᱨᱟᱹ ᱡᱚᱲᱟᱣ ᱠᱟᱛᱮ ᱢᱮᱱᱟᱜᱼᱟ᱾ ᱟᱫᱚ ᱱᱚᱜᱼᱚ ᱱᱚᱣᱟ ᱡᱤᱱᱤᱥ ᱠᱚ ᱟᱵᱚ ᱛᱟᱞᱟᱨᱮ ᱡᱚᱠᱷᱚᱱ ᱵᱟᱭ ᱪᱟᱨᱪᱟᱜ ᱠᱟᱱᱟ, ᱵᱟᱭ ᱞᱟᱹᱭᱩᱜᱚᱜ ᱠᱟᱱᱟ, ᱟᱫᱚ ᱠᱚ ᱢᱮᱱᱟ, "ᱟᱞᱮ ᱫᱚ ᱥᱮᱫᱟᱭ ᱠᱷᱚᱱ ᱜᱮ ᱱᱚᱝᱠᱟ ᱞᱮ ᱵᱚᱸᱜᱟ ᱟᱹᱜᱩ ᱟᱠᱟᱫᱼᱟ᱾" ᱛᱮᱦᱮᱧ ᱡᱚᱠᱷᱚᱱ ᱟᱵᱚ ᱛᱤᱥ ᱵᱚ ᱥᱚᱦᱨᱟᱭᱚᱜ ᱠᱟᱱᱟ, ᱵᱟᱲᱟᱭ ᱟᱠᱟᱫ ᱯᱮ? ᱟᱵᱚ ᱫᱚ ᱠᱟᱹᱲᱤ ᱯᱩᱡᱟ ᱨᱮᱵᱚ ᱥᱚᱦᱨᱟᱭᱚᱜ ᱠᱟᱱᱟ᱾ ᱴᱷᱤᱠᱤᱧ ᱢᱮᱱᱮᱫᱼᱟ ᱪᱮ ᱵᱷᱩᱞᱤᱧ ᱢᱮᱱᱮᱫᱼᱟ? ᱠᱟᱹᱞᱤ ᱯᱩᱡᱟᱹ ᱨᱮᱵᱚ ᱥᱚᱦᱨᱟᱭᱚᱜ ᱠᱟᱱᱟ᱾ ᱟᱵᱚ ᱥᱩᱢᱩᱝ ᱫᱚ ᱵᱟᱝ, ᱜᱚᱴᱟ ᱫᱤᱥᱚᱢ ᱨᱮᱱ ᱜᱮ᱾ ᱟᱫᱚ ᱵᱟᱲᱟᱭ ᱵᱟᱝᱟ ᱛᱚ, ᱦᱮᱸ ᱪᱮ? ᱱᱚᱜᱼᱚᱭ ᱱᱚᱝᱠᱟ ᱡᱩᱫᱤᱢ ᱪᱟᱨᱪᱟᱭᱟ, ᱚᱠᱟ ᱥᱟᱶ ᱚᱠᱟ ᱡᱚᱲᱟᱣ ᱢᱮᱱᱟᱜᱼᱟ, ᱮᱱᱠᱷᱟᱱᱮᱢ ᱴᱷᱤᱠᱟᱹᱭᱟ᱾ ᱦᱮᱸ? ᱩᱰᱟᱹᱜ ᱨᱮᱭᱟᱜ ᱯᱟᱨᱟᱵᱽ ᱨᱮ᱾ ᱚᱱᱟ ᱫᱚ ᱚᱠᱟ ᱪᱟᱸᱫᱚ ᱯᱟᱲᱟᱜ ᱠᱟᱱᱟ, ᱪᱮᱫᱟᱜ ᱚᱱᱟ ᱛᱮᱦᱮᱧ ᱮ ᱢᱟᱜ ᱠᱟᱱᱟ? ᱵᱟ ᱵᱷᱟᱨᱚᱛ ᱡᱟᱠᱟᱛ ᱥᱟᱱᱛᱟᱲ ᱠᱚ ᱡᱟᱣᱨᱟ ᱠᱟᱛᱮ 1977 ᱨᱮ ᱵᱮᱛᱠᱩᱨᱩᱱᱤ ᱰᱟᱹᱦᱤ ᱨᱮ ᱪᱮᱫᱟᱜ ᱱᱚᱣᱟ ᱠᱩᱱᱟᱹᱢᱤ ᱢᱮᱱᱛᱮ ᱠᱚ ᱱᱮᱰᱟ ᱦᱚᱴᱚ ᱠᱟᱫᱟ, ᱚᱱᱟ ᱠᱷᱟᱴᱚ ᱢᱟᱪᱷᱟ ᱛᱮᱵᱚ ᱞᱟᱹᱭ ᱧᱚᱜᱟ᱾ ᱡᱮ ᱚᱱᱟ ᱱᱚᱣᱟ ᱠᱷᱟᱹᱛᱤᱨ ᱠᱚ ᱢᱟᱱᱟ ᱠᱮᱜᱼᱟ, ᱚᱱᱟ ᱫᱚ ᱫᱟᱸᱥᱟᱭ ᱵᱚᱸᱜᱟ ᱨᱮ ᱯᱟᱲᱟᱜ ᱠᱟᱱᱟ᱾ ᱟᱵᱚᱣᱟᱜ ᱢᱤᱫᱴᱮᱡ ᱪᱟᱸᱫᱚ ᱫᱚ ᱢᱩᱞᱩᱜ ᱠᱷᱚᱱ ᱟᱢᱵᱟᱵᱟᱹᱥᱭᱟᱹ ᱫᱚ ᱢᱤᱫ ᱪᱟᱸᱫᱚ᱾ ᱟᱭᱳ ᱦᱚᱲ ᱠᱚ ᱱᱚᱣᱟ ᱯᱮ ᱵᱟᱲᱟᱭ ᱜᱮᱭᱟ ᱛᱚ, ᱢᱩᱞᱩᱜ ᱠᱷᱚᱱ ᱟᱢᱵᱟᱵᱟᱹᱥᱭᱟᱹ ᱫᱚ ᱢᱤᱫ ᱪᱟᱸᱫᱚ᱾ ᱮᱱᱠᱷᱟᱱ ᱚᱱᱮ ᱡᱟᱦᱟᱸ ᱠᱟᱹᱲᱤ ᱯᱩᱡᱟ ᱨᱮᱵᱚ ᱵᱚᱸᱜᱟᱜ ᱠᱟᱱ ᱫᱚ, ᱚᱱᱟ ᱠᱟᱹᱲᱤ ᱯᱩᱡᱟ ᱫᱚ ᱫᱟᱸᱥᱟᱭ ᱵᱚᱸᱜᱟ ᱟᱢᱵᱟᱵᱟᱹᱥᱭᱟᱹ ᱠᱟᱱᱟ᱾ ᱡᱩᱫᱤ ᱫᱟᱸᱥᱟᱭ ᱵᱚᱸᱜᱟ ᱟᱢᱵᱟᱵᱟᱹᱥᱭᱟᱹ ᱠᱟᱱᱟ, ᱮᱱᱠᱷᱟᱱ ᱱᱮᱰᱟ ᱠᱮᱜᱼᱟ ᱵᱚ ᱛᱤᱥ? ᱫᱟᱸᱥᱟᱭ ᱨᱮᱜᱮ᱾ ᱦᱟᱺᱰᱤ ᱵᱚ ᱦᱟᱹᱨ ᱠᱮᱜᱼᱟ ᱛᱤᱥ? ᱫᱟᱸᱥᱟᱭ ᱨᱮᱜᱮ᱾ ᱵᱚᱸᱜᱟ ᱠᱮᱜᱼᱟ ᱵᱚ ᱛᱤᱥ? ᱫᱟᱸᱥᱟᱭ ᱨᱮᱜᱮ᱾ ᱟᱢᱵᱟᱵᱟᱹᱥᱭᱟᱹ ᱟᱹᱣᱨᱤ ᱧᱤᱨ ᱵᱷᱳᱨ ᱫᱚ ᱱᱟᱦᱟᱜ ᱫᱟᱸᱥᱟᱭ ᱠᱟᱱ ᱜᱮᱭᱟ᱾ ᱮᱱᱠᱷᱟᱱ ᱜᱟᱱ ᱞᱮᱱᱛᱮ, ᱡᱩᱫᱤ ᱦᱩᱱᱟᱹᱝ ᱚᱱᱟ ᱫᱟᱸᱥᱟᱭ ᱜᱮᱵᱚ ᱢᱮᱱ ᱠᱮᱭᱟ, ᱮᱱᱠᱷᱟᱱ ᱫᱚ ᱯᱟᱞᱮ ᱜᱟᱱ ᱠᱚᱜ ᱜᱮᱭᱟ᱾ ᱥᱚᱦᱨᱟᱭ ᱵᱚ ᱢᱮᱱᱮᱜᱼᱟ, ᱢᱟᱱᱮ ᱱᱚᱜᱼᱚ ᱱᱚᱰᱮ ᱜᱮᱵᱚ ᱮᱯᱮᱲᱮᱜ ᱠᱟᱱᱟ᱾ ᱟᱨ ᱟᱡ ᱞᱟᱹᱜᱤᱫ ᱛᱮ ᱢᱤᱫᱴᱮᱱ ᱪᱟᱸᱫᱚ ᱢᱮᱱᱟᱜᱼᱟ᱾ ᱚᱱᱟ ᱪᱟᱸᱫᱚ ᱫᱚ ᱱᱟᱦᱟᱜ ᱟᱹᱣᱨᱤ ᱢᱩᱞᱩᱜᱚᱜᱼᱟ, ᱟᱹᱣᱨᱤ ᱥᱮᱴᱮᱨᱚᱜᱼᱟ᱾ ᱮᱱᱠᱷᱟᱱ ᱱᱚᱜᱼᱚᱭ ᱡᱟᱦᱟᱸ ᱫᱟᱸᱥᱟᱭ ᱵᱚᱸᱜᱟ ᱨᱮ ᱦᱟᱺᱰᱤ ᱵᱚ ᱦᱟᱹᱨ ᱠᱮᱫ ᱫᱚ, ᱜᱚᱴ ᱵᱚᱸᱜᱟ ᱦᱤᱞᱳᱜ ᱢᱟ ᱱᱟᱦᱟᱜ ᱟᱢᱵᱟᱵᱟᱹᱥᱭᱟᱹ, ᱤᱱᱟᱹ ᱫᱟᱸᱥᱟᱭ ᱨᱮᱜᱮ ᱵᱚ ᱵᱚᱸᱜᱟ ᱠᱮᱜᱼᱟ᱾ ᱱᱚᱜᱼᱚᱭ ᱫᱟᱸᱥᱟᱭ ᱦᱤᱞᱳᱜ ᱠᱚ ᱟᱲᱟᱜ ᱦᱤᱞᱳᱜ ᱠᱚᱫᱚ ᱱᱚᱣᱟ ᱫᱚ ᱵᱟᱨ ᱪᱟᱸᱫᱚ ᱨᱮᱭᱟᱜ ᱦᱟᱺᱰᱤ ᱠᱟᱱᱟ᱾ ᱟᱨ ᱵᱟᱨ ᱪᱟᱸᱫᱚ ᱨᱮᱭᱟᱜ ᱦᱟᱺᱰᱤ ᱫᱚ ᱦᱟᱯᱲᱟᱢ ᱠᱚᱠᱚ ᱢᱮᱱᱟ ᱵᱚᱸᱜᱟ ᱨᱮ ᱵᱟᱭ ᱜᱟᱱᱚᱜᱼᱟ᱾ ᱤᱠᱷᱟᱹᱱ ᱟᱵᱚ ᱫᱚ ᱜᱟᱱᱚᱜ ᱜᱮᱭᱟ, ᱜᱟᱱ ᱠᱟᱛᱮ ᱵᱚ ᱦᱮᱡ ᱟᱠᱟᱱᱟ᱾ ᱦᱳᱭ, ᱮᱱᱠᱷᱟᱱ ᱵᱟᱨ ᱪᱟᱸᱫᱚᱭᱮᱱᱟ, ᱵᱟᱨ ᱪᱟᱸᱫᱚᱭᱮᱱᱟ᱾ ᱟᱫᱚ ᱱᱚᱜᱼᱚ ᱱᱚᱣᱟ ᱠᱷᱟᱹᱛᱤᱨ ᱛᱮ ᱵᱮᱛᱠᱩᱸᱫᱽᱨᱤ ᱰᱟᱹᱦᱤ ᱨᱮᱫᱚ ᱱᱚᱣᱟ ᱫᱚ ᱵᱟᱭ ᱜᱟᱱᱚᱜ ᱠᱟᱱ ᱜᱮᱭᱟ᱾ ᱥᱚᱦᱨᱟᱭ ᱪᱟᱸᱫᱚ ᱢᱮᱱᱟᱜᱼᱟ ᱟᱡ ᱧᱩᱛᱩᱢ ᱛᱮ, ᱟᱨ ᱥᱚᱦᱨᱟᱭ ᱨᱮᱜᱮ ᱟᱵᱚ ᱫᱚ ᱥᱚᱦᱨᱟᱭ ᱫᱚᱵᱚ ᱵᱚᱸᱜᱟᱜᱼᱟ᱾ ᱵᱟᱭ ᱦᱮᱡ ᱟᱠᱟᱱᱟ, ᱢᱟᱲᱟᱝ ᱨᱮᱵᱚ ᱮᱢᱟᱭ ᱠᱟᱱᱟ᱾ ᱚᱱᱮ ᱡᱟᱦᱟᱸ ᱯᱨᱚᱠᱨᱤᱛᱤ ᱥᱟᱞᱟᱜ ᱮᱱᱟᱝ ᱤᱧ ᱢᱮᱱᱮᱫ ᱫᱚ ᱪᱟᱸᱫᱚ ᱯᱤᱪᱷᱤ ᱵᱚ ᱵᱚᱸᱜᱟᱜᱼᱟ, ᱮᱱᱠᱷᱟᱱ ᱢᱟ ᱚᱱᱟ ᱪᱟᱸᱫᱚ ᱨᱮᱢᱟ ᱵᱟᱭ ᱯᱟᱲᱟᱣ ᱞᱮᱱᱟ, ᱢᱟᱲᱟᱝ ᱮᱱᱟᱭ᱾ ᱠᱟᱛᱷᱟ ᱯᱮ ᱵᱩᱡᱷᱟᱹᱣ ᱠᱮᱜᱼᱟ ᱛᱚ? ᱛᱮᱦᱮᱧ ᱱᱚᱜᱼᱚ ᱱᱚᱣᱟ ᱠᱷᱟᱹᱛᱤᱨ ᱛᱮᱜᱮ ᱵᱮᱛᱠᱩᱸᱫᱽᱨᱤ ᱰᱟᱹᱦᱤ ᱨᱮᱫᱚ 1977 ᱨᱮ ᱥᱚᱦᱨᱟᱭ ᱫᱚ ᱠᱩᱱᱟᱹᱢᱤ ᱢᱮᱱᱛᱮ ᱠᱚ ᱱᱮᱰᱟ ᱟᱠᱟᱜᱼᱟ᱾ ᱚᱱᱮ ᱡᱟᱦᱟᱸ 1977 ᱨᱮᱠᱚ ᱱᱮᱰᱟ ᱠᱮᱫ ᱫᱚ, ᱟᱨ ᱟᱪᱪᱷᱟ ᱩᱰᱤ ᱠᱷᱟᱴᱚ ᱧᱚᱜ ᱠᱟᱛᱮ ᱦᱟᱸᱜ ᱤᱧ ᱪᱟᱵᱟᱭᱮᱜᱼᱟ᱾ 1977 ᱨᱮᱠᱚ ᱱᱮᱰᱟ ᱠᱮᱫ ᱫᱚ, ᱛᱮᱦᱮᱧ ᱫᱷᱟᱹᱨᱤᱡ ᱫᱚ ᱛᱤᱱᱟᱹᱜ ᱦᱩᱭᱱᱟ? ᱛᱮᱦᱮᱧ ᱫᱚ 49 ᱥᱮᱨᱢᱟ ᱦᱩᱭᱱᱟ, 48 ᱵᱚᱨᱥᱚᱭ ᱯᱟᱨᱚᱢ ᱠᱮᱜᱼᱟ᱾ 48 ᱵᱚᱨᱥᱚᱭ ᱯᱟᱨᱚᱢ ᱠᱮᱫ ᱨᱮᱦᱚᱸ, ᱱᱚᱣᱟ ᱥᱟᱱᱛᱟᱲ ᱫᱤᱥᱚᱢ ᱨᱮ ᱵᱟ ᱥᱟᱱᱛᱟᱲ ᱟᱹᱛᱩ ᱨᱮ ᱚᱠᱟ ᱨᱮᱦᱚᱸ ᱢᱤᱫ ᱛᱮ ᱵᱟᱠᱚ ᱯᱟᱨᱟᱵᱽ ᱫᱟᱲᱮ ᱟᱠᱟᱣᱟᱫᱼᱟ᱾ ᱪᱮᱫᱟᱜ ᱵᱟᱠᱚ ᱫᱟᱲᱮᱭᱟᱫᱼᱟ? ᱱᱩᱠᱩ ᱴᱷᱮᱱ ᱫᱚ ᱱᱚᱣᱟ ᱪᱟᱨᱪᱟ, ᱚᱸᱰᱮ ᱡᱟᱦᱟᱸ ᱵᱮᱛᱠᱩᱸᱫᱽᱨᱤ ᱰᱟᱹᱦᱤ ᱨᱮᱠᱚ ᱠᱟᱛᱷᱟ ᱜᱚᱴᱟ ᱠᱟᱫ ᱫᱚ, ᱚᱱᱟ ᱫᱚ ᱯᱟᱛᱷᱟᱢ ᱯᱩᱛᱷᱤ ᱨᱮᱜᱮ ᱯᱚᱴᱚᱢ ᱠᱟᱛᱮ ᱛᱟᱦᱮᱸᱭᱮᱱᱟ᱾ ᱚᱱᱟ ᱠᱟᱛᱷᱟ ᱫᱚ ᱟᱹᱛᱩ ᱫᱤᱥᱚᱢ ᱛᱮ ᱴᱷᱟᱹᱣᱠᱟᱹ ᱱᱤᱥᱴᱟᱹ ᱯᱩᱥᱴᱟᱹᱣ ᱥᱟᱺᱦᱤᱡ ᱫᱚ ᱵᱟᱭ ᱥᱮᱴᱮᱨ ᱞᱮᱱᱟ᱾ ᱡᱚᱠᱷᱚᱱ ᱵᱟᱭ ᱥᱮᱴᱮᱨ ᱞᱮᱱᱟ, ᱮᱱᱠᱷᱟᱱ ᱟᱠᱚ ᱪᱮᱫ ᱞᱮᱠᱟ ᱠᱚ ᱯᱚᱦᱚᱴ ᱟᱠᱟᱱᱟ ᱵᱟ ᱯᱟᱹᱨᱠᱟᱹᱣ ᱟᱠᱟᱱᱟ, ᱧᱮᱞ ᱟᱹᱜᱩ ᱟᱠᱟᱫ, ᱚᱱᱠᱟ ᱜᱮᱠᱚ, ᱤᱱᱠᱟᱹ ᱜᱮᱠᱚ ᱠᱟᱹᱢᱤ ᱠᱟᱱᱟ᱾ ᱚᱱᱟ ᱞᱟᱹᱜᱤᱫ ᱫᱚ ᱩᱱᱠᱩᱣᱟᱜ ᱦᱚᱸ ᱵᱷᱩᱞ ᱫᱚ ᱵᱟᱹᱱᱩᱜᱼᱟ᱾ ᱚᱱᱟ ᱛᱮᱜᱮ ᱛᱮᱦᱮᱧ ᱫᱚ ᱱᱚᱣᱟ ᱫᱚ ᱟᱹᱛᱩ ᱟᱠᱷᱲᱟ ᱨᱮᱵᱚ ᱪᱟᱨᱪᱟᱭᱮᱫᱼᱟ, ᱱᱚᱣᱟ ᱚᱠᱟ ᱴᱷᱤᱠᱚᱜ ᱠᱟᱱᱟ, ᱚᱠᱟ ᱵᱷᱩᱞᱩᱜ ᱠᱟᱱᱟ ᱢᱮᱱᱛᱮ᱾ ᱦᱳᱭ, ᱚᱠᱟ ᱵᱮᱥᱚᱜ ᱠᱟᱱᱟ ᱟᱨ ᱚᱠᱟ ᱫᱚ ᱟᱵᱚ ᱞᱮᱠᱟᱛᱮ ᱦᱩᱭᱩᱜ ᱠᱟᱱᱟ᱾ ᱛᱮᱦᱮᱧ ᱟᱯᱮ ᱯᱮ ᱢᱮᱱᱟ, ᱩᱱᱫᱤᱱ ᱞᱮ ᱵᱚᱸᱜᱟ ᱟᱹᱜᱩ ᱟᱠᱟᱫ ᱫᱚ, ᱵᱚᱸᱜᱟᱭ ᱜᱮᱭᱟᱞᱮ, ᱵᱟ ᱜᱟᱱᱚᱜ ᱠᱟᱱ ᱜᱮᱭᱟ ᱛᱚ, ᱜᱟᱱ ᱟᱠᱟᱱ ᱜᱮᱭᱟ, ᱜᱟᱱᱚᱜ ᱠᱟᱱ ᱜᱮᱭᱟ᱾ ᱛᱮᱦᱮᱧ ᱪᱮᱫᱟᱜ ᱱᱚᱣᱟ ᱠᱟᱛᱷᱟ ᱵᱚ ᱪᱟᱨᱪᱟᱭᱮᱫᱼᱟ? ᱢᱟᱱᱮ 48 ᱵᱚᱨᱥᱚ ᱛᱟᱭᱚᱢ ᱛᱮᱦᱮᱧ ᱪᱮᱫᱟᱜ ᱱᱚᱣᱟ ᱠᱟᱛᱷᱟ ᱵᱚ ᱪᱟᱨᱪᱟᱭᱮᱫᱼᱟ? ᱱᱚᱰᱮ ᱦᱤᱡᱩᱜ ᱯᱮ᱾ ᱩᱱᱫᱤᱱ ᱫᱚ ᱫᱷᱚᱨᱚᱢ ᱟᱹᱨᱤ ᱫᱚ ᱞᱟᱹᱲᱦᱟᱹᱭ ᱫᱚ ᱵᱟᱭ ᱛᱟᱦᱮᱸ ᱠᱟᱱ ᱛᱟᱦᱮᱸᱫ᱾ ᱢᱟᱱᱮ ᱛᱟᱦᱮᱸ ᱠᱟᱱ ᱨᱮᱦᱚᱸ ᱟᱵᱚ ᱫᱚ ᱵᱟᱵᱚ ᱴᱷᱤᱠᱟᱹ ᱞᱮᱫ ᱛᱟᱦᱮᱸᱫ᱾ ᱛᱮᱦᱮᱧ ᱡᱟᱦᱟᱸ ᱛᱤᱱ ᱨᱮ ᱱᱚᱣᱟ ᱫᱤᱥᱚᱢ ᱱᱟᱱᱟ ᱦᱩᱱᱟᱹᱨ ᱟᱹᱱᱟᱹᱨᱤ ᱟᱹᱜᱩ ᱠᱟᱛᱮ ᱦᱤᱱᱫᱩ ᱨᱟᱥᱴᱨᱚ ᱵᱮᱱᱟᱣ ᱨᱮᱭᱟᱜ ᱠᱚ ᱠᱩᱠᱢᱩ ᱠᱚ ᱧᱮᱞ ᱠᱮᱜᱼᱟ, ᱚᱱᱮ ᱩᱱ ᱡᱚᱦᱚᱜ ᱟᱵᱚᱣᱟᱜ ᱵᱚᱦᱚᱜ ᱨᱮ ᱵᱚᱞᱚᱭᱮᱱᱟ, ᱟᱵᱚ ᱫᱚᱵᱚ ᱪᱟᱵᱟᱜ ᱞᱟᱹᱜᱤᱫᱚᱜ᱾ ᱵᱩᱡᱷᱟᱹᱣᱮᱫᱼᱟ ᱯᱮ? ᱪᱮᱫ ᱪᱮᱫ ᱟᱹᱱᱟᱹᱨᱤ? ᱱᱟᱥᱮᱱᱟᱜ ᱪᱟᱵᱟ ᱤᱫᱤ ᱠᱮᱫ᱾ ᱪᱮᱫ ᱪᱮᱫ ᱟᱹᱱᱟᱹᱨᱤ? ᱢᱤᱫᱴᱮᱡ ᱫᱚ ᱦᱩᱭᱮᱱᱟ CAA, NRC, UCC᱾ UCC ᱫᱚ ᱦᱩᱭᱩᱜ ᱠᱟᱱᱟ ᱤᱭᱩᱱᱤᱯᱷᱚᱨᱢ ᱥᱤᱵᱤᱞ ᱠᱳᱰ᱾ ᱟᱨ ᱤᱭᱩᱱᱤᱯᱷᱚᱨᱢ ᱥᱤᱵᱤᱞ ᱠᱳᱰ ᱫᱚ ᱱᱚᱣᱟ ᱵᱟᱯᱞᱟ ᱟᱨ ᱚᱛ ᱦᱟᱥᱟ, ᱟᱢᱟᱜ ᱡᱟᱦᱟᱸ ᱵᱟᱯᱞᱟ ᱨᱮᱭᱟᱜ ᱟᱹᱱᱟᱹᱨᱤ ᱢᱮᱱᱟᱜ ᱫᱚ, ᱚᱱᱟ ᱡᱩᱫᱤ ᱥᱚᱢᱟᱱ ᱠᱮᱜᱼᱟᱭ ᱟᱠᱚ ᱥᱟᱶ, ᱢᱟᱱᱮ ᱵᱟᱵᱽᱲᱮ ᱤᱛᱩᱫ ᱦᱚᱪᱚ ᱠᱮᱫ ᱢᱮᱭᱟᱭ, ᱜᱚᱬᱚ ᱵᱤᱵᱟᱦᱚ ᱠᱚᱯᱮ ᱧᱮᱞ ᱠᱮᱜᱼᱟ, ᱱᱤᱭᱟᱹ ᱪᱟᱸᱫᱳ ᱨᱮᱜᱮ ᱦᱩᱭᱮᱱᱟ, ᱢᱟᱱᱮ ᱵᱟᱵᱽᱲᱮ ᱤᱛᱩᱫ ᱠᱮᱫ ᱠᱚᱣᱟᱭ, ᱮᱱᱠᱷᱟᱱ ᱫᱚ ᱟᱢ ᱫᱚᱢ ᱪᱟᱵᱟᱭᱮᱱᱟ᱾ ᱟᱢᱟᱜ ᱚᱛ ᱦᱟᱥᱟ ᱡᱩᱫᱤ ᱟᱹᱭᱫᱟᱹᱨᱤ ᱪᱟᱵᱟᱭᱮᱱᱟ, ᱡᱟᱦᱟᱸ ᱟᱹᱫᱤᱵᱟᱹᱥᱤ ᱠᱚᱣᱟᱜ ᱦᱟᱥᱟ ᱮᱴᱟᱜ ᱡᱟᱹᱛᱤ ᱵᱟᱠᱚ ᱠᱤᱨᱤᱧ ᱫᱟᱲᱮᱭᱟᱜᱼᱟ, ᱮᱱᱠᱷᱟᱱ ᱫᱚ ᱢᱤᱫ ᱥᱚᱢᱟᱱ, ᱮᱱᱠᱷᱟᱱ ᱫᱚ ᱱᱚᱣᱟ ᱦᱟᱥᱟ ᱛᱟᱠᱚ ᱠᱚ ᱤᱫᱤ ᱠᱮᱜᱼᱟ, ᱮᱱᱠᱷᱟᱱ ᱫᱚ ᱟᱢ ᱫᱚ ᱯᱩᱨᱟᱹᱢ ᱪᱟᱵᱟᱭᱮᱱᱟ᱾ ᱪᱟᱵᱟ᱾ ᱱᱚᱜᱼᱚ ᱱᱚᱣᱟ ᱠᱷᱚᱱ ᱫᱩᱜ ᱫᱟᱨᱟᱢᱚᱜ ᱞᱟᱹᱜᱤᱫ ᱛᱮ ᱛᱮᱦᱮᱧ ᱫᱚ ᱱᱚᱣᱟ ᱠᱟᱛᱷᱟ ᱫᱚ ᱪᱟᱨᱪᱟᱜ ᱠᱟᱱᱟ᱾ ᱡᱩᱫᱤ ᱟᱠᱚ ᱥᱟᱞᱟᱜ ᱮᱢ ᱯᱟᱨᱟᱵᱚᱜᱼᱟ ᱠᱟᱹᱞᱤ ᱯᱩᱡᱟᱹ ᱨᱮᱜᱮ, ᱮᱱᱠᱷᱟᱱ ᱱᱚᱜᱼᱚ ᱱᱚᱝᱠᱟᱛᱮ ᱡᱟᱦᱟᱸᱭ ᱪᱟᱞᱟᱜ ᱠᱟᱱ ᱫᱚ ᱢᱤᱫᱴᱮᱡ ᱵᱮᱯᱟᱨᱤ, ᱩᱱᱤ ᱫᱚᱥᱟᱨ ᱦᱤᱞᱳᱜ ᱡᱟᱦᱟᱸ ᱛᱤᱱᱨᱮ ᱱᱚᱝᱠᱟᱛᱮ ᱜᱟᱹᱭ ᱠᱚᱯᱮ ᱫᱟᱬᱟ ᱟᱠᱚᱣᱟ ᱪᱮ ᱪᱩᱢᱟᱹᱲᱟ ᱠᱚᱯᱮ ᱫᱟᱬᱟ, ᱩᱱᱤ ᱪᱮᱫ ᱮ ᱢᱮᱱᱟ? "ᱛᱚᱢᱚᱨ ᱵᱷᱤ ᱠᱟᱹᱞᱤ ᱯᱩᱡᱟ ᱵᱚᱲᱚ ᱫᱷᱩᱢᱫᱷᱟᱢ ᱨᱮ ᱢᱟᱱᱩᱪᱷᱚ", ᱱᱚᱝᱠᱟᱭ ᱢᱮᱱᱟ ᱪᱮ ᱵᱟᱝ? ᱱᱚᱝᱠᱟᱭ ᱢᱮᱱᱟ᱾ ᱟᱨ ᱟᱯᱮ ᱦᱚᱸ ᱩᱱ ᱡᱚᱦᱚᱜ ᱫᱚᱯᱮ ᱢᱮᱱᱟ, ᱦᱳᱭ ᱟᱜᱽᱭᱟ, ᱟᱞᱮ ᱦᱚᱸ ᱠᱟᱹᱞᱤ ᱯᱩᱡᱟᱹ ᱫᱚ ᱟᱹᱰᱤ ᱫᱷᱩᱢᱫᱷᱟᱢ ᱞᱮ ᱢᱟᱱᱟᱣᱮᱫᱼᱟ᱾ ᱤᱠᱷᱟᱹᱱ ᱛᱤᱥ ᱦᱚᱸ ᱟᱯᱮ ᱫᱚ ᱱᱟᱦᱟᱜ ᱵᱟᱯᱮ ᱢᱮᱱᱟ ᱞᱮ ᱥᱚᱦᱨᱟᱭᱚᱜ ᱠᱟᱱᱟ ᱢᱮᱱᱛᱮ᱾ ᱫᱩ ᱟᱨ ᱮᱴᱟᱜ ᱫᱤᱱ ᱥᱚᱦᱨᱟᱭᱚᱜ ᱯᱮ, ᱢᱟᱱᱮ ᱥᱚᱦᱨᱟᱭ ᱪᱟᱸᱫᱳ ᱨᱮ ᱥᱚᱦᱨᱟᱭᱚᱜ ᱯᱮ, ᱩᱱᱤ ᱵᱮᱯᱟᱨᱤ ᱜᱮ ᱦᱤᱡᱩᱜᱼᱟ ᱵᱟ ᱩᱱᱤ ᱪᱷᱟᱹᱛᱤᱠ ᱜᱮ ᱦᱤᱡᱩᱜᱼᱟ, ᱱᱚᱝᱠᱟᱛᱮ ᱠᱩᱞᱤ ᱠᱩᱞᱤ ᱧᱮᱞ ᱯᱮᱭᱟ ᱮᱱᱮᱡ ᱟᱨᱮ ᱠᱩᱞᱤ ᱯᱮᱭᱟ, "ᱮᱵᱮ ᱛᱩᱢᱮ ᱠᱚᱱ ᱱᱟᱪᱟᱱᱟᱪᱤ ᱠᱚᱨᱩᱪᱷᱚ?" ᱚᱱᱠᱟᱭ ᱢᱮᱱᱟ ᱪᱮ ᱵᱟᱝ? ᱟᱨ ᱩᱱ ᱡᱚᱦᱚᱜ ᱪᱮᱫ ᱯᱮ ᱢᱮᱱᱟ ᱯᱮ ᱵᱟᱲᱟᱭᱟ? ᱥᱚᱦᱨᱟᱭᱚᱜ ᱠᱟᱱᱟᱞᱮ᱾ ᱟᱯᱮ ᱦᱚᱸᱯᱮ ᱢᱮᱱᱟ, ᱜᱤᱫᱽᱨᱟᱹ ᱦᱚᱸᱭ ᱢᱮᱱᱟ, ᱟᱨ ᱡᱚᱛᱚ ᱦᱚᱲ ᱠᱚ ᱢᱮᱱᱟ᱾ ᱟᱢ ᱟᱢ ᱛᱮᱜᱮᱢ ᱞᱟᱹᱭ ᱛᱩᱫᱟ ᱟᱢᱟᱜ ᱯᱟᱨᱟᱵᱽ᱾ ᱟᱨ ᱡᱩᱫᱤ ᱵᱟᱢ ᱞᱟᱹᱭ ᱛᱩᱫᱮᱜᱼᱟ, ᱮᱱᱠᱷᱟᱱ ᱫᱚ ᱱᱟᱦᱟᱜ ᱮᱢ ᱟᱫᱚᱜ ᱠᱟᱱᱟ ᱟᱡ ᱴᱷᱮᱱ ᱜᱮ᱾ ᱱᱚᱣᱟ ᱦᱩᱭᱩᱜ ᱠᱟᱱᱟ ᱥᱟᱹᱨᱭᱟᱹᱲ᱾ ᱟᱢ ᱟᱢ ᱛᱮᱜᱮ ᱟᱢᱟᱜ ᱯᱟᱨᱟᱵᱮᱢ ᱩᱠᱩᱭᱮᱜᱼᱟᱢ, ᱟᱫ ᱦᱚᱪᱚᱭᱮᱜᱼᱟᱢ᱾ ᱟᱨ ᱡᱩᱫᱤ ᱚᱱᱟ ᱟᱵᱚᱣᱟᱜ ᱱᱮᱰᱟ ᱜᱚᱸᱰᱟ ᱨᱮᱢ ᱯᱟᱨᱟᱵᱚᱜᱼᱟ, ᱩᱱᱤ ᱦᱚᱲ ᱜᱮ ᱠᱩᱞᱤ ᱢᱮ, ᱟᱢ ᱟᱢ ᱛᱮᱜᱮᱢ ᱞᱟᱹᱭ ᱛᱩᱫᱟ ᱥᱚᱦᱨᱟᱭᱚᱜ ᱠᱟᱱᱟᱞᱮ᱾ ᱵᱩᱡᱷᱟᱹᱣ ᱠᱮᱜᱼᱟ ᱪᱮ ᱵᱟᱝᱟ? ᱟᱨ ᱪᱮᱫᱟᱜ ᱱᱟᱥᱮ ᱡᱮᱦᱮᱛᱩ ᱫᱟᱜ ᱱᱟᱦᱟᱜ ᱵᱟᱭ ᱦᱮᱡ ᱟᱠᱟᱱᱟ, ᱮᱱᱦᱚᱸ ᱞᱟᱹᱭ ᱠᱷᱟᱱ ᱢᱟᱧ ᱜᱷᱟᱹᱲᱤ ᱠᱚᱜᱼᱟ ᱚᱸᱰᱮ, ᱚᱱᱟᱛᱮ ᱠᱷᱟᱴᱚ ᱵᱟᱹᱧ ᱞᱟᱹᱭ ᱞᱟᱜᱼᱟ᱾ ᱪᱮᱫᱟᱜ ᱚᱱᱟ ᱠᱩᱱᱟᱹᱢᱤ, ᱟᱪᱪᱷᱟ, ᱟᱢᱵᱟᱵᱟᱹᱥᱭᱟᱹ ᱵᱚ ᱥᱚᱦᱨᱟᱭ ᱦᱮᱡ ᱟᱠᱟᱱᱟ, ᱛᱮᱦᱮᱧ ᱟᱯᱮ ᱠᱚᱣᱟᱜ ᱢᱚᱱᱮ ᱨᱮ ᱱᱚᱣᱟ ᱠᱩᱠᱞᱤ ᱛᱟᱦᱮᱱᱟ᱾ ᱵᱩᱡᱷᱟᱹᱣᱮᱫᱼᱟ ᱪᱮ ᱯᱮ ᱵᱟᱝ? ᱦᱮᱡ ᱟᱠᱟᱱᱟ ᱛᱚᱵᱚ, ᱦᱟᱯᱲᱟᱢ ᱠᱚᱵᱚ ᱧᱮᱞ ᱟᱹᱜᱩ ᱟᱠᱟᱫ ᱠᱚᱣᱟ ᱛᱚ᱾ ᱟᱫᱚ ᱱᱚᱜᱼᱚ ᱱᱚᱣᱟ ᱠᱚ ᱡᱟᱦᱟᱸ ᱛᱤᱱ ᱨᱮᱵᱚ ᱪᱟᱨᱪᱟᱦᱟ, ᱵᱟᱰᱟᱭ ᱠᱟᱜ ᱯᱮ, ᱚᱱᱟ ᱡᱩᱜᱽ ᱠᱷᱚᱱᱟᱜ, ᱢᱟᱱᱮ, ᱡᱟᱦᱟᱸ ᱛᱤᱥ ᱟᱵᱚ ᱫᱤᱥᱚᱢ ᱨᱮᱫᱚ ᱟᱹᱫᱤᱵᱟᱹᱥᱤ ᱜᱮ ᱢᱟᱲᱟᱝ ᱱᱚᱣᱟ ᱫᱤᱥᱚᱢ ᱨᱮᱠᱚ ᱛᱟᱦᱮᱸᱭᱟ᱾ ᱱᱚᱣᱟ ᱫᱤᱥᱚᱢ ᱛᱮᱫᱚ ᱵᱟᱹᱭᱨᱤ ᱠᱚᱠᱚ ᱦᱮᱡ ᱮᱱᱟ, ᱛᱤᱱ ᱡᱚᱦᱚᱜ ᱫᱚ ᱢᱩᱥᱚᱞᱢᱟᱱ ᱠᱚ ᱦᱮᱡ ᱮᱱᱟ, ᱛᱤᱱ ᱡᱚᱦᱚᱜ ᱫᱚ ᱫᱨᱟᱵᱤᱲ ᱠᱚ ᱦᱮᱡ ᱮᱱᱟ, ᱛᱤᱱ ᱡᱚᱦᱚᱜ ᱫᱚ ᱵᱨᱤᱴᱤᱥ ᱠᱚ ᱦᱮᱡ ᱮᱱᱟ᱾ ᱛᱚ, ᱱᱚᱜᱼᱚᱭ ᱡᱟᱦᱟᱸ ᱟᱠᱚ ᱦᱮᱡ ᱠᱟᱛᱮ ᱟᱵᱚ ᱠᱚ ᱥᱟᱥᱚᱱ ᱠᱮᱫ ᱵᱚᱱ ᱫᱚ, ᱛᱟᱯᱟᱢ ᱛᱩᱯᱩᱜ ᱨᱮ ᱚᱠᱟ ᱨᱮᱫᱚ ᱵᱚ ᱦᱮᱨᱟᱣ ᱟᱠᱟᱱᱟ, ᱚᱠᱟ ᱨᱮᱦᱚᱸ ᱫᱟᱲᱮ ᱞᱮᱠᱟᱱᱟᱜ ᱢᱟ ᱵᱟᱹᱧ ᱧᱮᱞ ᱟᱠᱟᱫ, ᱦᱮᱨᱟᱣ ᱞᱮᱠᱟ ᱜᱤᱧ ᱧᱮᱞᱟ᱾ ᱩᱱᱠᱩ ᱡᱟᱦᱟᱸ ᱠᱚ ᱥᱟᱥᱚᱱ ᱠᱮᱫ ᱵᱚᱱ ᱫᱚ, ᱮᱱᱠᱷᱟᱱ ᱟᱡ ᱪᱮᱫ ᱮ ᱢᱮᱱᱮᱜᱼᱟ, ᱟᱢ ᱚᱱᱟ ᱵᱟᱛᱟᱣ ᱠᱟᱛᱮᱢ ᱛᱟᱦᱮᱱ ᱠᱟᱱᱟ᱾ ᱛᱮᱦᱮᱧ ᱟᱢ ᱵᱟᱛᱟᱣ ᱠᱟᱛᱮᱢ ᱛᱟᱦᱮᱱ ᱠᱟᱱᱟ᱾ ᱟᱫᱚ ᱚᱱᱮ ᱩᱱ ᱡᱚᱦᱚᱜ ᱦᱚᱸ ᱡᱟᱦᱟᱸ ᱛᱤᱱᱨᱮ ᱵᱨᱤᱴᱤᱥ ᱠᱚᱠᱚ ᱦᱮᱡ ᱮᱱᱟ, ᱢᱟᱲᱟᱝ ᱢᱟ ᱱᱟᱦᱟᱜ ᱵᱟᱵᱚ ᱵᱟᱲᱟᱭᱟ ᱪᱮᱫ ᱠᱚ ᱪᱮᱠᱟ ᱟᱠᱟᱱᱟ, ᱡᱟᱦᱟᱸ ᱛᱤᱱᱨᱮ ᱵᱨᱤᱴᱤᱥ ᱠᱚᱠᱚ ᱦᱮᱡ ᱮᱱᱟ, ᱩᱱᱠᱩᱣᱟᱜ ᱨᱟᱡᱽᱜᱟᱲ ᱫᱚ ᱚᱠᱟᱨᱮ ᱛᱟᱦᱮᱸᱭᱟ? ᱠᱳᱞᱠᱟᱛᱟ ᱨᱮ ᱛᱟᱦᱮᱸᱭᱟ᱾ ᱟᱨ ᱟᱠᱚ ᱫᱚ ᱥᱟᱥᱚᱱ ᱜᱟᱹᱫᱤ ᱨᱮᱠᱚ ᱛᱟᱦᱮᱸᱭᱮᱱᱟ, ᱯᱨᱚᱥᱟᱥᱚᱠ ᱫᱚ ᱪᱤᱞᱤ ᱠᱚ ᱛᱟᱦᱮᱸᱭᱮᱱᱟ? ᱯᱩᱞᱤᱥ ᱠᱚ, ᱜᱟᱨᱰ ᱠᱚ, ᱠᱚᱞᱮᱠᱴᱚᱨ ᱠᱚ, ᱮᱥᱯᱤ ᱠᱚ, ᱩᱱᱠᱩ ᱫᱚ ᱡᱚᱛᱚ ᱵᱚᱝᱜᱟᱲᱤ ᱠᱟᱱᱟ ᱠᱚ᱾ ᱟᱯᱮ ᱟᱸᱡᱚᱢ ᱯᱮ, ᱛᱮᱦᱮᱧ ᱜᱮ ᱱᱟᱦᱟᱜ ᱯᱮ ᱧᱟᱢᱟ ᱪᱟᱱᱥ, ᱟᱨ ᱤᱧ ᱦᱚᱸ ᱱᱟᱦᱟᱜ ᱦᱤᱡᱩᱜ ᱟᱹᱧ ᱪᱮ ᱵᱟᱝᱟ, ᱞᱟᱹᱭ ᱛᱚᱨᱟ ᱠᱷᱟᱹᱛᱤᱧ ᱪᱟᱞᱟᱜ ᱠᱟᱱᱟ, ᱪᱮᱫᱟᱜ ᱯᱮ ᱢᱟᱱᱟᱣᱮᱫᱼᱟ ᱚᱱᱟ ᱟᱸᱡᱚᱢ ᱛᱚᱨᱟ ᱠᱷᱟᱜ ᱯᱮ᱾ ᱡᱚᱠᱷᱚᱱ ᱚᱱᱮ ᱠᱟᱞᱠᱟᱛᱟ ᱨᱮ ᱚᱱᱟ ᱟᱵᱚᱣᱟᱜ ᱨᱟᱡᱽᱜᱟᱲ ᱩᱱ ᱡᱚᱦᱚᱜ ᱛᱟᱦᱮᱸᱭᱟ, ᱵᱨᱤᱴᱤᱥ ᱠᱚᱣᱟᱜ ᱨᱟᱡᱽᱜᱟᱲ ᱛᱟᱦᱮᱸᱭᱟ ᱠᱟᱞᱠᱟᱛᱟ ᱨᱮ, ᱟᱨ ᱩᱱᱠᱩ ᱥᱟᱦᱮᱵᱽ ᱠᱚᱫᱚ ᱠᱷᱟᱹᱞᱤ ᱥᱟᱥᱚᱱ ᱜᱟᱹᱫᱤ ᱨᱮᱠᱚ ᱛᱟᱦᱮᱸᱭᱟ, ᱟᱨ ᱯᱨᱚᱥᱟᱥᱚᱱ ᱡᱟᱦᱟᱸ ᱠᱚ ᱪᱟᱹᱞᱩᱭᱮᱫ ᱛᱟᱦᱮᱸᱫ, ᱱᱚᱣᱟ ᱱᱤᱛᱚᱜ ᱡᱟᱦᱟᱸ ᱜᱟᱨᱰ ᱠᱚ, ᱯᱷᱚᱨᱮᱥᱴᱚᱨ ᱠᱚ, ᱪᱮ ᱛᱚᱦᱥᱤᱞᱫᱟᱨ, ᱵᱤᱰᱤᱳ ᱠᱚᱫᱚ, ᱱᱩᱠᱩ ᱫᱚ ᱮᱠᱷᱮᱱ ᱵᱚᱝᱜᱟᱲᱤ ᱠᱚ ᱛᱟᱦᱮᱸᱭᱟ᱾ ᱚᱱᱟ ᱫᱤᱥᱚᱢ ᱨᱮᱫᱚ ᱪᱤᱞᱤ ᱢᱮᱱᱟᱜ ᱠᱚᱣᱟ ᱠᱟᱞᱠᱟᱛᱟ ᱨᱮᱫᱚ? ᱵᱚᱝᱜᱟᱲᱤ ᱢᱮᱱᱟᱜ ᱠᱚᱣᱟ᱾ ᱮᱱᱠᱷᱟᱱ ᱩᱱᱠᱩᱣᱟᱜ ᱠᱟᱛᱷᱟ ᱞᱮᱠᱟ ᱛᱮᱜᱮ ᱟᱵᱚ ᱫᱚ ᱢᱟᱱᱟᱣ ᱠᱟᱛᱮ ᱵᱚ ᱦᱮᱡ ᱟᱠᱟᱱᱟ᱾ ᱩᱱ ᱚᱠᱛᱚ ᱨᱮ ᱡᱟᱦᱟᱸ ᱥᱤᱫᱩ ᱠᱟᱹᱱᱦᱩ ᱞᱟᱹᱲᱦᱟᱹᱭ ᱦᱩᱭᱮᱱ ᱫᱚ, ᱚᱠᱟᱨᱮ? ᱦᱟᱱᱮ ᱡᱩᱱ 30 ᱨᱮ, ᱵᱷᱚᱜᱽᱱᱟᱰᱤ ᱨᱮ᱾ ᱥᱟᱱᱛᱟᱲ ᱦᱩᱞ ᱫᱚ ᱡᱩᱱ 30, ᱡᱩᱱ 30 ᱫᱚ ᱱᱟᱦᱟᱜ ᱵᱟᱲᱟᱭ ᱠᱟᱜ ᱯᱮ, ᱡᱟᱦᱟᱸ ᱚᱞᱚᱜ ᱠᱚᱲᱟ ᱠᱚ ᱨᱚᱡᱚ ᱵᱟᱥᱠᱮ ᱫᱚᱠᱚ ᱢᱮᱛᱟᱜᱼᱟ ᱡᱩᱱ 30᱾ ᱟᱨ ᱚᱱᱟ ᱞᱟᱹᱲᱦᱟᱹᱭ ᱫᱚ ᱛᱤᱥ ᱢᱩᱪᱟᱹᱫ ᱞᱮᱱᱟ? ᱰᱤᱥᱮᱢᱵᱚᱨ 22 ᱨᱮ, ᱢᱮᱱᱢᱮ ᱟᱜᱷᱟᱬ ᱵᱚᱸᱜᱟ ᱢᱩᱪᱟᱹᱫ ᱞᱮᱱᱟ᱾ ᱮᱱᱠᱷᱟᱱ ᱪᱮᱫ ᱥᱟᱱᱛᱟᱲ ᱛᱤᱧ ᱢᱮᱱᱠᱷᱟᱱ ᱫᱚ ᱨᱚᱡᱚ ᱵᱟᱥᱠᱮ ᱠᱷᱚᱱ ᱟᱜᱷᱟᱬ ᱵᱚᱸᱜᱟ, ᱚᱱᱟ ᱛᱟᱞᱟᱨᱮ ᱥᱟᱱᱛᱟᱲ ᱦᱩᱞ ᱜᱷᱟᱢᱟᱜᱷᱩᱲ ᱞᱟᱹᱲᱦᱟᱹᱭ ᱪᱟᱹᱞᱩᱭᱮᱱᱟ᱾ ᱚᱱᱮ ᱡᱟᱦᱟᱸ ᱞᱟᱹᱲᱦᱟᱹᱭ ᱪᱟᱹᱞᱩᱭᱮᱱ ᱨᱮ ᱟᱹᱰᱤ ᱟᱭᱢᱟ ᱥᱟᱱᱛᱟᱲ ᱦᱚᱲ ᱠᱚᱠᱚ ᱜᱚᱡ ᱮᱱᱟ, ᱚᱱᱟ ᱨᱮᱭᱟᱜ ᱦᱤᱥᱟᱹᱵ ᱡᱚᱠᱷᱟ ᱞᱮᱠᱷᱟ ᱵᱟᱹᱱᱩᱜ ᱟᱱᱟ ᱴᱷᱤᱠ ᱥᱟᱺᱦᱤᱡ ᱫᱚ᱾ ᱮᱱᱛᱮ ᱨᱮᱦᱚᱸ ᱚᱱᱟ ᱞᱟᱹᱲᱦᱟᱹᱭ ᱡᱚᱠᱷᱚᱱ ᱵᱟᱝ ᱦᱟᱹᱯᱤᱫ ᱞᱮᱱᱟ, ᱮᱱᱠᱷᱟᱱ ᱩᱱ ᱡᱚᱦᱚᱜ ᱜᱮᱠᱚ ᱵᱟᱲᱟᱭ ᱠᱮᱜᱼᱟ ᱡᱮ ᱱᱩᱠᱩ ᱥᱟᱱᱛᱟᱲ ᱪᱮᱫ ᱞᱮᱠᱟ ᱨᱮ ᱵᱟᱵᱚ ᱫᱟᱲᱮᱭᱟᱠᱚ ᱠᱟᱱᱟ᱾ ᱟᱵᱚᱣᱟᱜ ᱢᱟ ᱵᱟᱱᱫᱩᱠ ᱠᱚ ᱢᱮᱱᱟᱜᱼᱟ, ᱵᱟᱹᱨᱩᱫ ᱠᱚ ᱢᱮᱱᱟᱜᱼᱟ, ᱯᱷᱟᱹᱫ ᱠᱚ ᱢᱮᱱᱟᱜ ᱠᱚᱣᱟ, ᱥᱚᱭᱱᱤᱠ ᱠᱚ ᱢᱮᱱᱟᱜ ᱠᱚᱣᱟ, ᱟᱨ ᱱᱩᱠᱩ ᱢᱟ ᱥᱟᱱᱛᱟᱲ ᱢᱟ ᱴᱷᱮᱸᱜᱟ ᱟᱨ ᱟᱜᱼᱥᱟᱨ, ᱵᱟᱵᱚ ᱫᱟᱲᱮᱭᱟᱜ ᱠᱟᱱᱟ᱾ ᱟᱫᱚ ᱚᱸᱰᱮ ᱜᱮᱠᱚ ᱵᱟᱲᱟᱭ ᱠᱮᱜᱼᱟ ᱥᱟᱱᱛᱟᱲᱟᱜ ᱫᱚ ᱢᱤᱫᱴᱟᱝ ᱵᱚᱸᱜᱟ ᱫᱟᱲᱮ ᱢᱮᱱᱟᱜᱼᱟ᱾ ᱡᱚᱠᱷᱚᱱ ᱵᱚᱸᱜᱟ ᱫᱟᱲᱮ ᱢᱮᱱᱟᱜᱼᱟ ᱠᱚ ᱵᱟᱲᱟᱭ ᱠᱮᱜᱼᱟ, ᱮᱱᱠᱷᱟᱱ ᱚᱠᱟ ᱨᱮᱠᱚ ᱵᱚᱸᱜᱟᱜ ᱠᱟᱱᱟ? ᱡᱟᱦᱮᱨ ᱨᱮᱠᱚ ᱵᱚᱸᱜᱟᱜ ᱠᱟᱱᱟ᱾ ᱟᱫᱚ ᱚᱸᱰᱮ ᱜᱮ 144 ᱠᱚ ᱡᱟᱹᱨᱤ ᱠᱮᱜᱼᱟ᱾ ᱟᱫᱚ ᱵᱨᱤᱴᱤᱥ ᱞᱚ ᱞᱮᱠᱟ ᱛᱮᱫᱚ ᱚᱱᱟ ᱫᱚᱠᱚ ᱢᱮᱛᱟᱜᱼᱟ ᱢᱟᱨᱥᱟᱞ ᱞᱚ ᱠᱚ ᱞᱟᱹᱜᱩ ᱠᱮᱜᱼᱟ᱾ ᱡᱚᱠᱷᱚᱱ ᱢᱟᱨᱥᱟᱞ ᱞᱚ ᱱᱚᱣᱟ ᱠᱷᱟᱹᱛᱤᱨ ᱠᱚ ᱞᱟᱹᱜᱩ ᱠᱮᱜᱼᱟ ᱡᱮ ᱚᱸᱰᱮ ᱫᱚ ᱢᱤᱫ ᱦᱚᱲ ᱦᱚᱸ ᱟᱨ ᱵᱟᱢ ᱵᱚᱞᱚ ᱫᱟᱲᱮᱭᱟᱜᱼᱟ, ᱮᱱᱠᱷᱟᱱ ᱵᱟᱢ ᱵᱚᱸᱜᱟ ᱫᱟᱲᱮᱭᱟᱜᱼᱟ᱾ ᱡᱚᱠᱷᱚᱱ ᱵᱟᱠᱚ ᱵᱚᱸᱜᱟ ᱫᱟᱲᱮᱭᱟᱫᱼᱟ ᱟᱵᱚᱨᱤᱱ ᱦᱚᱲ ᱠᱚ, ᱟᱹᱰᱤ ᱟᱭᱢᱟ ᱱᱟᱛᱮ ᱞᱟᱹᱲᱦᱟᱹᱭ ᱛᱮ ᱟᱨ ᱱᱚᱛᱮ ᱮᱱᱛᱮᱱ ᱨᱮᱸᱜᱮᱡ ᱛᱮᱛᱟᱝ ᱠᱚᱛᱮ ᱟᱹᱰᱤ ᱟᱢᱫᱟ ᱦᱚᱲ ᱠᱚ ᱜᱚᱡ ᱮᱱᱟ᱾ ᱜᱚᱡ ᱮᱱ ᱠᱷᱟᱱ ᱠᱚ ᱱᱩᱠᱩ ᱩᱱᱠᱩ ᱵᱨᱤᱴᱤᱥ ᱴᱷᱮᱱ ᱜᱮᱠᱚ ᱨᱟᱜ ᱨᱚᱦᱮᱫ ᱠᱮᱜᱼᱟ, ᱢᱟᱱᱮ ᱡᱟᱦᱟᱸᱭ ᱠᱚ ᱱᱟᱦᱟᱜ ᱯᱨᱚᱥᱟᱥᱚᱱ ᱠᱚ ᱠᱚ ᱛᱟᱦᱮᱸᱭᱟ, ᱵᱟᱝᱟ ᱠᱚᱢ ᱥᱮ ᱠᱚᱢ ᱟᱞᱮ ᱞᱮ ᱨᱩᱢ ᱰᱟᱠᱟᱣ ᱠᱚᱨᱮ ᱞᱮ ᱧᱮᱞᱮᱜᱼᱟ ᱡᱮ ᱵᱚᱸᱜᱟ ᱵᱩᱨᱩ ᱞᱮ ᱵᱟᱹᱜᱤᱭᱮᱫ ᱛᱮ ᱟᱹᱰᱤ ᱦᱚᱲ ᱞᱮ ᱨᱩᱣᱟᱹᱜ ᱠᱟᱱᱟ ᱵᱟ ᱜᱩᱡᱩᱜ ᱠᱟᱱᱟ᱾ ᱮᱱᱠᱷᱟᱱ ᱪᱮᱫ ᱯᱮ ᱪᱤᱠᱟᱹᱭᱟ? ᱵᱟᱝᱟ ᱟᱞᱮ ᱞᱮ ᱵᱚᱸᱜᱟ ᱧᱚᱜᱚᱜᱼᱟ᱾ ᱟᱫᱚ ᱠᱚ ᱢᱮᱱᱟ, ᱟᱯᱮ ᱢᱟᱯᱮ ᱵᱚᱸᱜᱟᱜ ᱠᱷᱟᱱ ᱢᱟ ᱮᱱᱮᱡ ᱥᱮᱨᱮᱧ ᱟᱯᱮ, ᱮᱱᱮᱡ ᱥᱮᱨᱮᱧ ᱠᱷᱟᱱ ᱯᱮ ᱟᱨᱦᱚᱸ ᱧᱤᱫᱟᱹ ᱵᱷᱤᱛᱨᱤ ᱨᱮᱯᱮ ᱡᱩᱢᱤᱫᱚᱜᱼᱟ, ᱟᱨᱦᱚᱸ ᱟᱞᱮ ᱥᱟᱞᱟᱜ ᱯᱮ ᱞᱟᱹᱲᱦᱟᱹᱭᱟ, ᱵᱚᱸᱜᱟ ᱵᱩᱨᱩ ᱵᱟᱭ ᱦᱩᱭ ᱫᱟᱲᱮᱭᱟᱜᱼᱟ᱾ ᱡᱚᱠᱷᱚᱱ ᱱᱚᱣᱟ ᱠᱟᱛᱷᱟ ᱠᱚ ᱢᱮᱱ ᱠᱮᱜᱼᱟ, ᱵᱟᱝᱟ ᱵᱚᱸᱜᱟ ᱜᱮᱞᱮ ᱵᱚᱸᱜᱟᱜᱼᱟ, ᱵᱚᱨᱚᱝ ᱵᱟᱞᱮ ᱮᱱᱮᱡ ᱥᱮᱨᱮᱧᱟ᱾ ᱟᱫᱚ ᱩᱱ ᱨᱮᱠᱚ ᱢᱮᱱ ᱠᱮᱜᱼᱟ, ᱡᱩᱫᱤ ᱯᱮ ᱵᱚᱸᱜᱟ ᱵᱩᱨᱩᱜᱼᱟ, ᱟᱞᱮ ᱛᱤᱥ ᱞᱮ ᱵᱚᱸᱜᱟ ᱵᱩᱨᱩᱜᱼᱟ, ᱟᱞᱮ ᱛᱤᱥ ᱞᱮ ᱯᱟᱨᱟᱵᱚᱜᱼᱟ, ᱩᱱ ᱡᱚᱦᱚᱜ ᱜᱮ ᱟᱯᱮ ᱦᱚᱸ ᱵᱚᱸᱜᱟ ᱵᱩᱨᱩᱜ ᱯᱮ ᱟᱨ ᱟᱞᱮ ᱵᱩᱡᱷᱟᱹᱜ ᱞᱮᱠᱟ ᱮᱱᱮᱡ ᱥᱮᱨᱮᱧ ᱯᱮ᱾ ᱪᱮᱫ ᱤᱧ ᱢᱮᱱ ᱠᱮᱜᱼᱟ? ᱟᱞᱮ ᱛᱤᱥ ᱞᱮ ᱯᱟᱨᱟᱵᱚᱜᱼᱟ, ᱩᱱ ᱡᱚᱦᱚᱜ ᱜᱮ ᱟᱯᱮ ᱦᱚᱸ ᱯᱟᱨᱟᱵᱚᱜ ᱯᱮ ᱟᱨ ᱟᱞᱮ ᱵᱩᱡᱷᱟᱹᱜ ᱞᱮᱠᱟ ᱮᱱᱮᱡ ᱥᱮᱨᱮᱧ ᱯᱮ᱾ ᱚᱱᱟ ᱛᱮᱜᱮ ᱨᱚᱡᱚ ᱵᱟᱥᱠᱮ ᱠᱷᱚᱱ ᱟᱜᱷᱟᱬ ᱵᱚᱸᱜᱟ ᱵᱷᱤᱛᱨᱤ ᱨᱮ ᱡᱟᱦᱟᱸ ᱛᱤᱱᱟᱹᱜ ᱯᱟᱨᱟᱵᱽ ᱯᱩᱱᱟᱹᱭ ᱢᱮᱱᱟᱜ ᱫᱚ, ᱚᱱᱟ ᱫᱚ ᱥᱟᱱᱟᱢᱟᱜ ᱜᱮ ᱵᱟᱝᱜᱟᱞᱤ ᱛᱮ ᱥᱮᱨᱮᱧ ᱢᱮᱱᱟᱜᱼᱟ᱾ ᱨᱤᱸᱡᱟᱹ ᱯᱮ ᱵᱟᱰᱟᱭ ᱜᱮᱭᱟ ᱵᱟᱵᱟ ᱦᱚᱲ ᱠᱚ, ᱮᱠᱷᱮᱱ ᱵᱟᱝᱜᱟᱞᱤ ᱛᱮ ᱢᱮᱱᱟᱜᱼᱟ᱾ ᱥᱚᱦᱨᱟᱭ ᱯᱮ ᱵᱟᱰᱟᱭ ᱜᱮᱭᱟ, ᱮᱠᱷᱮᱱ ᱵᱟᱝᱜᱟᱞᱤ ᱛᱮ ᱢᱮᱱᱟᱜᱼᱟ᱾ ᱠᱟᱨᱟᱢ ᱠᱚᱯᱮ ᱵᱟᱰᱟᱭ ᱜᱮᱭᱟ, ᱮᱠᱷᱮᱱ ᱵᱟᱝᱜᱟᱞᱤ ᱛᱮᱜᱮ ᱢᱮᱱᱟᱜᱼᱟ᱾ ᱟᱨ ᱚᱱᱟ ᱠᱚ ᱡᱩᱫᱤ ᱠᱷᱟᱴᱚ ᱠᱷᱟᱴᱚᱧ ᱞᱟᱹᱭᱟ, ᱢᱤᱢᱤᱫᱴᱟᱹ ᱥᱮᱨᱮᱧ ᱦᱚᱸᱧ ᱟᱹᱲᱛᱤ ᱫᱟᱲᱮᱭᱟᱜ ᱜᱮᱭᱟ᱾ ᱛᱚ ᱟᱯᱮ ᱯᱟᱞᱮ ᱚᱱᱟ ᱜᱟᱹᱭ ᱫᱟᱬᱟ ᱠᱚᱨᱮ ᱪᱮᱫ ᱠᱚ ᱯᱮ ᱥᱮᱨᱮᱧᱮᱜᱼᱟ, ᱤᱧ ᱢᱟ ᱵᱟᱹᱧ ᱵᱟᱲᱟᱭᱟ᱾ ᱱᱤᱢᱩ ᱵᱟᱹᱵᱩᱧ ᱠᱩᱞᱤᱭᱮ ᱠᱷᱟᱱᱮ ᱢᱮᱱᱟ, "ᱵᱟᱝᱟ, ᱟᱞᱮ ᱫᱚ ᱵᱟᱝᱜᱟᱞᱤ ᱛᱮᱜᱮ ᱞᱮ ᱥᱮᱨᱮᱧᱮᱜᱼᱟ᱾" ᱦᱳᱭ, ᱵᱟᱝᱜᱟᱞᱤ ᱛᱮᱜᱮ ᱞᱮ ᱥᱮᱨᱮᱧᱟ᱾ ᱵᱟᱝᱜᱟᱞᱤ ᱛᱮᱜᱮ᱾ ᱟᱫᱚ ᱚᱱᱟ ᱡᱟᱦᱟᱸ ᱥᱤᱢ ᱨᱟᱜ ᱚᱠᱛᱚ ᱫᱚ ᱱᱚᱝᱠᱟ ᱠᱚ ᱥᱮᱨᱮᱧᱟ, "কুকুডামা ডাকিয়ালো, মিজোরামা উঠিয়ালো, উঠো পুতা উঠো, তো দুয়ারে কিয়া পরব বাতি, তো ধালা পে ধুলু পে উই রে রে রে।" ᱱᱚᱜᱼᱚᱭ ᱡᱟᱦᱟᱸᱧ ᱢᱮᱱᱮᱫ ᱫᱚ, ᱱᱚᱣᱟ ᱫᱚ ᱟᱵᱚ ᱛᱮᱵᱚ ᱥᱮᱨᱮᱧ ᱠᱮᱫ ᱛᱮ, ᱵᱟᱝ, ᱵᱟᱝᱜᱟᱞᱤ ᱛᱮᱜᱮ᱾ ᱮᱱᱠᱷᱟᱱ ᱟᱵᱚᱣᱟᱜ ᱨᱚᱲ ᱠᱟᱱᱛᱮ, ᱟᱵᱚᱣᱟᱜ ᱯᱟᱨᱟᱵᱽ ᱠᱟᱱᱛᱮ, ᱟᱫ ᱟᱠᱟᱱᱟᱢ ᱢᱮᱱᱛᱮ ᱟᱢ ᱛᱮᱜᱮ ᱴᱷᱤᱠᱟᱹᱜ ᱢᱮ, ᱱᱚᱜᱼᱚ ᱱᱚᱰᱮᱧ ᱟᱫ ᱟᱠᱟᱱᱟ ᱢᱮᱱᱛᱮ᱾ ᱟᱵᱚᱣᱟᱜ ᱛᱮᱢᱟ ᱵᱟᱵᱚ ᱥᱮᱨᱮᱧ ᱟᱠᱟᱫ᱾ ᱟᱨ ᱨᱤᱸᱡᱟᱹ ᱠᱚᱢᱟ ᱯᱩᱨᱟᱹ ᱯᱮ ᱵᱟᱲᱟᱭ ᱜᱮᱭᱟ᱾ ᱦᱳᱭ, ᱨᱤᱸᱡᱟᱹ ᱦᱚᱸᱵᱚ ᱵᱟᱲᱟᱭ ᱜᱮᱭᱟ᱾ ᱯᱩᱨᱟᱹ ᱚᱱᱟ ᱮᱠᱷᱮᱱ ᱵᱟᱝᱜᱟᱞᱤ ᱛᱮᱜᱮ᱾ ᱟᱨ ᱛᱤᱥ ᱠᱷᱚᱱᱟᱜ ᱚᱱᱮ ᱡᱟᱦᱟᱸ ᱨᱚᱡᱚ ᱵᱟᱥᱠᱮ ᱠᱷᱚᱱ ᱟᱜᱷᱟᱬ ᱵᱚᱸᱜᱟ ᱵᱷᱤᱛᱨᱤ ᱨᱮ ᱡᱟᱦᱟᱸ ᱯᱟᱨᱟᱵᱽ ᱛᱟᱦᱮᱸᱭᱮᱱ ᱫᱚ, ᱵᱚᱸᱜᱟ ᱵᱩᱨᱩ ᱵᱚᱱᱫ ᱞᱮᱱᱟ ᱥᱮ, ᱡᱩᱫᱤ ᱯᱮ ᱵᱚᱸᱜᱟ ᱵᱩᱨᱩᱜᱼᱟ, ᱟᱞᱮᱭᱟᱜ ᱱᱮᱸᱰᱟ ᱞᱮᱠᱟᱛᱮ ᱯᱟᱨᱟᱵᱚᱜ ᱯᱮ, ᱚᱱᱟ ᱛᱮᱜᱮ ᱜᱚᱢᱦᱟ ᱦᱚᱸ ᱟᱠᱚ ᱥᱟᱶ ᱯᱟᱨᱟᱵᱚᱜ ᱠᱟᱱᱟ, ᱚᱱᱟ ᱛᱮᱜᱮ ᱥᱚᱦᱨᱟᱭ ᱦᱚᱸ ᱟᱠᱚ ᱥᱟᱶ ᱯᱟᱨᱟᱵᱚᱜ ᱠᱟᱱᱟ, ᱚᱱᱟ ᱛᱮᱜᱮ ᱦᱟᱱᱮ ᱟᱜᱷᱟᱬ ᱵᱚᱸᱜᱟ ᱫᱷᱟᱹᱨᱤᱡ᱾ ᱤᱱᱫᱤ ᱠᱚᱦᱚᱸ᱾ ᱜᱚᱢᱦᱟ ᱦᱚᱸ ᱟᱠᱚ ᱥᱟᱞᱟᱜ ᱜᱮ᱾ ᱵᱩᱡᱷᱟᱹᱣ ᱠᱮᱜᱼᱟ ᱛᱚ ᱯᱮ? ᱦᱮᱸ? ᱛᱮᱬᱩ ᱱᱚᱜᱼᱚ ᱱᱚᱣᱟ ᱛᱮᱦᱮᱧ ᱵᱟᱰᱟᱭ ᱞᱟᱹᱠᱛᱤ ᱠᱟᱱᱟ᱾ ᱡᱩᱫᱤ ᱟᱵᱚ ᱞᱮᱠᱟᱛᱮ ᱟᱵᱚᱣᱟᱜ ᱫᱷᱚᱨᱚᱢ ᱠᱳᱰ ᱛᱮᱦᱮᱧ ᱵᱚ ᱠᱚᱠᱚᱭ ᱠᱟᱱᱟ ᱡᱮ ᱟᱞᱮ ᱫᱚᱞᱮ ᱟᱞᱟᱜᱽ ᱜᱮᱭᱟ ᱩᱱᱠᱩ ᱠᱷᱚᱱᱟᱜ, ᱮᱱᱠᱷᱟᱱ ᱫᱚ ᱟᱢᱤᱡ ᱪᱮᱫ ᱛᱮᱢ ᱟᱞᱟᱜᱟ? ᱵᱚᱸᱜᱟ ᱵᱩᱨᱩ ᱛᱮᱛᱚᱢ ᱟᱞᱟᱜᱟ, ᱟᱢᱟᱜ ᱟᱹᱨᱤᱪᱟᱹᱞᱤ ᱛᱮᱛᱚᱢ ᱟᱞᱟᱜᱟ᱾ ᱮᱱᱠᱷᱟᱱ ᱟᱢ ᱟᱞᱟᱜᱚᱜ ᱛᱮᱜᱮ ᱦᱩᱭᱟᱢᱟ᱾ ᱟᱨ ᱡᱩᱫᱤ ᱵᱟᱢ ᱟᱞᱟᱜᱚᱜᱼᱟ, ᱚᱱᱟ ᱨᱮᱜᱮ ᱥᱚᱲᱮ ᱠᱟᱛᱮᱢ ᱛᱟᱦᱮᱱᱟ, ᱮᱱᱠᱷᱟᱱ ᱫᱚᱢ ᱪᱟᱵᱟᱜᱼᱟ᱾ ᱟᱠᱚᱣᱟᱜ ᱛᱮᱜᱮᱢ ᱪᱟᱞᱟᱜᱼᱟ᱾ ᱪᱟᱵᱟᱜᱼᱟ᱾ ᱟᱫᱚ ᱛᱮᱦᱮᱧ ᱪᱮᱫ ᱪᱮᱠᱟ ᱟᱠᱟᱱᱟ, ᱟᱵᱚᱨᱮᱱ ᱦᱚᱲ ᱫᱚ ᱨᱚᱛᱷᱚ ᱡᱟᱛᱨᱟ ᱨᱮᱦᱚᱸ ᱥᱟᱱᱛᱟᱲ ᱜᱮ, ᱫᱩᱨᱜᱟ ᱯᱩᱡᱟ ᱨᱮᱦᱚᱸ ᱥᱟᱱᱛᱟᱲ ᱜᱮ, ᱠᱟᱹᱞᱤ ᱯᱩᱡᱟ ᱨᱮᱦᱚᱸ ᱥᱟᱱᱛᱟᱲ ᱜᱮ, ᱵᱤᱥᱥᱚᱠᱚᱨᱢᱟ ᱦᱚᱸ ᱥᱟᱱᱛᱟᱲ ᱜᱮ᱾ ᱟᱢᱟᱜ ᱠᱟᱱᱟ ᱵᱤᱥᱥᱚᱠᱚᱨᱢᱟ? ᱵᱟᱝ ᱠᱟᱱᱟ ᱟᱵᱚᱣᱟᱜ᱾ ᱫᱩ ᱵᱟᱝ ᱨᱮᱦᱚᱸ ᱵᱟᱵᱟ ᱦᱚᱲ ᱠᱚᱧ ᱠᱩᱞᱤ ᱠᱚᱣᱟ, ᱱᱚᱣᱟ ᱟᱹᱛᱩ ᱫᱤᱥᱚᱢ ᱨᱮ ᱵᱤᱥᱥᱚᱠᱚᱨᱢᱟ ᱫᱚ ᱵᱟᱠᱚ ᱵᱚᱸᱜᱟ ᱟᱠᱟᱜᱼᱟ᱾ ᱤᱠᱷᱟᱹᱱ ᱛᱮᱦᱮᱧ ᱚᱲᱟᱜ ᱚᱲᱟᱜ ᱵᱤᱥᱥᱚᱠᱚᱨᱢᱟ ᱠᱚ ᱵᱚᱸᱜᱟᱭᱮᱜᱼᱟ᱾ ᱪᱮᱫᱟᱜ? ᱜᱟᱹᱰᱤ ᱟᱠᱟᱫ ᱫᱚᱠᱚ ᱢᱚᱴᱚᱨ ᱥᱟᱭᱠᱮᱞ, ᱠᱚᱨᱚᱱᱤ ᱠᱚᱠᱚ ᱥᱟᱵ ᱧᱚᱜ ᱠᱮᱜᱼᱟ ᱛᱚ, ᱮᱱᱠᱷᱟᱱ ᱠᱚ ᱢᱮᱱᱟ, "ᱟᱹᱰᱤ ᱢᱟᱨᱟᱝ ᱢᱤᱥᱛᱨᱤ ᱠᱟᱹᱱᱟᱹᱧ, ᱟᱫᱚ ᱵᱤᱥᱥᱚᱠᱚᱨᱢᱟᱧ ᱵᱚᱸᱜᱟ ᱞᱮᱜᱮ" ᱠᱚ ᱢᱮᱱᱮᱜᱼᱟ᱾ ᱵᱚᱸᱜᱟ ᱟᱠᱟᱫ ᱪᱮ ᱠᱚ ᱵᱟᱝ? ᱮᱱᱠᱷᱟᱱ ᱱᱚᱜᱼᱚ ᱱᱚᱣᱟ ᱜᱮ ᱜᱟᱯᱟ ᱦᱟᱜ ᱫᱤᱱ ᱫᱚ ᱪᱮᱫ ᱦᱩᱭᱩᱜᱼᱟ? ᱟᱞᱮ ᱫᱚ ᱥᱮᱫᱟᱭ ᱠᱷᱚᱱ ᱜᱮ ᱵᱤᱥᱥᱚᱠᱚᱨᱢᱟ ᱞᱮ ᱵᱚᱸᱜᱟᱭᱟ᱾ ᱦᱩᱭᱩᱜᱼᱟ ᱪᱮ ᱵᱟᱝ? ᱱᱚᱜᱼᱚ ᱱᱚᱣᱟ ᱠᱷᱟᱹᱛᱤᱨ ᱛᱮᱜᱮ ᱤᱠᱷᱟᱹᱱ ᱟᱵᱚ ᱵᱟᱵᱚ ᱵᱟᱲᱟᱭ ᱫᱟᱲᱮᱭᱟᱜ ᱠᱟᱱᱟ᱾ ᱮᱴᱟᱜ ᱡᱟᱹᱛ ᱠᱚ ᱧᱮᱞ ᱠᱚᱢ, ᱮᱴᱟᱜ ᱡᱟᱹᱛ ᱠᱚᱫᱚ ᱢᱮᱱᱫᱚ ᱠᱷᱨᱤᱥᱴᱤᱭᱟᱱ ᱠᱚ ᱧᱮᱞ ᱠᱚᱢ, ᱢᱩᱥᱞᱟᱹ ᱠᱚ ᱧᱮᱞ ᱠᱚᱢ, ᱩᱱᱠᱩ ᱦᱚᱸ ᱢᱟᱨᱟᱝ ᱢᱟᱨᱟᱝ ᱢᱤᱥᱛᱨᱤ, ᱩᱱᱠᱩ ᱦᱚᱸ ᱩᱰᱟᱹᱜ ᱜᱟᱹᱰᱤ ᱠᱚᱠᱚ ᱫᱮᱡ, ᱢᱟᱱᱮ, ᱞᱟᱜᱟᱭᱮᱜᱼᱟ᱾ ᱯᱷᱚᱨᱮᱱᱚᱨ ᱠᱚᱫᱚ ᱦᱟᱱᱮ ᱥᱚᱨᱚᱜᱽ ᱨᱮᱠᱚ ᱚᱲᱟᱜ ᱫᱩᱣᱟᱹᱨ ᱠᱮᱫ ᱜᱮᱭᱟ᱾ ᱩᱱᱠᱩ ᱫᱚ ᱛᱤᱥ ᱦᱚᱸ ᱵᱤᱥᱥᱚᱠᱚᱨᱢᱟ ᱫᱚ ᱵᱟᱠᱚ ᱵᱚᱸᱜᱟᱭᱟ᱾ ᱩᱱᱠᱩ ᱨᱮᱱ ᱜᱤᱫᱽᱨᱟᱹ ᱫᱚ ᱟᱹᱰᱤ ᱱᱟᱯᱟᱭ ᱱᱟᱯᱟᱭ ᱠᱚ ᱚᱞᱚᱜᱼᱟ, ᱛᱤᱥ ᱦᱚᱸ ᱥᱚᱨᱚᱥᱚᱛᱤ ᱜᱚᱬᱮᱥ ᱯᱩᱡᱟᱹ ᱫᱚ ᱵᱟᱠᱚ ᱵᱚᱸᱜᱟᱭᱟ᱾ ᱟᱢ ᱫᱚ ᱪᱮᱫᱟᱜ ᱮᱢ ᱵᱚᱸᱜᱟᱭᱟ? ᱚᱱᱮ ᱡᱮ ᱥᱟᱥᱚᱱ ᱟᱠᱟᱫ ᱢᱮ ᱫᱚ ᱚᱠᱚᱭ? ᱩᱱᱤ ᱩᱲᱤᱭᱟᱹ᱾ ᱩᱱᱤ ᱥᱟᱥᱚᱱ ᱟᱠᱟᱫ ᱢᱮ ᱫᱚ, ᱩᱱᱤ ᱪᱮᱫ ᱮ ᱢᱮᱛᱟᱢ ᱠᱟᱱᱟ? ᱚᱱᱟ ᱨᱚᱲ ᱵᱟᱛᱟᱣ ᱠᱟᱛᱮ ᱜᱮᱢ ᱛᱟᱲᱟᱢ ᱠᱟᱱᱟ᱾ ᱱᱤᱛᱚᱜ ᱦᱚᱸᱠᱚ ᱚᱞᱚᱜ ᱠᱟᱱ ᱜᱮᱭᱟ ᱱᱩᱠᱩ ᱠᱷᱨᱤᱥᱴᱟᱱ ᱜᱤᱫᱽᱨᱟᱹ ᱠᱚ ᱵᱟ ᱱᱩᱠᱩ ᱢᱩᱥᱞᱟᱹ ᱜᱤᱫᱽᱨᱟᱹ ᱠᱚ, ᱱᱩᱠᱩ ᱫᱚ ᱜᱚᱬᱮᱥ ᱥᱚᱨᱚᱥᱚᱛᱤ ᱯᱩᱡᱟᱹ ᱵᱟᱠᱚ ᱵᱚᱸᱜᱟᱭᱟ, ᱪᱮ ᱵᱤᱥᱠᱚᱨᱢᱟ ᱦᱚᱸ ᱵᱟᱠᱚ ᱵᱚᱸᱜᱟᱭᱟ᱾ ᱟᱨ ᱟᱞᱮ ᱡᱟᱦᱟᱸ ᱞᱮ ᱪᱟᱨᱪᱟ ᱠᱟᱱᱟ, ᱟᱞᱮ ᱛᱤᱥ ᱦᱚᱸ, ᱟᱞᱮᱭᱟᱜ ᱦᱚᱸ ᱜᱟᱹᱰᱤ ᱢᱮᱱᱟᱜᱼᱟ, ᱛᱤᱥ ᱦᱚᱸ ᱵᱟᱞᱮ ᱵᱚᱸᱜᱟᱭᱟ᱾ ᱜᱟᱹᱰᱤ ᱱᱟᱯᱟᱭ ᱛᱮᱜᱮ ᱫᱟᱹᱲᱮᱜᱼᱟ᱾ ᱵᱚᱸᱜᱟ ᱫᱚ ᱵᱟᱭ ᱰᱷᱟᱠᱟᱥᱟᱭᱟ, ᱵᱚᱸᱜᱟ ᱫᱚ ᱟᱢ ᱴᱷᱮᱱ ᱜᱮ᱾ ᱟᱢ ᱪᱮᱫ ᱞᱮᱠᱟᱢ ᱞᱟᱜᱟᱭᱟ, ᱟᱢᱟᱜ ᱢᱚᱱᱮ ᱪᱮᱫ ᱞᱮᱠᱟ ᱯᱷᱩᱨᱪᱟᱹᱜᱼᱟ, ᱜᱟᱹᱰᱤ ᱚᱱᱠᱟ ᱯᱷᱩᱨᱪᱟᱹᱜᱼᱟ᱾ ᱟᱫᱚ ᱟᱵᱚ ᱫᱚ ᱪᱮᱫ? ᱦᱚᱲ ᱧᱮᱞᱛᱮ᱾ ᱦᱮᱸ, ᱦᱟᱸᱰᱮ ᱠᱚ ᱠᱟᱹᱞᱤ ᱯᱩᱡᱟᱹᱭᱮᱫᱼᱟ, ᱫᱮᱞᱟ ᱵᱚ ᱟᱵᱚ᱾ ᱦᱟᱸᱰᱮ ᱠᱚ ᱨᱚᱛᱷᱚ ᱡᱟᱛᱨᱟᱭᱮᱫᱼᱟ, ᱥᱟᱱᱛᱟᱲ ᱜᱮᱠᱚ ᱮᱱᱮᱡ ᱠᱟᱱᱟ᱾ ᱦᱟᱸᱰᱮ ᱫᱩᱨᱜᱟ ᱯᱩᱡᱟ ᱵᱷᱚᱥᱟᱬᱤ, ᱥᱟᱱᱛᱟᱲ ᱜᱮᱠᱚ ᱮᱱᱮᱡ ᱠᱟᱱᱟ, ᱵᱟᱝ ᱫᱚ ᱟᱢᱟᱜ ᱯᱟᱨᱟᱵᱽ ᱠᱟᱱ᱾ ᱫᱩ ᱵᱟᱝ ᱨᱮᱦᱚᱸ ᱩᱱᱠᱩ ᱥᱟᱱᱛᱟᱲ ᱟᱠᱚᱣᱟᱜ ᱵᱟᱦᱟ ᱥᱚᱦᱨᱟᱭ ᱨᱮ ᱤᱫᱩ ᱚᱱᱠᱟ ᱠᱚ ᱮᱱᱮᱡ ᱥᱮᱨᱮᱧᱮᱫᱼᱟ ᱪᱮ ᱵᱟᱝᱟ? ᱫᱩ ᱵᱟᱝᱠᱷᱟᱱ ᱡᱟᱦᱟᱸᱭ ᱡᱟᱦᱟᱸᱭ ᱠᱚᱠᱚ ᱪᱟᱞᱟᱜ ᱠᱟᱱᱟ, ᱫᱩ ᱱᱟᱦᱟᱜ ᱟᱠᱚ ᱟᱹᱛᱩ ᱧᱮᱞ ᱠᱚᱯᱮ, ᱤᱫᱩ ᱵᱟᱦᱟ ᱥᱚᱦᱨᱟᱭ ᱨᱮ ᱚᱱᱠᱟ ᱵᱟᱠᱚ ᱮᱱᱮᱡ ᱥᱮᱨᱮᱧᱮᱫᱼᱟ᱾ ᱮᱱᱠᱷᱟᱱ ᱫᱚ ᱚᱠᱟᱨᱮ ᱪᱚ ᱚᱠᱟᱨᱮ ᱟᱢ ᱫᱚ ᱟᱫᱚᱜ ᱥᱮᱫ ᱜᱮᱢ ᱢᱚᱦᱰᱟ ᱟᱠᱟᱱᱟ, ᱢᱟᱞᱚᱴᱚᱜ ᱥᱮᱫ ᱜᱮᱢ ᱢᱚᱦᱰᱟ ᱟᱠᱟᱱᱟ᱾ ᱮᱱᱟᱱ ᱨᱮ ᱱᱤᱢᱩ ᱵᱟᱹᱵᱩ ᱛᱟᱹᱠᱤᱱ ᱚᱱᱟ ᱠᱚ ᱡᱚᱛᱚ ᱠᱤᱱ ᱞᱟᱹᱭ ᱪᱟᱵᱟ ᱟᱠᱟᱫ ᱯᱮᱭᱟ᱾ ᱚᱱᱟ ᱠᱷᱟᱹᱛᱤᱨ ᱛᱮᱜᱮ ᱛᱮᱦᱮᱧ ᱫᱚ ᱟᱹᱛᱩ ᱟᱹᱛᱩ ᱪᱤᱨᱜᱟᱹᱞ ᱫᱩᱯᱲᱩᱵ ᱫᱚ ᱞᱟᱹᱠᱛᱤ ᱯᱟᱲᱟᱣ ᱟᱠᱟᱱᱟ᱾ ᱴᱷᱤᱠᱟᱹᱜ ᱢᱮ ᱟᱢ ᱚᱠᱚᱭ ᱠᱟᱱᱟᱢ, ᱟᱢᱟᱜ ᱫᱚ ᱚᱠᱟ ᱠᱟᱱᱟ, ᱟᱢᱟᱜ ᱟᱹᱨᱤᱪᱟᱹᱞᱤ ᱚᱠᱟ ᱠᱟᱱᱟ, ᱟᱢᱟᱜ ᱵᱚᱸᱜᱟ ᱵᱩᱨᱩ ᱚᱠᱟ ᱠᱟᱱᱟ, ᱟᱢ ᱟᱢᱨᱤᱱ ᱴᱷᱤᱠᱟᱹ ᱠᱚᱢ, ᱟᱢᱟᱜ ᱛᱮ ᱢᱟᱱᱟᱣ ᱵᱟᱛᱟᱣ ᱢᱮ᱾ ᱟᱨ ᱡᱩᱫᱤ ᱵᱟᱢ ᱢᱟᱱᱟᱣ ᱵᱟᱛᱟᱣᱟ, ᱮᱱᱠᱷᱟᱱᱮᱢ ᱪᱟᱵᱟᱜ ᱠᱟᱱᱟ᱾ ᱩᱱᱤ ᱫᱚ ᱚᱱᱟᱜᱮ ᱠᱷᱚᱡᱽ ᱠᱟᱱᱟᱭ ᱡᱮ ᱤᱧ ᱫᱚ ᱦᱤᱱᱫᱩ ᱨᱟᱥᱴᱨᱚ ᱪᱮᱫ ᱞᱮᱠᱟᱨᱤᱧ ᱵᱮᱱᱟᱣᱟ᱾ ᱡᱚᱛᱚ ᱦᱤᱱᱫᱩᱭᱮᱱ ᱠᱷᱟᱱ ᱫᱚ ᱦᱤᱱᱫᱩ ᱨᱟᱥᱴᱨᱚ ᱵᱮᱱᱟᱣ ᱮᱱᱟ ᱪᱮ? ᱢᱟᱲᱟᱝᱟᱜ ᱡᱚᱱᱚᱜᱚᱬᱚᱱᱟ ᱨᱮ, 2011 ᱡᱚᱱᱚᱜᱚᱬᱚᱱᱟ ᱨᱮ ᱟᱵᱚ ᱠᱮᱣᱡᱷᱚᱨ ᱨᱮᱫᱚ ᱯᱟᱞᱮ ᱟᱞᱮ ᱞᱮ ᱵᱟᱰᱟᱭᱟ 80% ᱥᱟᱱᱛᱟᱲ ᱦᱤᱱᱫᱩ ᱵᱚ ᱚᱞ ᱟᱠᱟᱱᱟ᱾ ᱵᱩᱡᱷᱟᱹᱣ ᱠᱮᱜᱼᱟ ᱯᱮ? ᱪᱮᱫᱟᱜ? ᱩᱱᱠᱩ ᱡᱟᱦᱟᱸᱭ ᱞᱮᱠᱷᱟ ᱠᱚ ᱦᱮᱡ ᱞᱮᱱ ᱫᱚ, ᱩᱱᱠᱩ ᱫᱚ ᱵᱟᱠᱚ ᱠᱩᱞᱤ ᱟᱠᱟᱫ ᱵᱚᱱᱟ ᱟᱯᱮᱭᱟᱜ ᱫᱷᱚᱨᱚᱢ ᱫᱚ ᱪᱮᱫ ᱠᱟᱱᱟ ᱢᱮᱱᱛᱮ᱾ ᱟᱹᱛᱩ ᱧᱩᱛᱩᱢ ᱠᱩᱞᱤ ᱠᱮᱫ ᱢᱮᱭᱟ, ᱵᱟᱵᱟ ᱧᱩᱛᱩᱢ, ᱦᱚᱲ ᱧᱩᱛᱩᱢ ᱚᱞ ᱠᱮᱜᱼᱟ, ᱢᱩᱪᱟᱹᱫ ᱫᱚ ᱟᱡ ᱜᱮ ᱦᱟᱱᱛᱮ ᱚᱞ ᱠᱟᱫᱟᱭ᱾ ᱮᱱᱠᱷᱟᱱ ᱪᱮᱫ ᱪᱤᱠᱟᱹᱭᱮᱱᱟ? ᱟᱵᱚ ᱫᱚᱵᱚ ᱜᱷᱟᱴᱟᱭᱮᱱᱟ, ᱟᱠᱚ ᱫᱚᱠᱚ ᱥᱟᱸᱜᱮᱭᱮᱱᱟ᱾ ᱡᱚᱛᱚ ᱢᱟᱱᱮ ᱟᱹᱫᱤᱵᱟᱹᱥᱤ ᱦᱤᱱᱫᱩ᱾ ᱚᱱᱟ ᱛᱮᱜᱮ ᱢᱮᱱᱮᱜᱼᱟᱭ, ᱚᱱᱟ ᱡᱚᱱᱚᱜᱚᱬᱚᱱᱟ ᱧᱮᱞ ᱠᱟᱛᱮ ᱜᱮ ᱢᱮᱱᱮᱜᱼᱟᱭ ᱟᱹᱫᱤᱵᱟᱹᱥᱤ ᱫᱚᱠᱚ ᱦᱤᱱᱫᱩ ᱠᱟᱱᱟ᱾ ᱟᱨ ᱱᱤᱛᱚᱜ ᱦᱚᱸ ᱜᱚᱬᱮᱥ ᱯᱩᱡᱟ ᱨᱮᱦᱚᱸ ᱟᱠᱚ ᱜᱮᱢ ᱧᱮᱞ ᱠᱚᱣᱟ, ᱵᱤᱥᱠᱚᱨᱢᱟ ᱨᱮᱦᱚᱸ ᱥᱟᱱᱛᱟᱲ ᱜᱮᱢ ᱧᱮᱞᱮᱭᱟ, ᱨᱚᱛᱷᱚ ᱡᱟᱛᱨᱟ ᱨᱮᱦᱚᱸ ᱥᱟᱱᱛᱟᱲ᱾ ᱟᱯᱮ ᱢᱟ ᱦᱤᱱᱫᱩ ᱠᱟᱱ, ᱟᱯᱮᱭᱟᱜ ᱫᱚ ᱩᱠᱩᱨᱤᱡ ᱚᱠᱟᱨᱮ ᱪᱮᱫ ᱛᱟᱯᱮ ᱢᱮᱱᱟᱜᱼᱟ? ᱡᱟᱦᱮᱨ ᱦᱚᱸ ᱵᱟᱯᱮ ᱵᱚᱸᱜᱟ ᱫᱟᱲᱮᱭᱟᱜᱼᱟ᱾ ᱡᱟᱦᱮᱨ ᱦᱚᱸ ᱵᱟᱯᱮ ᱵᱚᱸᱜᱟ ᱫᱟᱲᱮᱭᱟᱜᱼᱟ᱾ ᱛᱮᱬᱩ ᱟᱵᱚ ᱛᱮ ᱟᱵᱚ ᱫᱩᱜ ᱫᱟᱨᱟᱢᱚᱜ ᱞᱟᱹᱜᱤᱫ ᱛᱮᱠᱷᱟᱱ ᱫᱚ ᱢᱤᱫᱴᱮᱱ ᱥᱟᱶᱛᱟ ᱨᱮᱫᱚ ᱠᱩᱲᱤ ᱟᱨ ᱠᱚᱲᱟ ᱮᱱᱟᱝ ᱜᱮ ᱥᱟᱶᱛᱟ ᱵᱮᱱᱟᱜᱼᱟ᱾ ᱚᱱᱟᱛᱮ ᱠᱩᱲᱤ ᱠᱚᱲᱟ ᱦᱟᱱᱛᱮ ᱛᱮᱦᱮᱧ ᱥᱚᱡᱟᱜᱚᱜ ᱛᱮ ᱦᱩᱭᱩᱜᱼᱟ, ᱥᱟᱯᱲᱟᱜ ᱛᱮ ᱦᱩᱭᱩᱜᱼᱟ᱾ ᱟᱨ ᱞᱟᱹᱲᱦᱟᱹᱭ ᱫᱚ ᱪᱟᱹᱞᱩ ᱟᱠᱟᱱ ᱜᱮᱭᱟ᱾ ᱯᱟᱹᱦᱤᱞ ᱫᱚ ᱚᱱᱟ ᱠᱷᱟᱸᱰᱟ ᱠᱟᱹᱯᱤ ᱛᱮᱠᱚ ᱞᱟᱹᱲᱦᱟᱹᱭ ᱠᱟᱱ ᱛᱟᱦᱮᱸᱫ, ᱛᱮᱦᱮᱧ ᱫᱚ ᱵᱚᱦᱚᱜ ᱟᱨ ᱠᱚᱞᱚᱢ ᱛᱮ ᱞᱟᱹᱲᱦᱟᱹᱭ ᱦᱩᱭᱩᱜᱼᱟ᱾ ᱟᱨ ᱚᱱᱟ ᱞᱟᱹᱜᱤᱫ ᱛᱮᱠᱷᱟᱱ ᱫᱚ ᱱᱚᱜᱼᱚᱭ ᱮᱱᱟᱝ ᱨᱮ ᱱᱤᱢᱩ ᱵᱟᱹᱵᱩ ᱛᱟᱹᱠᱤᱱ ᱢᱮᱱᱟ, ᱰᱷᱩᱞᱟᱹ ᱵᱟᱺᱰᱤ ᱫᱚ ᱢᱟᱲᱟᱝ ᱠᱮᱴᱮᱡ ᱛᱮ ᱦᱩᱭᱩᱜᱼᱟ᱾ ᱟᱨ ᱰᱷᱩᱞᱟᱹ ᱵᱟᱺᱰᱤ ᱡᱩᱫᱤ ᱟᱢᱟᱜ ᱰᱟᱸᱰᱟ ᱛᱟᱢ ᱠᱮᱴᱮᱡ ᱵᱟᱹᱱᱩᱜ ᱟᱱᱟ, ᱮᱱᱠᱷᱟᱱ ᱞᱟᱹᱲᱦᱟᱹᱭ ᱫᱚ ᱵᱟᱢ ᱫᱟᱲᱮᱭᱟᱜᱼᱟ᱾ ᱫᱟᱲᱮᱭᱟᱜᱼᱟ? ᱵᱟᱢ ᱫᱟᱲᱮᱭᱟᱜᱼᱟ᱾ ᱟᱫᱚ ᱚᱱᱟ ᱠᱚ ᱡᱚᱠᱷᱚᱱ ᱵᱚ ᱠᱷᱚᱡᱚᱜ ᱠᱟᱱᱟ, ᱢᱟᱱᱮ ᱫᱷᱚᱨᱚᱢ ᱡᱩᱲᱩ ᱦᱩᱭᱮᱱ, ᱚᱞ ᱪᱤᱠᱤ ᱦᱩᱭᱮᱱ, ᱡᱟᱦᱟᱸ ᱵᱚ ᱢᱮᱱᱮᱫᱼᱟ KG to PG ᱚᱞᱚᱜ, ᱦᱮᱸ ᱪᱮ? ᱟᱵᱚᱣᱟᱜ ᱛᱮ ᱚᱞᱚᱜ, ᱟᱵᱚᱣᱟᱜ ᱯᱟᱨᱟᱵᱽ ᱯᱩᱱᱟᱹᱭ ᱢᱟᱱᱟᱣ, ᱟᱵᱚᱣᱟᱜ ᱵᱷᱟᱥᱟ ᱪᱮ ᱥᱟᱦᱤᱛᱭᱚ ᱪᱮ ᱟᱹᱨᱤᱪᱟᱹᱞᱤ ᱵᱟᱧᱪᱟᱣ ᱫᱚᱦᱚᱭ ᱞᱟᱹᱜᱤᱫ ᱛᱮᱠᱷᱟᱱ ᱫᱚ ᱮᱛᱚᱦᱚᱵ ᱨᱮᱫᱚ ᱰᱷᱩᱞᱟᱹᱵᱟᱹᱱᱫᱤ ᱠᱮᱴᱮᱡ ᱛᱮᱜᱮ ᱦᱩᱭᱩᱜᱼᱟ᱾ ᱟᱨ ᱚᱱᱟ ᱫᱚ ᱱᱚᱰᱮ ᱫᱚ ᱵᱟᱭ ᱧᱟᱢᱚᱜᱼᱟ᱾ ᱱᱚᱰᱮ ᱟᱞᱮ ᱞᱮ ᱢᱮᱱᱮᱫᱼᱟ ᱫᱚ ᱱᱟᱦᱟᱜ ᱚᱱᱟ ᱫᱷᱚᱨᱚᱢ ᱡᱩᱲᱩ ᱱᱚᱰᱮ ᱧᱟᱢᱚᱜ ᱛᱮ, ᱦᱟᱸᱰᱮ ᱜᱮ ᱧᱟᱢᱚᱜᱼᱟ᱾ ᱚᱞ ᱪᱤᱠᱤ ᱡᱟᱦᱟᱸ ᱵᱚ ᱢᱮᱱᱮᱫ ᱫᱚ ᱱᱚᱰᱮ ᱚᱞᱚᱜ ᱛᱮ ᱜᱟᱱᱚᱜ ᱛᱮ? ᱵᱟᱭ ᱜᱟᱱᱚᱜᱼᱟ᱾ ᱦᱟᱸᱰᱮ ᱡᱟᱦᱟᱸ ᱛᱤᱱᱨᱮ ᱥᱚᱨᱠᱟᱨᱮ ᱮᱢᱟᱜᱼᱟ ᱢᱟᱱᱭᱚᱛᱟ, ᱮᱱᱠᱷᱟᱱ ᱫᱚ ᱟᱵᱚᱨᱤᱱ ᱦᱚᱲ ᱯᱚᱞᱟ ᱛᱮᱠᱚ ᱚᱞᱚᱜᱼᱟ, ᱯᱚᱞᱟ ᱛᱮ ᱢᱟᱥᱴᱚᱨᱚᱜᱼᱟ ᱠᱚ, ᱪᱟᱹᱠᱨᱤᱭᱟᱠᱚ, ᱫᱚᱨᱢᱟ ᱠᱚ ᱧᱟᱢᱟ᱾ ᱟᱨ ᱚᱱᱟ ᱥᱟᱨᱴᱤᱯᱷᱤᱠᱮᱴ ᱫᱚ ᱵᱷᱮᱞᱤᱰᱚᱜᱼᱟ᱾ ᱟᱨ ᱚᱱᱟ ᱞᱟᱹᱜᱤᱫ ᱛᱮᱠᱷᱟᱱ ᱚᱠᱟᱨᱮ ᱪᱟᱞᱟᱜ ᱦᱩᱭᱩᱜᱼᱟ? ᱵᱞᱚᱠ ᱛᱮ ᱪᱟᱞᱟᱜ ᱦᱩᱭᱩᱜᱼᱟ, ᱵᱟᱝᱠᱷᱟᱱ ᱫᱚ ᱠᱚᱞᱮᱠᱴᱚᱨ ᱚᱯᱷᱤᱥ ᱪᱟᱞᱟᱜ ᱦᱩᱭᱩᱜᱼᱟ᱾ ᱠᱚᱞᱮᱠᱴᱚᱨ ᱚᱯᱷᱤᱥ ᱮᱢ ᱪᱟᱞᱟᱜ ᱠᱷᱟᱱ ᱫᱚ ᱱᱚᱝᱠᱟᱢ ᱪᱟᱞᱟᱜᱼᱟ ᱮᱠᱷᱮᱱ ᱛᱷᱚᱛᱟ ᱥᱟᱨ ᱛᱮ? ᱰᱟᱸᱰᱟ ᱠᱮᱴᱮᱡ ᱠᱟᱛᱮ ᱮᱱᱟᱝ ᱟᱢᱮᱢ ᱪᱟᱞᱟᱣ ᱫᱟᱲᱮᱭᱟᱜᱼᱟ᱾ ᱛᱮᱬᱩ ᱚᱱᱟ ᱛᱮᱞᱮ ᱢᱮᱱᱮᱜᱼᱟ᱾ ᱟᱨ ᱚᱱᱟ ᱠᱷᱚᱡᱽ ᱞᱟᱹᱜᱤᱫ ᱛᱮ ᱱᱚᱜᱼᱚᱭ ᱡᱩᱱ 30 ᱨᱮᱜᱮ ᱱᱟᱦᱟᱜ, ᱡᱩᱱ 30 ᱢᱟᱱᱮ ᱱᱚᱜᱼᱚᱭ ᱦᱤᱡᱩᱜ ᱠᱟᱱ ᱦᱩᱞ ᱢᱟᱦᱟ ᱨᱮᱜᱮ ᱠᱤᱧᱡᱷᱤᱨ ᱫᱤᱥᱚᱢ ᱯᱟᱨᱱᱤᱠ ᱱᱩᱠᱤᱱ ᱱᱤᱢᱩ ᱵᱟᱹᱵᱩ ᱛᱟᱹᱠᱤᱱ ᱠᱤᱱ ᱥᱟᱯᱲᱟᱣᱮᱫᱼᱟ ᱱᱟᱦᱟᱜ ᱢᱤᱫᱴᱮᱡ ᱦᱩᱞ, ᱢᱟᱱᱮ ᱪᱮᱫ ᱞᱮᱠᱟᱨᱮ ᱟᱞᱮᱭᱟᱜ ᱨᱚᱲ ᱛᱮ, ᱟᱞᱮᱭᱟᱜ ᱚᱞ ᱛᱮ ᱟᱞᱮ ᱞᱮ ᱚᱞ ᱫᱟᱲᱮᱭᱟᱜᱼᱟ᱾ ᱟᱨ ᱚᱸᱰᱮ ᱫᱚ ᱠᱷᱟᱹᱞᱤ ᱱᱤᱢᱩ ᱵᱟᱹᱵᱩ ᱪᱮ ᱤᱧ ᱪᱟᱞᱟᱣ ᱠᱟᱛᱮ ᱫᱚ ᱵᱟᱭ ᱜᱟᱱᱚᱜᱼᱟ, ᱡᱚᱛᱚ ᱦᱚᱲᱟᱜ ᱜᱚᱲᱚ ᱥᱚᱯᱚᱦᱚᱫ ᱫᱚᱨᱠᱟᱨ᱾ ᱟᱨ ᱵᱟᱠᱷᱟᱱ ᱱᱚᱰᱮ ᱜᱮᱵᱚ ᱫᱩᱲᱩᱵ ᱮᱱᱟ, ᱱᱚᱰᱮ ᱜᱮᱵᱚ ᱜᱟᱞᱢᱟᱨᱟᱣ ᱠᱮᱜᱼᱟ, ᱩᱱᱤ ᱱᱟᱦᱟᱜ ᱮᱢᱚᱜᱼᱟ? ᱵᱟᱭ ᱮᱢᱚᱜᱼᱟ᱾ ᱚᱱᱟ ᱫᱚ ᱩᱱ ᱡᱚᱦᱚᱜ ᱛᱟᱨᱠᱚᱜᱼᱟ, ᱡᱟᱦᱟᱸ ᱛᱤᱱᱨᱮ ᱠᱮᱣᱡᱷᱚᱨ ᱵᱟᱡᱟᱨ ᱡᱩᱫᱤ ᱵᱚ ᱪᱮᱲᱮᱢ ᱪᱮᱲᱮᱢ ᱜᱚᱫ ᱠᱟᱜᱼᱟ, ᱮᱱᱠᱷᱟᱱ ᱫᱚ ᱚᱱᱟ ᱢᱤᱫᱴᱮᱱ ᱯᱨᱚᱵᱷᱟᱵᱽ ᱯᱟᱲᱟᱜᱼᱟ᱾ ᱱᱮᱛᱟᱨ ᱫᱚ CBI ᱠᱚ, ᱤᱱᱴᱮᱞᱤᱡᱮᱱᱥ ᱵᱤᱭᱩᱨᱳ ᱠᱚ ᱢᱮᱱᱟᱜ ᱠᱚᱣᱟ, ᱩᱱᱠᱩ ᱨᱤᱯᱳᱨᱴ ᱠᱚ ᱵᱷᱮᱡᱟᱭᱟ ᱫᱤᱞᱞᱤ, ᱵᱟᱝᱟ ᱟᱹᱰᱤ ᱥᱟᱸᱜᱮ ᱦᱚᱲ ᱠᱚ ᱦᱮᱡ ᱟᱠᱟᱱᱟ ᱟᱹᱛᱩ ᱫᱤᱥᱚᱢ ᱠᱷᱚᱱ, ᱚᱱᱟ ᱠᱚ ᱠᱷᱚᱡᱽ ᱠᱟᱱᱟ᱾ ᱟᱨ ᱵᱟᱠᱷᱟᱱ ᱱᱮᱜᱼᱮ ᱱᱤᱱᱟᱹᱜ ᱦᱚᱲ ᱛᱮᱢ ᱠᱷᱚᱡᱟ, ᱱᱤᱱᱟᱹᱜ ᱫᱚ ᱵᱟᱭ ᱯᱟᱹᱛᱭᱟᱹᱜᱼᱟ᱾ ᱵᱟᱭ ᱯᱟᱹᱛᱭᱟᱹᱜᱼᱟ᱾ ᱱᱩᱠᱩ ᱫᱚᱠᱚ ᱫᱚᱱ ᱵᱟᱲᱟ ᱪᱮ ᱮᱱᱮᱡ ᱥᱮᱨᱮᱧ ᱠᱚ ᱦᱮᱡ ᱟᱠᱟᱱᱟ, ᱚᱱᱠᱟᱭ ᱢᱮᱱᱟ᱾ ᱵᱩᱡᱷᱟᱹᱣᱮᱫᱼᱟ ᱛᱚᱯᱮ? ᱚᱱᱟᱛᱮ ᱟᱹᱛᱩ ᱟᱹᱛᱩ ᱞᱮ ᱢᱮᱛᱟ ᱠᱚ ᱠᱟᱱᱟ, ᱰᱷᱩᱞᱟᱹᱵᱟᱹᱱᱫᱤ ᱠᱮᱴᱮᱡ ᱯᱮ᱾ ᱡᱟᱦᱟᱸ ᱛᱤᱱ ᱨᱮᱵᱚ ᱠᱷᱚᱡᱚᱜᱼᱟ, ᱡᱟᱦᱟᱸ ᱛᱤᱱ ᱨᱮ ᱟᱵᱚᱣᱟᱜ ᱟᱹᱭᱫᱟᱹᱨᱤ, ᱦᱚᱠ ᱟᱹᱭᱫᱟᱹᱨᱤ ᱠᱷᱚᱡᱽ ᱵᱚ, ᱢᱟᱱᱮ, ᱥᱚᱨᱠᱟᱨ ᱥᱟᱞᱟᱜ ᱵᱚ ᱞᱟᱹᱲᱦᱟᱹᱭᱟ, ᱟᱯᱮ ᱥᱟᱯᱲᱟᱣ ᱠᱟᱛᱮ ᱯᱮ ᱪᱟᱞᱟᱜᱼᱟ᱾ ᱡᱩᱫᱤ ᱰᱷᱩᱞᱟᱹ ᱢᱟᱹᱱᱰᱤ ᱠᱮᱴᱮᱡ ᱛᱟᱦᱮᱱᱟ, ᱛᱮᱦᱮᱧ ᱦᱚᱸᱧ ᱨᱚᱲ ᱦᱚᱴᱚ ᱠᱟᱜ ᱠᱟᱱᱟ, ᱫᱩ ᱱᱟᱦᱟᱜ 5000 ᱛᱮ ᱢᱤᱫᱴᱮᱡ ᱵᱚᱥ ᱞᱟᱜᱟᱣ ᱜᱚᱫ ᱠᱟᱜ ᱯᱮ, ᱴᱚᱞᱟ ᱡᱟᱠ ᱦᱚᱲ ᱯᱮ ᱪᱟᱞᱟᱜᱼᱟ᱾ ᱪᱟᱞᱟᱜᱼᱟ ᱪᱮ ᱯᱮ ᱵᱟᱝᱟ? ᱦᱮᱸ? ᱠᱩᱴᱤ ᱫᱚ ᱵᱟᱝ ᱜᱮ, ᱵᱤᱱᱟᱹ ᱠᱩᱴᱤ ᱛᱮᱠᱚ ᱪᱟᱞᱟᱜᱼᱟ᱾ ᱱᱚᱰᱮ ᱫᱚ ᱵᱤᱱᱟᱹ ᱠᱩᱴᱤ ᱛᱮᱠᱚ ᱪᱟᱞᱟᱜᱼᱟ᱾ ᱪᱮᱫ ᱞᱟᱹᱜᱤᱫ? ᱚᱱᱮ ᱡᱟᱦᱟᱸ ᱤᱫᱤ ᱟᱹᱜᱩ ᱨᱮᱭᱟᱜ ᱥᱩᱵᱤᱫᱷᱟ ᱦᱩᱭᱮᱱ ᱫᱚ, ᱪᱟᱞᱟᱜ ᱟᱠᱚ᱾ ᱟᱨ ᱚᱱᱟ ᱦᱚᱸ ᱚᱠᱚᱭᱟᱜ ᱯᱩᱭᱥᱟᱹ ᱛᱮ? ᱡᱚᱛᱚ ᱦᱚᱲᱟᱜ ᱯᱩᱭᱥᱟᱹ ᱛᱮ ᱰᱷᱩᱞᱟᱹ ᱵᱟᱸᱫᱤ ᱢᱟ ᱠᱮᱴᱮᱡ ᱟᱠᱟᱱᱟ ᱥᱮ᱾ ᱡᱩᱫᱤᱢ ᱵᱟᱝᱟᱜ ᱠᱟᱱᱟ, ᱮᱱᱠᱷᱟᱱ ᱟᱯᱱᱟᱨᱟᱜ ᱯᱩᱭᱥᱟᱹ ᱜᱮ ᱪᱟᱞᱟᱜ ᱠᱟᱱ ᱞᱮᱠᱟᱢ ᱵᱩᱡᱷᱟᱹᱣᱟ᱾ ᱡᱚᱛᱚ ᱦᱚᱲ ᱠᱚ ᱪᱟᱞᱟᱜᱼᱟ᱾ ᱤᱧ ᱱᱚᱣᱟ ᱠᱷᱟᱹᱛᱤᱨ ᱤᱧ ᱢᱮᱱᱮᱜᱼᱟ, ᱟᱞᱮ ᱟᱹᱛᱩ ᱫᱚ ᱴᱤᱠᱨᱟᱹ ᱠᱟᱱᱟ᱾ ᱢᱤᱫ ᱫᱷᱟᱣ ᱜᱟᱹᱰᱤᱧ ᱞᱟᱜᱟᱣ ᱠᱮᱜᱼᱟ, ᱵᱟᱵᱟ, ᱵᱟᱠᱚ ᱥᱟᱦᱚᱵ ᱞᱮᱱᱟ᱾ ᱟᱠᱟ᱾ ᱪᱟᱞᱟᱜ ᱢᱟ ᱡᱚᱛᱚ ᱜᱮ ᱥᱟᱱᱟ ᱠᱮᱫ ᱠᱚᱣᱟ᱾ ᱪᱮᱫ ᱱᱟᱦᱟᱜ, ᱟᱵᱚ ᱫᱚ ᱢᱤᱫ ᱦᱚᱲ ᱫᱚ ᱵᱟᱠᱚ ᱪᱟᱞᱟᱜᱼᱟ᱾ ᱟᱵᱚ ᱫᱚ ᱚᱱᱮ ᱠᱟᱹᱢᱤ ᱨᱮᱦᱚᱸ ᱫᱩ ᱱᱟᱦᱟᱜ ᱴᱚᱞᱟ ᱡᱟᱠ ᱠᱚ ᱚᱰᱚᱠᱚᱜ ᱢᱟ, ᱚᱠᱚᱭᱟᱜ ᱵᱤᱴᱷᱤ ᱠᱚ ᱪᱮᱪᱮᱫ ᱠᱚ, ᱡᱚᱛᱚ ᱠᱚ ᱚᱲᱟᱜ ᱨᱮᱭᱟᱜ ᱠᱟᱹᱢᱤ ᱠᱚ ᱵᱟᱹᱜᱤ ᱦᱚᱴᱚᱣᱟᱜ ᱠᱚ ᱪᱟᱞᱟᱜᱼᱟ᱾ ᱠᱤᱱᱛᱩ ᱵᱟᱨ ᱦᱚᱲ ᱠᱷᱟᱱ ᱫᱚ, "ᱵᱟᱝ, ᱟᱹᱞᱤᱧ ᱵᱟᱹᱞᱤᱧ ᱥᱚᱢᱚᱭᱚᱜ ᱠᱟᱱᱟ᱾" ᱟᱵᱚ ᱫᱚ ᱚᱱᱮ ᱡᱩᱢᱤᱫ ᱠᱟᱛᱮ ᱵᱟ ᱚᱱᱟ ᱛᱮᱜᱮ ᱱᱟᱦᱟᱜ ᱥᱟᱶᱛᱟ ᱫᱚ, ᱢᱟᱱᱮ ᱥᱟᱶ ᱥᱟᱶ ᱛᱮᱵᱚ ᱠᱟᱹᱢᱤᱭᱟ᱾ ᱠᱩᱲᱤ ᱠᱚᱲᱟ ᱡᱩᱢᱤᱫ ᱟᱛᱮ ᱠᱟᱹᱢᱤ ᱢᱟ, ᱮᱱ ᱮᱱᱟᱝ ᱛᱮᱦᱮᱧ ᱱᱚᱣᱟ ᱡᱟᱦᱟᱸ ᱠᱩᱠᱢᱩ ᱵᱚ ᱫᱚᱦᱚᱭᱮᱫᱼᱟ ᱡᱟᱹᱛᱤ ᱥᱟᱶᱛᱟ ᱫᱩᱜ ᱫᱟᱨᱟᱢ ᱨᱮᱭᱟᱜ, ᱛᱚᱵᱮ ᱮᱱᱟᱝ ᱵᱚ ᱫᱟᱲᱮᱭᱟᱜᱼᱟ᱾ ᱟᱨ ᱵᱟᱠᱷᱟᱱ ᱱᱚᱝᱠᱟ ᱜᱮ ᱡᱚᱡᱚ ᱵᱩᱴᱟᱹ ᱨᱮ ᱪᱮ ᱵᱟᱹᱨᱩ ᱵᱩᱴᱟᱹ ᱨᱮ ᱜᱟᱞᱢᱟᱨᱟᱣ ᱜᱟᱞᱢᱟᱨᱟᱣ ᱛᱮ ᱱᱟᱦᱟᱜ ᱟᱞᱮ ᱠᱚᱦᱚᱸ ᱞᱮ ᱪᱟᱞᱟᱜᱼᱟ, ᱮᱱᱦᱚᱸ ᱵᱟᱭ ᱦᱩᱭ ᱫᱟᱲᱮᱭᱟᱜᱼᱟ᱾ ᱚᱠᱚᱭ ᱫᱟᱨᱟᱭ ᱛᱮ ᱦᱩᱭᱩᱜᱼᱟ? ᱟᱯᱮ ᱫᱟᱨᱟᱭ ᱛᱮᱜᱮ ᱦᱩᱭᱩᱜᱼᱟ᱾ ᱟᱯᱮ ᱡᱩᱫᱤ ᱱᱚᱣᱟ ᱠᱟᱛᱷᱟ ᱞᱮ ᱯᱮ ᱨᱮᱵᱮᱱᱟ ᱵᱟ ᱟᱯᱮ ᱰᱷᱩᱞᱟᱹᱵᱟᱹᱱᱫᱤ ᱯᱮ ᱠᱮᱴᱮᱡᱟ ᱟᱨ ᱱᱩᱠᱩ ᱱᱤᱢᱩ ᱵᱟᱹᱵᱩ ᱛᱟᱠᱚ ᱟᱹᱭᱩᱨ ᱠᱚ ᱢᱮᱱᱟᱜ ᱠᱚᱣᱟ, ᱱᱩᱠᱩ ᱯᱮ ᱜᱚᱲᱚ ᱟᱠᱚᱣᱟ, ᱮᱱᱠᱷᱟᱱ ᱛᱮᱦᱮᱧ ᱵᱟᱝ ᱜᱟᱯᱟ ᱚᱱᱟ ᱟᱹᱭᱫᱟᱹᱨᱤ ᱵᱚᱱ ᱧᱟᱢᱟ᱾ ᱵᱩᱡᱷᱟᱹᱣᱮᱫᱼᱟ ᱛᱚᱵᱮ? ᱟᱫᱚ ᱢᱟ, ᱱᱚᱜᱼᱚᱭ ᱫᱟᱜ ᱠᱚᱦᱚᱸ ᱦᱟᱱᱛᱮ ᱜᱷᱟᱲᱜᱷᱩᱲᱤᱜᱼᱟᱭ, ᱠᱷᱟᱴᱚ ᱢᱟᱪᱷᱟ, ᱟᱹᱰᱤᱜᱟᱱ ᱨᱚᱲ ᱨᱮᱭᱟᱜ ᱛᱟᱦᱮᱱ ᱨᱮᱦᱚᱸ ᱜᱮ ᱵᱟᱭ ᱨᱚᱲ ᱥᱟᱱᱟ ᱠᱟᱱᱟ᱾ ᱦᱮᱸ, ᱟᱨ ᱤᱧᱟᱹᱜ ᱧᱩᱛᱩᱢ ᱫᱚ ᱦᱩᱨᱥᱤᱠᱮᱥ ᱢᱩᱨᱢᱩ, ᱟᱹᱛᱩ ᱫᱚ ᱴᱤᱠᱨᱟᱹ, ᱟᱨ ᱴᱤᱠᱨᱟᱹ ᱢᱟᱹᱡᱷᱤ ᱦᱚᱯᱚᱱ ᱠᱟᱹᱱᱟᱹᱧ᱾ ᱢᱟᱹᱡᱷᱤ ᱦᱚᱯᱚᱱ ᱞᱮᱠᱟ ᱛᱮᱜᱮ ᱤᱧ ᱫᱚᱧ ᱠᱟᱹᱢᱤᱭᱟ᱾ ᱤᱧᱟᱹᱜ ᱫᱚ ᱚᱱᱠᱟ ᱜᱚᱜ ᱵᱷᱟᱹᱨᱭᱟᱹ ᱠᱚᱫᱚ ᱵᱟᱹᱱᱩᱜ ᱟᱱᱟ᱾ ᱟᱹᱰᱤ ᱟᱭᱢᱟ ᱦᱚᱲ ᱢᱮᱱᱟᱜ ᱠᱚᱣᱟ, ᱚᱠᱚᱭ ᱠᱚᱫᱚ ᱠᱚ, ᱦᱮᱸ? ᱚᱱᱠᱟ ᱫᱚ ᱪᱮᱫ ᱦᱚᱸᱛᱟᱹᱧ ᱵᱟᱹᱱᱩᱜ ᱟᱱᱟ᱾ ᱟᱨ ᱵᱟᱡᱟᱨ ᱨᱤᱧ ᱱᱟᱞᱦᱟᱦᱟ, ᱠᱤᱧᱡᱷᱤᱨ ᱵᱟᱡᱟᱨ ᱨᱤᱧ ᱛᱟᱦᱮᱱᱟ᱾ ᱟᱨ ᱱᱚᱜᱼᱚ ᱱᱚᱝᱠᱟ ᱩᱞᱯᱷᱟᱹ ᱚᱠᱛᱚ, ᱵᱟᱠᱷᱟᱱ ᱥᱳᱢᱵᱟᱨ ᱨᱚᱵᱤᱵᱟᱨ ᱪᱷᱩᱴᱤ ᱫᱤᱱ ᱫᱚ ᱫᱤᱱ ᱜᱮ ᱡᱟᱦᱟᱸ ᱟᱹᱛᱩ ᱨᱮᱜᱤᱧ ᱛᱟᱦᱮᱱᱟ᱾ ᱚᱲᱟᱜ ᱨᱮᱫᱚ ᱵᱟᱹᱧ ᱛᱟᱦᱮᱱᱟ, ᱫᱤᱱ ᱜᱮ ᱡᱟᱦᱟᱸ ᱟᱹᱛᱩ ᱨᱮᱜᱤᱧ ᱛᱟᱦᱮᱱᱟ᱾ ᱛᱮᱦᱮᱧ ᱢᱟ ᱱᱚᱰᱮ ᱢᱤᱱᱟᱹᱧᱟ, ᱫᱟᱨᱟᱭ ᱦᱟᱴ ᱫᱚ ᱥᱳᱢᱵᱟᱨ ᱨᱚᱵᱤᱵᱟᱨ ᱫᱚ ᱠᱚᱨᱚᱧᱡᱤᱭᱟᱹ ᱟᱨ ᱦᱟᱱᱟ ᱵᱷᱤᱛᱨᱟᱹ ᱥᱮᱫ ᱨᱮ ᱱᱟᱦᱟᱜ ᱤᱧ ᱛᱟᱦᱮᱱᱟ᱾ ᱟᱨ ᱤᱱᱟᱹ ᱯᱚᱨᱮ ᱫᱚ ᱦᱟᱸᱜ ᱡᱷᱟᱲᱠᱷᱚᱸᱰ ᱨᱤᱧ ᱛᱟᱦᱮᱱᱟ᱾ ᱱᱚᱣᱟ ᱠᱚᱫᱚ ᱢᱟᱲᱟᱝ ᱨᱮᱜᱮ ᱥᱤᱰᱩᱞ ᱴᱷᱤᱠ ᱟᱠᱟᱱᱟ᱾ ᱵᱩᱡᱷᱟᱹᱣ ᱴᱷᱟᱹᱣᱠᱟᱹ? ᱟᱞᱮ ᱫᱚ ᱢᱟᱱᱮ ᱱᱩᱠᱩ ᱡᱟᱦᱟᱸ ᱠᱚ ᱠᱟᱹᱢᱤ ᱠᱟᱱᱟ, ᱚᱠᱚᱭ ᱦᱚᱸ ᱫᱟᱜ ᱦᱚᱸ ᱫᱟᱠᱟ ᱦᱚᱸ ᱪᱮ ᱡᱚᱢ ᱦᱚᱸ ᱪᱮ ᱜᱟᱹᱰᱤ ᱵᱷᱟᱲᱟ ᱦᱚᱸ ᱵᱟᱠᱚ ᱮᱢᱟ ᱞᱮ ᱠᱟᱱᱟ᱾ ᱱᱩᱱᱟᱹᱜ ᱡᱳᱨ ᱛᱮᱛᱟᱝ ᱟᱠᱟᱫ ᱞᱮ ᱫᱚ᱾ ᱦᱳᱭ, ᱢᱟ ᱱᱟᱦᱟᱜ ᱵᱟᱠᱷᱟᱱ ᱯᱮ ᱢᱮᱱᱟ, ᱦᱮᱸ, ᱟᱞᱮᱭᱟᱜ ᱜᱟᱹᱰᱤ ᱛᱮ, ᱟᱨ ᱵᱟᱠᱷᱟᱱ ᱚᱠᱚᱭ ᱠᱚᱪᱚ ᱯᱮ ᱢᱮᱱᱮᱫᱼᱟ ᱯᱟᱞᱮ ᱚᱠᱟ ᱜᱟᱶᱛᱟ ᱨᱮᱱ ᱠᱟᱱᱟ, ᱜᱟᱶᱛᱟ ᱯᱷᱟᱶᱛᱟ ᱠᱚ ᱛᱚ ᱪᱮᱫ ᱦᱚᱸ ᱛᱟᱞᱮ ᱵᱟᱹᱱᱩᱜᱼᱟ᱾ ᱟᱞᱮ ᱫᱚ ᱚᱠᱟ ᱨᱮᱠᱚ ᱫᱩᱲᱩᱵ ᱠᱟᱱᱟ ᱠᱚ ᱦᱚᱦᱚᱣᱟᱫ ᱞᱮᱠᱷᱟᱱ ᱫᱮᱞᱟ ᱵᱚ ᱜᱟᱞᱢᱟᱨᱟᱜᱼᱟ, ᱪᱚᱞᱚ ᱵᱚ ᱪᱟᱞᱟᱜ ᱵᱚ ᱜᱟᱞᱢᱟᱨᱟᱜᱼᱟ᱾ ᱟᱨ ᱚᱠᱟ ᱠᱟᱛᱷᱟ ᱠᱚ ᱟᱯᱮᱭᱟᱜ ᱢᱚᱱᱮ ᱵᱷᱤᱛᱨᱤ ᱨᱮ ᱦᱤᱫᱤᱡ ᱛᱟᱦᱮᱱᱟ, ᱚᱱᱟ ᱠᱚᱦᱚᱸ ᱯᱮ ᱞᱟᱹᱭ ᱟᱞᱮ ᱠᱷᱟᱱ, ᱚᱱᱟ ᱠᱩᱠᱞᱤ ᱦᱚᱭᱛᱳ ᱟᱞᱮ ᱞᱮ ᱯᱟᱱᱛᱮᱭᱟ, ᱪᱮᱫ ᱦᱩᱭ ᱫᱟᱲᱮᱭᱟᱜᱼᱟ ᱚᱱᱟ ᱨᱮᱭᱟᱜ ᱟᱱᱥᱟᱨ᱾ ᱟᱫᱚ ᱛᱮᱦᱮᱧ ᱢᱟ ᱱᱚᱜᱼᱚᱭ ᱱᱟᱦᱟᱜ ᱟᱯᱮ ᱠᱚᱦᱚᱸ ᱠᱷᱟᱹᱞᱤ ᱟᱸᱡᱚᱢ ᱜᱮᱯᱮ ᱟᱸᱡᱚᱢ ᱠᱮᱜᱼᱟ, ᱢᱚᱱᱮ ᱵᱷᱤᱛᱨᱤ ᱨᱮᱭᱟᱜ ᱦᱤᱫᱤᱡ ᱛᱟᱦᱮᱱ ᱠᱟᱱ ᱜᱮᱭᱟ᱾ ᱦᱮᱸ, ᱦᱳᱭ, ᱫᱟᱨᱟᱭ ᱱᱟᱝ ᱠᱚᱨᱮ ᱡᱩᱫᱤ ᱟᱨᱦᱚᱸ ᱱᱟᱦᱟᱜ ᱱᱚᱝᱠᱟ ᱵᱚ ᱫᱩᱲᱩᱵᱼᱟ, ᱦᱳᱭᱛᱳ ᱠᱩᱠᱞᱤ ᱠᱚᱦᱚᱸ ᱫᱚᱦᱚᱭ ᱯᱮ, ᱟᱨ ᱛᱤᱱᱟᱹᱜ ᱞᱮ ᱞᱟᱹᱭ ᱫᱟᱲᱮᱭᱟᱜ ᱠᱷᱟᱱ ᱢᱟ ᱱᱟᱯᱟᱭ ᱠᱟᱛᱷᱟ, ᱵᱟᱞᱮ ᱞᱟᱹᱭ ᱫᱟᱲᱮᱭᱟᱜ ᱠᱷᱟᱱ ᱯᱟᱱᱛᱮ ᱧᱟᱢ ᱠᱟᱛᱮ ᱨᱮᱦᱚᱸ ᱞᱮ ᱞᱟᱹᱭ ᱟᱯᱮᱭᱟ᱾ ᱵᱩᱡᱷᱟᱹᱣᱮᱫᱼᱟ ᱪᱮ ᱯᱮ? ᱢᱟ ᱛᱚᱵᱮ ᱱᱤᱱᱟᱹᱜ ᱨᱮᱜᱮ ᱤᱧᱟᱹᱜ ᱠᱷᱟᱴᱚ ᱢᱟᱪᱷᱟ ᱨᱚᱲᱤᱧ ᱛᱷᱩᱠᱩᱢ ᱫᱚᱦᱚ ᱠᱮᱜᱼᱟ᱾ ᱢᱟ ᱞᱟᱹᱭ ᱢᱮ, ᱟᱞᱮ ᱫᱚ ᱟᱹᱰᱤ ᱜᱷᱟᱹᱲᱤᱡ ᱯᱟᱨᱟᱵᱽ ᱯᱩᱱᱟᱹᱭ ᱫᱚ 4 ᱜᱷᱚᱱᱴᱟ᱾ ᱦᱳᱭ, ᱦᱳᱭ᱾ ᱦᱟᱱᱮ ᱩᱯᱨᱩᱢ᱾